ᱥᱟᱱᱟᱢ ᱠᱚᱜᱮ ᱟᱵᱚᱣᱟᱜ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱨᱮ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱠᱚᱥᱪᱮᱱ ᱫᱚ, ᱯᱨᱚᱛᱷᱚᱢ ᱠᱚᱥᱪᱮᱱ ᱦᱩᱭᱩᱜ ᱠᱟᱱᱟ ᱡᱮ সময় ও বার্ষিক সুদের হার সমান হলে বার্ষিক কত সুদের হারে আসলের 1/25 অংশ সুদ হবে? ᱢᱮᱱᱫᱚ ᱪᱮᱫ, ᱡᱮ ᱡᱩᱫᱤ ᱥᱚᱢᱚᱭ ᱟᱨ ᱥᱩᱫ ᱨᱮᱱᱟᱜ ᱦᱟᱨ ᱡᱩᱫᱤ ᱥᱚᱢᱟᱱ ᱜᱮᱭᱟ, ᱛᱟᱦᱚᱞᱮ ᱠᱷᱟᱱ ᱪᱮᱫ ᱢᱮᱱᱫᱟ ᱡᱮ ᱵᱟᱨᱥᱤᱠ ᱠᱚᱛᱚ ᱥᱩᱫᱮᱨ ᱦᱟᱨᱮ ᱟᱥᱚᱞᱮᱨ 1/25 ᱚᱝᱥᱚ ᱥᱩᱫ ᱦᱚᱵᱮ᱾ ᱛᱟᱦᱚᱞᱮ ᱟᱥᱚᱞ ᱡᱩᱫᱤ, ᱢᱟᱱᱮ ᱟᱥᱚᱞ ᱡᱩᱫᱤ 25 ᱦᱩᱭᱩᱜᱼᱟ, ᱠᱤᱝᱵᱟ ᱟᱥᱚᱞ ᱡᱩᱫᱤ 25 ᱴᱟᱠᱟ ᱦᱩᱭᱩᱜᱼᱟ, ᱮᱠᱮᱨ 25 ᱢᱟᱱᱮ ᱫᱚ ᱪᱮᱫ? ᱡᱮ ᱟᱥᱚᱞ ᱡᱩᱫᱤ 25 ᱦᱩᱭᱩᱜᱼᱟ, ᱚᱱᱟ ᱨᱮᱱᱟᱜ ᱮᱠ ᱚᱝᱥᱚ ᱫᱚ ᱥᱩᱫ ᱦᱩᱭᱩᱜᱼᱟ᱾ ᱛᱟᱦᱚᱞᱮ ᱥᱚᱨᱚᱞ ᱥᱩᱫ ᱛᱤᱱᱟᱹᱜ ᱦᱩᱭᱩᱜ ᱠᱟᱱᱟ? ᱥᱩᱫ ᱦᱩᱭᱩᱜ ᱠᱟᱱᱟ 1 ᱴᱟᱠᱟ᱾ ᱟᱨ ᱪᱮᱫ ᱢᱮᱱ ᱠᱟᱫᱟᱭ? ᱡᱮ ᱥᱚᱢᱚᱭ ᱮᱵᱚᱝ ᱥᱩᱫᱮᱨ ᱦᱟᱨ ᱥᱚᱢᱟᱱ ᱦᱚᱞᱮ, ᱛᱟᱦᱚᱞᱮ ᱥᱚᱢᱚᱭ ᱢᱟᱱᱮ T ᱟᱨ R ᱡᱩᱫᱤ ᱵᱟᱱᱟᱨ ᱜᱮ ᱥᱚᱢᱟᱱ ᱜᱮᱭᱟ, ᱛᱟᱦᱚᱞᱮ T ᱟᱨ R ᱵᱟᱱᱟᱨ ᱡᱩᱫᱤ ᱥᱚᱢᱟᱱ, ᱛᱟᱦᱚᱞᱮ ᱥᱟᱵ ᱮᱫᱟ ᱡᱮ ᱱᱚᱣᱟ ᱦᱚᱸ ᱦᱩᱭᱩᱜ ᱠᱟᱱᱟ X ᱵᱚᱪᱷᱚᱨ, ᱢᱟᱱᱮ ᱟᱨ ᱥᱩᱫᱮᱨ ᱦᱟᱨ ᱦᱚᱸᱧ ᱥᱟᱵ ᱮᱫᱟ X percent᱾ ᱛᱟᱦᱚᱞᱮ ᱪᱤᱠᱟᱹᱛᱮ ᱪᱮᱫ ᱩᱫᱩᱜ ᱞᱟᱜᱟᱜᱼᱟ? ᱡᱮ ᱢᱮᱱᱫᱟ ᱥᱩᱫᱮᱨ ᱦᱟᱨ ᱛᱤᱱᱟᱹᱜ ᱠᱟᱱᱟ, ᱵᱟᱨᱥᱤᱠ ᱥᱩᱫᱮᱨ ᱦᱟᱨ᱾ ᱛᱟᱦᱚᱞᱮ ᱪᱮᱫ ᱵᱚᱱ ᱵᱟᱲᱟᱭᱟ? ᱥᱩᱫ ᱥᱚᱢᱟᱱ PTR by 100᱾ ᱛᱟᱦᱚᱞᱮ ᱟᱥᱚᱞ ᱛᱤᱱᱟᱹᱜ ᱠᱟᱱᱟ? ᱟᱪᱪᱷᱟ, ᱟᱥᱚᱞ ᱦᱩᱭᱩᱜ ᱠᱟᱱᱟ 25, ᱥᱩᱫ ᱦᱩᱭᱩᱜ ᱠᱟᱱᱟ 1᱾ ᱛᱟᱦᱚᱞᱮ ᱥᱩᱫ ᱛᱤᱱᱟᱹᱜ ᱢᱮᱱᱟᱜ ᱟᱠᱟᱫᱟ? ᱥᱩᱫ ᱦᱩᱭᱩᱜ ᱠᱟᱱᱟ 1, ᱟᱥᱚᱞ ᱦᱩᱭᱩᱜ ᱠᱟᱱᱟ 25᱾ ᱟᱪᱪᱷᱟ, ᱵᱟᱱᱟᱨ ᱜᱮ ᱪᱮᱫ ᱢᱮᱱᱫᱟ? ᱥᱚᱢᱚᱭ ᱮᱵᱚᱝ ᱥᱩᱫᱮᱨ ᱦᱟᱨ ᱵᱟᱱᱟᱨ ᱜᱮ ᱡᱩᱫᱤ ᱥᱚᱢᱟᱱᱟ, ᱛᱟᱦᱚᱞᱮ ᱱᱚᱣᱟ ᱦᱚᱸ X into X by 100᱾ ᱛᱟᱦᱚᱞᱮ ᱠᱷᱟᱱ ᱛᱤᱱᱟᱹᱜ ᱦᱩᱭᱩᱜᱼᱟ? ᱡᱩᱫᱤ ᱵᱚᱱ ᱠᱟᱴᱟᱠᱟᱴᱤᱭᱟ, ᱛᱟᱦᱚᱞᱮ 25, 4 25 100᱾ ᱛᱟᱦᱚᱞᱮ X ᱟᱨ X ᱦᱩᱭᱩᱜ ᱠᱟᱱᱟ X square ᱥᱚᱢᱟᱱ ᱱᱚᱣᱟ 4 ᱡᱟᱦᱟᱸ ᱢᱮᱱᱟᱜ ᱟᱠᱟᱫᱟ, ᱚᱱᱟ ᱫᱚ ᱱᱚᱛᱮ ᱜᱩᱱᱚᱜᱼᱟ, ᱛᱟᱦᱚᱞᱮ 4 ᱮᱠᱮ 4, ᱢᱟᱱᱮ X square ᱥᱚᱢᱟᱱ ᱦᱩᱭᱩᱜ ᱠᱟᱱᱟ 4᱾ ᱛᱟᱦᱚᱞᱮ X ᱥᱚᱢᱟᱱ ᱫᱚ ᱛᱤᱱᱟᱹᱜ ᱦᱩᱭᱩᱜ ᱛᱟᱵᱚᱱᱟ? ᱨᱩᱴ ᱳᱵᱷᱟᱨ 4᱾ ᱟᱨ ᱛᱟᱦᱚᱞᱮ ᱛᱤᱱᱟᱹᱜ ᱦᱩᱭᱩᱜ ᱠᱟᱱᱟ? ᱨᱩᱴ ᱳᱵᱷᱟᱨ 4 ᱢᱟᱱᱮ 4 ᱨᱮᱱᱟᱜ ᱵᱚᱨᱜᱚᱢᱩᱞ ᱛᱤᱱᱟᱹᱜ ᱦᱩᱭᱩᱜᱼᱟ? 2᱾ 2᱾ ᱛᱟᱦᱚᱞᱮ ᱛᱤᱱᱟᱹᱜ ᱦᱩᱭᱩᱜ ᱠᱟᱱᱟ? 2 ᱵᱚᱪᱷᱚᱨ ᱤᱭᱟ ᱥᱚᱢᱚᱭ ᱟᱨ ᱥᱩᱫᱮᱨ ᱦᱟᱨ ᱡᱮᱦᱮᱛᱩ ᱵᱟᱱᱟᱨ ᱜᱮ ᱥᱚᱢᱟᱱ ᱜᱮᱭᱟ, ᱛᱟᱦᱚᱞᱮ ᱱᱚᱰᱮ ᱫᱚ ᱪᱮᱫ ᱠᱷᱚᱡ ᱠᱟᱱᱟᱭ? ᱡᱮ ᱥᱩᱫᱮᱨ ᱦᱟᱨ ᱛᱤᱱᱟᱹᱜ ᱠᱟᱱᱟ? ᱛᱟᱦᱚᱞᱮ 2% ᱦᱩᱭᱩᱜᱼᱟ, ᱛᱟᱦᱚᱞᱮ ᱥᱩᱫᱮᱨ ᱦᱟᱨ ᱦᱚᱸ ᱦᱩᱭᱩᱜᱼᱟ 2%, ᱟᱨ ᱥᱚᱢᱚᱭ ᱦᱚᱸ ᱛᱤᱱᱟᱹᱜ ᱦᱩᱭᱩᱜᱼᱟ? 2 ᱵᱚᱪᱷᱚᱨ᱾ ᱛᱟᱦᱚᱞᱮ ᱱᱚᱰᱮ ᱫᱚ ᱡᱮᱦᱮᱛᱩ ᱡᱟᱦᱟᱱᱟᱜ ᱮ ᱠᱷᱚᱡ ᱠᱟᱱᱟ, ᱡᱮ ᱯᱟᱨᱥᱮᱱᱴᱮᱡᱽ ᱮ ᱠᱷᱚᱡ ᱠᱟᱱᱟ, ᱥᱩᱫᱮᱨ ᱦᱟᱨ ᱨᱮᱱᱟᱜ ᱯᱟᱨᱥᱮᱱᱴᱮᱡᱽ, ᱛᱟᱦᱚᱞᱮ ᱛᱤᱱᱟᱹᱜ ᱯᱟᱨᱥᱮᱱᱴ ᱦᱩᱭᱩᱜ ᱠᱟᱱᱟ? 2%᱾ ᱵᱩᱡᱷᱟᱹᱣ ᱧᱟᱢ ᱠᱮᱫᱟ ᱯᱮ ᱥᱮ ᱵᱟᱝ? ᱱᱟᱥᱮᱱᱟᱜ ᱞᱟᱹᱭ ᱛᱟᱵᱚᱱ ᱢᱮ᱾ ᱵᱩᱡᱷᱟᱹᱣ ᱜᱮ ᱜᱚᱢᱠᱮ᱾ ᱟᱪᱪᱷᱟ᱾ ᱱᱮᱠᱥᱴ ᱠᱚᱥᱪᱮᱱ ᱢᱮᱱᱟᱜ ᱟᱠᱟᱫᱟ ᱡᱮ ᱥᱚᱢᱚᱭ ᱮᱵᱚᱝ ᱵᱟᱨᱥᱤᱠ ᱥᱩᱫᱮᱨ ᱦᱟᱨ ᱥᱚᱢᱟᱱ ᱦᱚᱞᱮ ᱠᱚᱛᱚ ᱵᱚᱪᱷᱚᱨᱮ ᱟᱥᱚᱞᱮᱨ ᱮᱠᱮᱨ 16 ᱚᱝᱥᱚ ᱥᱩᱫ ᱦᱚᱵᱮ? ᱛᱟᱦᱚᱞᱮ ᱮᱠᱮᱨ 16 ᱚᱝᱥᱚ ᱥᱩᱫ, ᱮᱠᱮᱨ 16 ᱢᱮᱱᱛᱮ ᱫᱚ ᱪᱮᱫ ᱵᱩᱡᱷᱟᱹᱜ ᱠᱟᱱᱟ? ᱡᱮ 16 ᱡᱩᱫᱤ ᱟᱥᱚᱞ ᱦᱩᱭᱩᱜᱼᱟ, 16 ᱡᱩᱫᱤ ᱟᱥᱚᱞ ᱦᱩᱭᱩᱜᱼᱟ, ᱛᱟᱦᱚᱞᱮ ᱥᱩᱫ ᱦᱩᱭᱩᱜ ᱠᱟᱱᱟ, ᱚᱱᱟ ᱫᱚ ᱥᱩᱫ ᱦᱩᱭᱩᱜ ᱠᱟᱱᱟ 1 ᱚᱝᱥᱚ ᱫᱚ᱾ ᱛᱟᱦᱚᱞᱮ ᱟᱥᱚᱞ ᱦᱩᱭᱩᱜ ᱠᱟᱱᱟ ᱛᱤᱱᱟᱹᱜ? 16᱾ ᱥᱩᱫ ᱛᱤᱱᱟᱹᱜ ᱦᱩᱭᱩᱜ ᱠᱟᱱᱟ? 1᱾ ᱟᱨ ᱥᱚᱢᱚᱭ ᱟᱨ ᱥᱩᱫᱮᱨ ᱦᱟᱨ ᱡᱮᱦᱮᱛᱩ ᱢᱮᱱᱫᱟᱭ, ᱪᱮᱫ ᱢᱮᱱᱫᱟᱭ? ᱥᱚᱢᱟᱱ ᱜᱮᱭᱟ, ᱛᱟᱦᱚᱞᱮ ᱠᱷᱟᱱ ᱥᱚᱢᱚᱭ ᱡᱩᱫᱤ ᱵᱚᱱ ᱥᱟᱵᱟ x ᱵᱚᱪᱷᱚᱨ ᱟᱨ ᱥᱩᱫᱮᱨ ᱦᱟᱨ ᱦᱚᱸ ᱡᱩᱫᱤ x% ᱦᱩᱭᱩᱜᱼᱟ, ᱛᱟᱦᱚᱞᱮ ᱪᱮᱫ ᱵᱚᱱ ᱵᱟᱲᱟᱭᱟ? ᱡᱮ ᱥᱩᱫ ᱥᱚᱢᱟᱱ ᱪᱮᱫ ᱵᱚᱱ ᱵᱟᱲᱟᱭᱟ? ᱡᱮ ᱥᱩᱫ ᱥᱚᱢᱟᱱ PTR ᱵᱟᱭ 100᱾ ᱛᱟᱦᱚᱞᱮ ᱥᱩᱫ ᱛᱤᱱᱟᱹᱜ ᱢᱮᱱᱟᱜ ᱟᱠᱟᱫᱟ? 1᱾ P ᱦᱩᱭᱩᱜ ᱠᱟᱱᱟ 16 ᱤᱱᱴᱩ T ᱟᱨ R ᱵᱟᱱᱟᱨ ᱜᱮ ᱛᱤᱱᱟᱹᱜ ᱠᱟᱛᱮ ᱵᱚᱱ ᱥᱟᱵ ᱟᱠᱟᱫᱟ? ᱡᱩᱫᱤ x x ᱵᱚᱱ ᱥᱟᱵᱟ, ᱛᱟᱦᱚᱞᱮ ᱱᱚᱣᱟ ᱦᱚᱸ ᱦᱩᱭᱩᱜ ᱠᱟᱱᱟ x ᱟᱨ R ᱦᱚᱸ ᱦᱩᱭᱩᱜ ᱠᱟᱱᱟ x ᱵᱟᱭ 100᱾ ᱛᱟᱦᱚᱞᱮ ᱡᱩᱫᱤ ᱵᱚᱱ ᱠᱟᱴᱟ ᱠᱟᱴᱤᱭᱟ, ᱛᱟᱦᱚᱞᱮ ᱛᱤᱱᱟᱹᱜ ᱦᱩᱭᱩᱜ ᱠᱟᱱᱟ? 4 4 16 ᱟᱨ 4 25 100᱾ ᱛᱟᱦᱚᱞᱮ x square ᱥᱚᱢᱟᱱ ᱛᱤᱱᱟᱹᱜ ᱦᱩᱭᱩᱜᱼᱟ? x square ᱥᱚᱢᱟᱱ ᱱᱚᱜᱼᱚ 25 ᱫᱚ, ᱟᱪᱪᱷᱟ, ᱠᱤᱝᱵᱟ ᱱᱤᱝᱠᱟ ᱡᱩᱫᱤ ᱵᱚᱱ, ᱱᱚᱜᱼᱚ ᱱᱚᱰᱮ ᱡᱮᱢᱚᱱ ᱦᱩᱭᱩᱜ ᱠᱟᱱᱟ 4x ᱟᱨ x, ᱢᱟᱱᱮ 4x square ᱥᱚᱢᱟᱱ ᱛᱤᱱᱟᱹᱜ ᱦᱩᱭᱩᱜᱼᱟ? ᱱᱚᱜᱼᱚ ᱱᱚᱣᱟ 25 ᱫᱚ x ᱥᱚᱸᱜᱮ ᱜᱩᱱᱚᱜᱼᱟ, ᱛᱟᱦᱞᱮ 4x square ᱥᱚᱢᱟᱱ ᱦᱩᱭᱩᱜ ᱠᱟᱱᱟ ᱛᱤᱱᱟᱹᱜ? 25᱾ ᱛᱟᱦᱞᱮ x square ᱥᱚᱢᱟᱱ 25 ᱵᱟᱭ 4᱾ ᱛᱟᱦᱞᱮ ᱠᱷᱟᱱ ᱫᱚ x ᱥᱚᱢᱟᱱ ᱫᱚ ᱛᱤᱱᱟᱹᱜ ᱦᱩᱭᱩᱜᱼᱟ? ᱨᱩᱴ ᱳᱵᱷᱟᱨ 25 ᱵᱟᱭ 4᱾ ᱛᱟᱦᱞᱮ ᱠᱷᱟᱱ ᱫᱚ 25 ᱨᱮᱱᱟᱜ ᱵᱚᱨᱜᱚᱢᱩᱞ 5 ᱟᱨ 4 ᱨᱮᱱᱟᱜ ᱵᱚᱨᱜᱚᱢᱩᱞ ᱦᱩᱭᱩᱜ ᱠᱟᱱᱟ 2᱾ ᱛᱟᱦᱚᱞᱮ ᱛᱤᱱᱟᱹᱜ ᱦᱩᱭᱱᱟ? 5 ᱵᱟᱭ 2 ᱥᱚᱢᱟᱱ, ᱱᱚᱜᱼᱚᱭ 2 ᱫᱤᱭᱮ 5 ᱵᱚᱱ ᱵᱷᱟᱜᱽ ᱛᱟᱦᱮᱱᱟ, 2 ᱫᱩᱜᱩᱱᱮ 4, 1 ᱥᱟᱨᱮᱡᱚᱜ ᱠᱟᱱᱟ, ᱛᱟᱦᱞᱮ 2 ᱫᱚ, ᱱᱚᱣᱟ 1 ᱫᱚ ᱪᱟᱞᱟᱜᱼᱟ ᱪᱮᱛᱟᱱ ᱨᱮ ᱟᱨ ᱱᱚᱜᱼᱚ ᱱᱟ 2 ᱫᱚ ᱦᱤᱡᱩᱜᱼᱟ ᱞᱟᱛᱟᱨ ᱨᱮ, ᱛᱟᱦᱞᱮ ᱛᱤᱱᱟᱹᱜ ᱵᱚᱪᱷᱚᱨ ᱦᱩᱭᱩᱜ ᱠᱟᱱᱟ? 2᱾ ᱛᱟᱦᱞᱮ ᱛᱤᱱᱟᱹᱜ ᱥᱚᱢᱚᱭ ᱦᱩᱭᱩᱜ ᱠᱟᱱᱟ? 2.1 ᱵᱟᱭ 2 ᱵᱚᱪᱷᱚᱨ᱾ ᱴᱷᱤᱠ ᱜᱮᱭᱟ᱾ ᱵᱩᱡᱷᱟᱹᱣ ᱧᱟᱢ ᱠᱮᱫᱟ ᱯᱮ ᱥᱮ? ᱱᱟᱥᱮᱱᱟᱜ ᱞᱟᱹᱭ ᱛᱟᱵᱚᱱ ᱯᱮ᱾ ᱵᱩᱡᱷᱟᱹᱣ ᱠᱟᱱᱟ᱾ ᱟᱪᱪᱷᱟ᱾ ᱦᱳᱭ ᱜᱚᱢᱠᱮ᱾ বার্ষিক সুদের হার এবং সময় সমান হলে কত বছরে 144 টাকার সুদ 25 টাকা হবে? ᱠᱚᱨᱟᱣ ᱠᱟᱛᱮ ᱞᱟᱹᱭ ᱛᱟᱵᱚᱱ ᱯᱮ ᱱᱚᱣᱟ ᱫᱚ᱾ ᱱᱟᱥᱮᱱᱟᱜ ᱪᱟᱲ ᱛᱮᱯᱮ ᱠᱚᱨᱟᱣᱟ᱾ ᱪᱮᱫ ᱢᱮᱱᱫᱟᱭ? ᱡᱮ ᱟᱥᱚᱞ ᱢᱮᱱᱟᱜ ᱟᱠᱟᱫᱟ 144 ᱴᱟᱠᱟ ᱟᱨ ᱥᱩᱫ ᱦᱩᱭ ᱠᱟᱱᱟ ᱛᱤᱱᱟᱹᱜ? 25 ᱴᱟᱠᱟ᱾ ᱟᱨ ᱥᱚᱢᱚᱭ ᱟᱨ ᱥᱩᱫ ᱨᱮᱱᱟᱜ ᱦᱟᱨ ᱵᱟᱱᱟᱨ ᱜᱮ ᱥᱚᱢᱟᱱ ᱜᱮᱭᱟ, ᱛᱟᱦᱚᱞᱮ ᱠᱷᱟᱱ ᱫᱚ ᱥᱚᱢᱚᱭ ᱛᱤᱱᱟᱹᱜ ᱠᱟᱱᱟ? ᱛᱟᱦᱚᱞᱮ ᱱᱚᱣᱟ ᱦᱚᱸ ᱡᱩᱫᱤ x ᱵᱚᱪᱷᱚᱨ ᱵᱚᱱ ᱥᱟᱵᱟ ᱟᱨ ᱱᱚᱣᱟ ᱡᱩᱫᱤ x percent ᱦᱩᱭᱩᱜᱼᱟ, ᱛᱟᱦᱚᱞᱮ ᱥᱚᱢᱚᱭ ᱛᱤᱱᱟᱹᱜ ᱦᱩᱭᱩᱜ ᱠᱟᱱᱟ ᱞᱟᱹᱭ ᱛᱟᱵᱚᱱ ᱯᱮ᱾ ᱜᱚᱢᱠᱮ, 4.1/6 ᱵᱚᱪᱷᱚᱨ᱾ 4.1/6 ᱵᱚᱪᱷᱚᱨ᱾ ᱛᱟᱦᱞᱮ ᱪᱮᱫ ᱵᱚᱱ ᱵᱟᱲᱟᱭᱟ? ᱡᱮ ᱥᱩᱫ ᱥᱚᱢᱟᱱ, ᱛᱟᱦᱞᱮ ᱥᱩᱫ ᱛᱤᱱᱟᱹᱜ ᱢᱮᱱᱟᱜ ᱟᱠᱟᱫᱟ? 25 ᱥᱚᱢᱟᱱ ᱟᱥᱚᱞ ᱛᱤᱱᱟᱹᱜ ᱠᱟᱱᱟ? 144 ᱜᱩᱱᱤᱛᱚ ᱥᱚᱢᱚᱭ ᱛᱤᱱᱟᱹᱜ ᱢᱮᱱᱟᱜ ᱟᱠᱟᱫᱟ, ᱢᱟᱱᱮ T ᱨᱮᱱᱟᱜ ᱡᱟᱭᱜᱟ ᱨᱮᱦᱚᱸ ᱵᱚᱱ ᱥᱟᱵ ᱮᱫᱟ X, ᱟᱨ R ᱦᱚᱸ ᱦᱩᱭᱩᱜ ᱠᱟᱱᱟ X ᱜᱮ, ᱵᱟᱭ ᱛᱤᱱᱟᱹᱜ ᱠᱟᱱᱟ? ᱵᱟᱭ 100᱾ ᱛᱟᱦᱚᱞᱮ ᱟᱪᱪᱷᱟ, ᱱᱚᱣᱟ ᱡᱩᱫᱤ ᱵᱚᱱ ᱛᱟᱦᱞᱮ 144 X square ᱥᱚᱢᱟᱱ ᱛᱤᱱᱟᱹᱜ ᱦᱩᱭᱩᱜ ᱠᱟᱱᱟ? ᱡᱮ 25 ᱤᱱᱴᱩ 100, ᱵᱟ X square ᱥᱚᱢᱟᱱ ᱛᱤᱱᱟᱹᱜ ᱦᱩᱭᱩᱜ ᱠᱟᱱᱟ? X square ᱥᱚᱢᱟᱱ 25 ᱜᱩᱱᱤᱛᱚ 100 ᱵᱟᱭ 144᱾ ᱟᱪᱪᱷᱟ, ᱛᱟᱦᱞᱮ ᱱᱚᱰᱮ ᱢᱤᱫᱴᱮᱱ ᱡᱤᱱᱤᱥ ᱵᱚᱱ ᱞᱚᱠᱠᱷᱚᱭᱮᱫᱟ ᱡᱮ ᱛᱟᱦᱞᱮ X square ᱥᱚᱢᱟᱱ ᱛᱤᱱᱟᱹᱜ ᱦᱩᱭᱩᱜᱼᱟ? ᱛᱟᱦᱞᱮ X ᱥᱚᱢᱟᱱ ᱦᱩᱭᱩᱜ ᱠᱟᱱᱟ ᱨᱩᱴ ᱳᱵᱷᱟᱨ 25 ᱜᱩᱱᱤᱛᱚ 100 ᱵᱟᱭ 144᱾ ᱡᱚᱠᱷᱚᱱ ᱜᱮᱵᱚᱱ ᱵᱚᱨᱜᱚᱢᱩᱞ ᱟᱵᱚᱱ, ᱛᱟᱦᱞᱮ 25 ᱠᱷᱚᱱᱟᱜ ᱩᱰᱩᱠᱚᱜᱼᱟ ᱛᱤᱱᱟᱹᱜ? 25 ᱠᱷᱚᱱᱟᱜ ᱩᱰᱩᱠᱚᱜ ᱠᱟᱱᱟ 5 ᱜᱩᱱᱤᱛᱚ 100 ᱨᱮᱱᱟᱜ ᱵᱚᱱ ᱵᱚᱨᱜᱚᱢᱩᱞ ᱞᱮᱠᱷᱟᱱ 10 ᱵᱟᱭ ᱛᱤᱱᱟᱹᱜ ᱦᱩᱭᱩᱜ ᱠᱟᱱᱟ? 144 ᱨᱮᱱᱟᱜ ᱵᱚᱨᱜᱚᱢᱩᱞ ᱦᱩᱭᱩᱜ ᱠᱟᱱᱟ 12᱾ ᱟᱨ ᱚᱱᱟ ᱡᱩᱫᱤ ᱵᱚᱱ ᱠᱟᱴᱟᱠᱟᱴᱤ, ᱛᱟᱦᱞᱮ 5 ᱫᱩᱜᱩᱱᱮ 10 ᱟᱨ 6 ᱫᱩᱜᱩᱱᱮ 12, ᱢᱟᱱᱮ ᱦᱩᱭᱩᱜ ᱠᱟᱱᱟ 5 5 25 ᱵᱟᱭ 25 ᱵᱟᱭ 6᱾ ᱛᱟᱦᱚᱞᱮ 6 4 6 24, ᱢᱟᱱᱮ 1 ᱵᱟᱭ 6, ᱢᱟᱱᱮ 4.1/6 ᱵᱚᱪᱷᱚᱨ᱾ ᱴᱷᱤᱠ ᱜᱮᱭᱟ? এক ব্যক্তি 5000 টাকা একটি ব্যাংকে 8 বছরের জন্য জমা করল। ব্যাংক প্রথম 3 বছরের জন্য 4%, পরবর্তী 2 বছরের জন্য 5% হারে এবং শেষ 3 বছরে 6% সুদ দেয়, তাহলে মোট সুদ নির্ণয় করো। ᱟᱪᱪᱷᱟ, ᱴᱳᱴᱟᱞ ᱛᱤᱱᱟᱹᱜ ᱵᱚᱪᱷᱚᱨ ᱦᱩᱭᱩᱜ ᱠᱟᱱᱟ? ᱴᱳᱴᱟᱞ ᱱᱚᱰᱮ ᱡᱮᱵᱚᱱ ᱧᱮᱞᱟ 3 ᱵᱚᱪᱷᱚᱨ, ᱛᱟᱨᱯᱚᱨᱮ ᱦᱩᱭᱩᱜ ᱠᱟᱱᱟ 2 ᱵᱚᱪᱷᱚᱨ ᱟᱨ 3 ᱵᱚᱪᱷᱚᱨ, ᱢᱟᱱᱮ ᱴᱳᱴᱟᱞ 8 ᱵᱚᱪᱷᱚᱨ ᱢᱮᱱᱟᱜ ᱟᱠᱟᱫᱟ᱾ ᱛᱟᱦᱚᱞᱮ 8 ᱵᱚᱪᱷᱚᱨ ᱨᱮ ᱡᱮ ᱯᱨᱚᱛᱷᱚᱢ 3 ᱵᱚᱪᱷᱚᱨ ᱛᱤᱱᱟᱹᱜ ᱯᱟᱨᱥᱮᱱᱴ ᱠᱟᱛᱮ ᱧᱟᱢ ᱮᱫᱟᱭ? ᱯᱨᱚᱛᱷᱚᱢ 3 ᱵᱚᱪᱷᱚᱨ 4% ᱠᱟᱛᱮ᱾ ᱛᱟᱦᱚᱞᱮ ᱯᱨᱚᱛᱷᱚᱢ 3 ᱵᱚᱪᱷᱚᱨ ᱛᱤᱱᱟᱹᱜ ᱯᱟᱨᱥᱮᱱᱴ ᱥᱩᱫ ᱮ ᱧᱟᱢ ᱮᱫᱟ? 4, 4 ᱟᱨ 3, ᱢᱟᱱᱮ ᱯᱨᱚᱛᱷᱚᱢ 3 ᱵᱚᱪᱷᱚᱨ ᱮ ᱧᱟᱢ ᱮᱫᱟ 12%᱾ ᱛᱟᱨᱯᱚᱨᱮ ᱥᱮᱠᱮᱱᱰ 2 ᱵᱚᱪᱷᱚᱨ, ᱢᱟᱱᱮ ᱯᱚᱨᱚᱵᱚᱨᱛᱤ 2 ᱵᱚᱪᱷᱚᱨ ᱨᱮ ᱛᱤᱱᱟᱹᱜ ᱮ ᱧᱟᱢ ᱮᱫᱟ? 2 ᱵᱚᱪᱷᱚᱨ ᱨᱮ ᱧᱟᱢ ᱮᱫᱟᱭ 5% ᱠᱟᱛᱮ, ᱢᱟᱱᱮ ᱴᱳᱴᱟᱞ ᱛᱤᱱᱟᱹᱜ ᱯᱟᱨᱥᱮᱱᱴ ᱦᱩᱭᱩᱜ ᱠᱟᱱᱟ? 5 ᱫᱩᱜᱩᱱᱮ 10%᱾ ᱛᱟᱨᱯᱚᱨᱮ ᱥᱮᱥ 3 ᱵᱚᱪᱷᱚᱨ ᱨᱮ ᱧᱟᱢ ᱮᱫᱟ ᱛᱤᱱᱟᱹᱜ ᱠᱟᱛᱮ? 3 ᱪᱷᱚᱠ, ᱢᱟᱱᱮ 3 ᱵᱚᱪᱷᱚᱨ ᱨᱮ ᱧᱟᱢ ᱮᱫᱟ 6% ᱠᱟᱛᱮ, ᱢᱟᱱᱮ ᱴᱳᱴᱟᱞ ᱛᱤᱱᱟᱹᱜ ᱯᱟᱨᱥᱮᱱᱴ ᱮ ᱧᱟᱢᱟ? 3 ᱪᱷᱚᱠ 18%᱾ ᱛᱟᱦᱚᱞᱮ ᱴᱳᱴᱟᱞ 8 ᱵᱚᱪᱷᱚᱨ ᱨᱮ ᱛᱤᱱᱟᱹᱜ ᱯᱟᱨᱥᱮᱱᱴ ᱥᱩᱫ ᱮ ᱧᱟᱢ ᱮᱫᱟ? ᱡᱮ 18 ᱟᱨ 12, ᱢᱟᱱᱮ ᱥᱟᱱᱟᱢ ᱡᱩᱫᱤ ᱵᱚᱱ ᱡᱳᱜᱟ, ᱛᱟᱦᱚᱞᱮ ᱛᱤᱱᱟᱹᱜ ᱯᱟᱨᱥᱮᱱᱴ ᱦᱩᱭᱩᱜ ᱠᱟᱱᱟ? 30 ᱟᱨ 10, 40%᱾ ᱛᱟᱦᱚᱞᱮ ᱴᱳᱴᱟᱞ ᱥᱩᱫ ᱮ ᱧᱟᱢ ᱮᱫᱟ, ᱛᱤᱱᱟᱹᱜ ᱥᱩᱫ ᱮ ᱧᱟᱢ ᱮᱫᱟ? 8 ᱵᱚᱪᱷᱚᱨ ᱨᱮ 40%᱾ ᱛᱟᱦᱚᱞᱮ ᱟᱥᱚᱞ ᱛᱤᱱᱟᱹᱜ ᱠᱟᱱ ᱛᱟᱭᱟ? ᱟᱥᱚᱞ ᱠᱟᱱ ᱛᱟᱭᱟ 5000 ᱴᱟᱠᱟ᱾ ᱛᱟᱦᱚᱞᱮ 5000 ᱴᱟᱠᱟ ᱨᱮᱱᱟᱜ 40%, ᱛᱟᱦᱚᱞᱮ 5000 ᱴᱟᱠᱟ ᱨᱮᱱᱟᱜ 40%, ᱟᱨ 40% ᱢᱟᱱᱮ ᱛᱤᱱᱟᱹᱜ ᱵᱚᱱ ᱵᱟᱲᱟᱭᱟ ᱵᱚᱱ? 2/5, ᱠᱤᱝᱵᱟ ᱱᱚᱰᱮ ᱡᱩᱫᱤ ᱵᱚᱱ ᱚᱞᱟᱵᱚᱱ 40 ᱵᱟᱭ 100, ᱠᱤᱝᱵᱟ ᱰᱟᱭᱨᱮᱠᱴ ᱵᱚᱱ ᱚᱞ ᱫᱟᱲᱮᱭᱟᱜ ᱠᱮᱭᱟ ᱡᱮ 5000 ᱨᱮᱱᱟᱜ 2 ᱵᱟᱭ 5᱾ ᱛᱟᱦᱚᱞᱮ ᱛᱤᱱᱟᱹᱜ ᱦᱩᱭᱩᱜ ᱠᱟᱱᱟ? 5 ᱮᱠᱮ 5, ᱢᱟᱱᱮ ᱦᱩᱭᱩᱜ ᱠᱟᱱᱟ 1000 ᱜᱩণᱤᱛ 2, ᱢᱟᱱᱮ 2000 ᱴᱟᱠᱟ᱾ ᱛᱟᱦᱚᱞᱮ ᱥᱩᱫ ᱛᱤᱱᱟᱹᱜ ᱮ ᱧᱟᱢ ᱮᱫᱟ? 2000 ᱴᱟᱠᱟ᱾ ᱛᱟᱦᱚᱞᱮ ᱱᱤᱝᱠᱟᱱ ᱯᱨᱚᱥᱱᱚ ᱨᱮᱫᱚ ᱵᱚᱱ ᱪᱤᱠᱟᱹᱭᱟᱵᱚᱱ? ᱱᱚᱜᱼᱚᱭ ᱞᱟᱝ ᱡᱮ ᱛᱤᱱᱟᱹᱜ ᱠᱟᱛᱮ ᱧᱟᱢ ᱮᱫᱟ, 3 ᱵᱚᱪᱷᱚᱨ 4% ᱠᱟᱛᱮ, 3 ᱵᱚᱪᱷᱚᱨ 4% ᱠᱟᱛᱮ ᱢᱟᱱᱮ ᱛᱤᱱᱟᱹᱜ ᱦᱩᱭᱱᱟ? 12%᱾ 2 ᱵᱚᱪᱷᱚᱨ, ᱢᱟᱱᱮ ᱯᱚᱨᱚᱵᱚᱨᱛᱤ 2 ᱵᱚᱪᱷᱚᱨ ᱛᱤᱱᱟᱹᱜ ᱠᱟᱛᱮ ᱧᱟᱢ ᱮᱫᱟ? 5%, ᱢᱟᱱᱮ ᱛᱤᱱᱟᱹᱜ ᱯᱟᱨᱥᱮᱱᱴ ᱮ ᱧᱟᱢ ᱮᱫᱟ? 5 ᱫᱩᱜᱩᱱᱮ 10%᱾ ᱟᱨ ᱞᱟᱥᱴ ᱨᱮᱱᱟᱜ, ᱥᱮᱥ ᱨᱮᱱᱟᱜ 3 ᱵᱚᱪᱷᱚᱨ 6% ᱠᱟᱛᱮ, ᱢᱟᱱᱮ ᱛᱤᱱᱟᱹᱜ ᱯᱟᱨᱥᱮᱱᱴ ᱮ ᱧᱟᱢ ᱮᱫᱟ? 18%᱾ ᱢᱟᱱᱮ ᱴᱳᱴᱟᱞ ᱛᱤᱱᱟᱹᱜ ᱯᱟᱨᱥᱮᱱᱴ ᱦᱩᱭᱱᱟ? 40%᱾ 40% ᱢᱟᱱᱮ ᱚᱱᱟ 5000 ᱴᱟᱠᱟ ᱨᱮᱱᱟᱜ 40%, ᱛᱟᱦᱚᱞᱮ ᱛᱤᱱᱟᱹᱜ ᱥᱩᱫ ᱮ ᱧᱟᱢ ᱮᱫᱟ? 2000 ᱴᱟᱠᱟ᱾ ᱛᱟᱦᱚᱞᱮ ᱠᱷᱟᱱ ᱱᱮᱠᱥᱴ ᱠᱚᱥᱪᱮᱱ ᱠᱚᱨᱟᱣ ᱛᱟᱵᱚᱱ ᱯᱮ᱾ ᱛᱤᱱᱟᱹᱜ ᱦᱩᱭᱩᱜ ᱠᱟᱱᱟ ᱞᱟᱹᱭ ᱛᱟᱵᱚᱱ ᱯᱮ᱾ ᱟᱪᱪᱷᱟ, ᱱᱮᱠᱥᱴ ᱠᱚᱥᱪᱮᱱ ᱫᱚ ᱱᱟᱥᱮᱱᱟᱜ ᱟᱞᱟᱫᱟ ᱜᱮᱭᱟ᱾ ᱪᱮᱫ ᱢᱮᱱᱫᱟ ᱡᱮ এক ব্যক্তি 6 বছরের জন্য জমা রেখে 720 টাকা সুদ পান। ব্যাংকে প্রথম 2 বছর 5% হারে, পরবর্তী 3 বছর 6% হারে এবং শেষ বছর 8% হারে সুদ দিলে মোট কত টাকা জমা রেখেছিল? ᱛᱟᱦᱚᱞᱮ ᱢᱳᱴ ᱛᱤᱱᱟᱹᱜ ᱯᱟᱨᱥᱮᱱᱴ ᱥᱩᱫ ᱦᱩᱭᱩᱜ ᱠᱟᱱᱟ, ᱚᱱᱟ ᱞᱟᱦᱟᱛᱮ ᱩᱰᱩᱠ ᱛᱟᱵᱚᱱ ᱯᱮ᱾ ᱛᱟᱦᱚᱞᱮ ᱯᱨᱚᱛᱷᱚᱢ 2 ᱵᱚᱪᱷᱚᱨ ᱨᱮ ᱛᱤᱱᱟᱹᱜ ᱠᱟᱛᱮ ᱧᱟᱢ ᱮᱫᱟ? 5% ᱠᱟᱛᱮ᱾ ᱛᱟᱦᱚᱞᱮ ᱛᱤᱱᱟᱹᱜ ᱥᱩᱫ ᱦᱩᱭᱩᱜ ᱛᱟᱭᱟ? 5 ᱫᱩᱜᱩᱱᱮ 10%᱾ ᱯᱚᱨᱚᱵᱚᱨᱛᱤ 3 ᱵᱚᱪᱷᱚᱨ ᱨᱮ ᱛᱤᱱᱟᱹᱜ ᱠᱟᱛᱮ ᱧᱟᱢ ᱮᱫᱟᱭ? ᱢᱟᱱᱮ 3 6 18%᱾ 3 ᱵᱚᱪᱷᱚᱨ ᱨᱮ 6% ᱠᱟᱛᱮ, ᱢᱟᱱᱮ ᱢᱳᱴ ᱦᱩᱭᱩᱜ ᱠᱟᱱᱟ 18%᱾ ᱟᱨ ᱥᱮᱥ ᱵᱚᱪᱷᱚᱨ ᱨᱮ ᱛᱤᱱᱟᱹᱜ ᱧᱟᱢ ᱮᱫᱟ? 8%᱾ ᱛᱟᱦᱚᱞᱮ ᱴᱳᱴᱟᱞ ᱱᱚᱣᱟ ᱦᱩᱭᱩᱜ ᱠᱟᱱᱟ 8%, ᱢᱟᱱᱮ ᱴᱳᱴᱟᱞ ᱛᱤᱱᱟᱹᱜ ᱯᱟᱨᱥᱮᱱᱴ ᱦᱩᱭᱮᱱ ᱛᱟᱭᱟ? ᱛᱟᱦᱚᱞᱮ 18 ᱟᱨ 8, 26 ᱟᱨ 10, 36%᱾ ᱛᱟᱦᱚᱞᱮ ᱴᱳᱴᱟᱞ 6 ᱵᱚᱪᱷᱚᱨ ᱨᱮ ᱛᱤᱱᱟᱹᱜ ᱯᱟᱨᱥᱮᱱᱴ ᱥᱩᱫ ᱮ ᱧᱟᱢ ᱮᱫᱟ? 36%᱾ ᱛᱟᱦᱞᱮ 36% ᱥᱩᱫ ᱮ ᱧᱟᱢ ᱮᱫᱟ᱾ ᱟᱨ ᱛᱟᱦᱞᱮ 36% ᱥᱩᱫ ᱮ ᱧᱟᱢ ᱮᱫᱟ᱾ ᱛᱟᱦᱞᱮ 36% ᱥᱩᱫ ᱥᱚᱢᱟᱱ ᱛᱤᱱᱟᱹᱜ ᱢᱮᱱᱟᱜ ᱟᱠᱟᱫᱟ? 36% ᱥᱩᱫ ᱱᱚᱰᱮ ᱛᱤᱱᱟᱹᱜ ᱴᱟᱠᱟ ᱢᱮᱱᱟᱜ ᱟᱠᱟᱫᱟ? 36%᱾ ᱜᱚᱝᱠᱮ, 2000 ᱴᱟᱠᱟ᱾ ᱛᱟᱦᱞᱮ 72, ᱢᱟᱱᱮ 720 ᱴᱟᱠᱟ᱾ ᱛᱟᱦᱞᱮ 36% ᱡᱩᱫᱤ 720 ᱴᱟᱠᱟ ᱦᱩᱭᱩᱜᱼᱟ, ᱛᱟᱦᱞᱮ 1% ᱛᱤᱱᱟᱹᱜ ᱦᱩᱭᱩᱜᱼᱟ? ᱡᱮᱠᱳᱱᱳ ᱟᱥᱚᱞ ᱢᱟᱱᱮ 100%, ᱡᱮᱠᱳᱱᱳ ᱟᱥᱚᱞ ᱵᱚᱱ ᱥᱟᱵᱟ 100%, ᱛᱟᱦᱞᱮ 1% ᱛᱤᱱᱟᱹᱜ ᱦᱩᱭᱩᱜ ᱠᱟᱱᱟ? ᱡᱮ 720 ᱵᱟᱭ 36, ᱛᱟᱦᱞᱮ 100% ᱥᱚᱢᱟᱱ ᱛᱤᱱᱟᱹᱜ ᱦᱩᱭᱩᱜᱼᱟ? ᱡᱮ 720 ᱵᱟᱭ 36 ᱜᱩᱱᱤᱛᱚ 100, ᱛᱟᱦᱞᱮ 36 ᱫᱩᱜᱩᱱᱮ 72, ᱛᱟᱦᱞᱮ ᱦᱩᱭᱩᱜ ᱠᱟᱱᱟ 2000 ᱴᱟᱠᱟ᱾ ᱛᱟᱦᱞᱮ ᱟᱥᱚᱞ ᱦᱩᱭᱮᱱ ᱛᱟᱭᱟ 2000 ᱴᱟᱠᱟ᱾ ᱠᱤᱝᱵᱟ ᱱᱚᱰᱮ ᱡᱩᱫᱤ ᱵᱚᱱ ᱠᱚᱨᱟᱣ ᱠᱮᱭᱟ 36%, ᱱᱚᱜᱼᱚᱭ ᱡᱮᱢᱚᱱ 36%, ᱛᱟᱦᱞᱮ 36% ᱥᱚᱢᱟᱱ ᱡᱩᱫᱤ ᱵᱚᱱ ᱵᱷᱟᱸᱜᱟᱣ ᱟᱵᱚᱱ ᱵᱷᱚᱜᱽᱱᱟᱝᱥᱚ ᱨᱮ, ᱛᱟᱦᱞᱮ ᱛᱤᱱᱟᱹᱜ ᱦᱩᱭᱩᱜᱼᱟ? 4% ᱵᱚᱱ ᱵᱟᱲᱟᱭᱟ ᱛᱤᱱᱟᱹᱜ? 4% ᱦᱩᱭᱩᱜ ᱠᱟᱱ ᱛᱟᱵᱚᱱᱟ 1 ᱵᱟᱭ 25᱾ ᱛᱟᱦᱞᱮ 4 ᱨᱮᱱᱟᱜ ᱛᱤᱱᱟᱹᱜ ᱜᱩᱱ 36 ᱠᱟᱱᱟ? 4 9 36, ᱢᱟᱱᱮ ᱛᱤᱱᱟᱹᱜ ᱦᱩᱭᱩᱜ ᱜᱮᱭᱟ? 9 ᱵᱟᱭ 25᱾ ᱛᱟᱦᱞᱮ 9 ᱨᱮᱱᱟᱜ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 72, ᱢᱟᱱᱮ 720᱾ ᱛᱟᱦᱞᱮ ᱛᱤᱱᱟᱹᱜ ᱦᱩᱭᱩᱜ ᱠᱟᱱᱟ? 8 9 72, ᱢᱟᱱᱮ ᱦᱩᱭ ᱠᱚᱜ ᱠᱮᱭᱟ 80᱾ ᱛᱟᱦᱞᱮ ᱱᱚᱣᱟ ᱦᱚᱸ ᱡᱩᱫᱤ 80 ᱛᱮᱵᱚᱱ ᱜᱩᱱ ᱠᱮᱭᱟ, ᱛᱟᱦᱞᱮ ᱠᱷᱟᱱ ᱫᱚ, ᱛᱟᱦᱞᱮ 8 25ᱮ 200, ᱟᱨ ᱮᱠᱴᱟ 0, ᱢᱟᱱᱮ 2000 ᱴᱟᱠᱟ᱾ ᱴᱷᱤᱠ ᱜᱮᱭᱟ, ᱵᱩᱡᱷᱟᱹᱣ ᱧᱟᱢ ᱠᱟᱱᱟ? ᱞᱟᱹᱭ ᱛᱟᱵᱚᱱ ᱯᱮ᱾ ᱦᱮᱸ ᱜᱚᱝᱠᱮ, ᱵᱩᱡᱽ ᱠᱮᱫᱟᱹᱧ᱾ ᱴᱷᱤᱠ᱾ ᱟᱪᱪᱷᱟ, ᱱᱮᱠᱥᱴ ᱠᱚᱥᱪᱮᱱ ᱢᱮᱱᱟᱜ ᱟᱠᱟᱫᱟ ᱡᱮ A B কে 1200 টাকা 5 বছরের জন্য এবং সি কে 1500 টাকা 2 বছরের জন্য ধার দেয়, মোট 900 টাকা সুদ পায়, তাহলে সুদের হার কত? ᱛᱟᱦᱚᱞᱮ ᱯᱨᱚᱛᱷᱚᱢ ᱠᱷᱮᱛᱨᱮ ᱨᱮ ᱪᱮᱫ ᱢᱮᱱᱫᱟᱭ ᱡᱮ ᱵᱤ কে 1200 টাকা 5 বছরের জন্য এবং সি কে 1500 টাকা 2 বছরের জন্য ধার দিয়ে মোট 900 টাকা সুদ পায়, তাহলে সুদের হার কত? ᱛᱟᱦᱚᱞᱮ ᱵᱚᱱ ᱪᱤᱠᱟᱹᱭᱟ? ᱪᱮᱫ ᱵᱚᱱ ᱵᱟᱲᱟᱭᱟ ᱡᱮ ᱥᱩᱫ ᱥᱚᱢᱟᱱ ᱫᱚ ᱪᱮᱫ ᱦᱩᱭᱩᱜᱼᱟ? ᱥᱩᱫ ᱥᱚᱢᱟᱱ ᱦᱩᱭᱩᱜ ᱠᱟᱱᱟ ᱟᱥᱚᱞ, ᱢᱟᱱᱮ 1200 ᱴᱟᱠᱟ, ᱥᱚᱢᱚᱭ ᱢᱮᱱᱟᱜ ᱟᱠᱟᱫᱟ 5 ᱵᱚᱪᱷᱚᱨ, ᱟᱨ ᱥᱩᱫᱮᱨ ᱦᱟᱨ ᱫᱚ ᱮᱢ ᱵᱟᱹᱱᱩᱜ ᱟᱠᱟᱫᱟ, ᱢᱟᱱᱮ ᱵᱚᱱ ᱥᱟᱵ ᱮᱫᱟ R%᱾ ᱛᱟᱦᱞᱮ ᱯᱨᱚᱛᱷᱚᱢ ᱠᱷᱮᱛᱨᱮ ᱨᱮᱫᱚ ᱥᱩᱫ ᱦᱩᱭᱩᱜ ᱠᱟᱱᱟ ᱱᱤᱱᱟᱹᱜ ᱴᱟᱠᱟ, ᱡᱮ 1200 ᱤᱱᱴᱩ 5 ᱤᱱᱴᱩ R ᱵᱟᱭ 100᱾ ᱟᱨ ᱫᱤᱛᱤᱭᱚ ᱠᱷᱮᱛᱨᱮ ᱨᱮ ᱛᱤᱱᱟᱹᱜ ᱦᱩᱭᱩᱜᱼᱟ? ᱡᱮ ᱥᱩᱫ ᱥᱚᱢᱟᱱ ᱛᱤᱱᱟᱹᱜ ᱦᱩᱭᱩᱜᱼᱟ? 1500 ᱜᱩᱱᱤᱛ 2 ᱜᱩᱱᱤᱛ R ᱵᱟᱭ 100᱾ ᱛᱟᱦᱞᱮ ᱱᱚᱣᱟ ᱡᱩᱫᱤ ᱵᱚᱱ ᱠᱟᱴᱟᱠᱟᱴᱤ ᱠᱟᱜᱼᱟ, ᱛᱟᱦᱞᱮ ᱛᱤᱱᱟᱹᱜ ᱦᱩᱭᱩᱜ ᱠᱟᱱᱟ? 0 0 ᱠᱮᱱᱥᱮᱞ, ᱢᱟᱱᱮ 5 12 60 R, ᱟᱨ ᱱᱚᱛᱮ ᱛᱤᱱᱟᱹᱜ ᱦᱩᱭᱩᱜ ᱠᱟᱱᱟ? 15 ᱫᱩᱜᱩᱱᱮ 30 R᱾ ᱛᱟᱦᱞᱮ ᱯᱨᱚᱛᱷᱚᱢ 1200 ᱴᱟᱠᱟ ᱨᱮᱱᱟᱜ ᱥᱩᱫ ᱦᱩᱭᱩᱜ ᱠᱟᱱᱟ 5 ᱵᱚᱪᱷᱚᱨ ᱨᱮ 60 R, ᱟᱨ ᱱᱚᱛᱮ ᱦᱩᱭᱩᱜ ᱠᱟᱱᱟ ᱛᱤᱱᱟᱹᱜ? ᱡᱮ 1500 ᱴᱟᱠᱟ ᱨᱮᱱᱟᱜ 2 ᱵᱚᱪᱷᱚᱨ ᱨᱮ ᱥᱩᱫ ᱦᱩᱭᱩᱜ ᱠᱟᱱᱟ 30 R᱾ ᱛᱟᱦᱞᱮ ᱴᱳᱴᱟᱞ ᱢᱮᱥᱟ ᱞᱮᱠᱷᱟᱱ ᱛᱤᱱᱟᱹᱜ ᱦᱩᱭᱩᱜ ᱠᱟᱱᱟ? 30 ᱯᱞᱟᱥ 60, 90 R᱾ ᱟᱨ 90 R ᱥᱚᱸᱜᱮ ᱱᱚᱰᱮ ᱪᱮᱫ ᱮᱢ ᱢᱮᱱᱟᱜ ᱟᱠᱟᱫᱟ? ᱡᱮ ᱢᱳᱴ ᱥᱩᱫ ᱛᱤᱱᱟᱹᱜ ᱦᱩᱭᱩᱜ ᱠᱟᱱᱟ? 900 ᱴᱟᱠᱟ ᱨᱮᱱᱟᱜ ᱥᱚᱢᱟᱱ᱾ ᱛᱟᱦᱞᱮ 90 R ᱥᱚᱢᱟᱱ ᱛᱤᱱᱟᱹᱜ ᱦᱩᱭᱩᱜ ᱠᱟᱱᱟ? 900᱾ ᱛᱟᱦᱞᱮ R ᱥᱚᱢᱟᱱ ᱛᱤᱱᱟᱹᱜ ᱦᱩᱭᱩᱜᱼᱟ? 900 ᱵᱟᱭ 90, 0 0 ᱠᱮᱱᱥᱮᱞ, 9 10 90᱾ ᱢᱟᱱᱮ ᱥᱩᱫᱮᱨ ᱦᱟᱨ ᱛᱤᱱᱟᱹᱜ ᱦᱩᱭᱩᱜ ᱠᱟᱱᱟ? 10%᱾ ᱴᱷᱤᱠᱟᱹ ᱠᱮᱫᱟ ᱵᱚᱱ ᱡᱮ ᱱᱚᱜᱼᱚᱭ ᱡᱮᱦᱮᱛᱩ ᱵᱟᱨ ᱠᱷᱮᱛᱨᱮ ᱨᱮ A B ᱠᱮ 1200 ᱴᱟᱠᱟ, ᱛᱟᱦᱞᱮ 1200 ᱴᱟᱠᱟ ᱨᱮᱱᱟᱜ 5 ᱵᱚᱪᱷᱚᱨ ᱨᱮ ᱥᱩᱫᱮᱨ ᱦᱟᱨ ᱵᱟᱱᱟᱨ ᱠᱷᱮᱛᱨᱮ ᱨᱮᱜᱮ ᱥᱚᱢᱟᱱ ᱜᱮᱭᱟ ᱡᱮᱦᱮᱛᱩ, ᱛᱟᱦᱞᱮ ᱵᱚᱱ ᱥᱟᱵ ᱠᱮᱫᱟ ᱡᱮ ᱯᱨᱚᱛᱷᱚᱢ ᱠᱷᱮᱛᱨᱮ ᱨᱮᱦᱚᱸ ᱥᱩᱫᱮᱨ ᱦᱟᱨ ᱦᱩᱭᱩᱜ ᱠᱟᱱᱟ ᱟᱨ ᱜᱮ, ᱟᱨ ᱫᱤᱛᱤᱭᱚ ᱠᱷᱮᱛᱨᱮ ᱨᱮᱦᱚᱸ ᱥᱩᱫᱮᱨ ᱦᱟᱨ ᱟᱨ ᱦᱩᱭᱩᱜ ᱠᱟᱱᱟ᱾ ᱛᱟᱦᱞᱮ ᱥᱩᱫ ᱥᱚᱢᱟᱱ, ᱢᱟᱱᱮ ᱯᱨᱚᱛᱷᱚᱢ ᱠᱷᱮᱛᱨᱮ ᱨᱮᱫᱚ ᱛᱤᱱᱟᱹᱜ ᱦᱩᱭᱱᱟ? ᱡᱮ 60 ᱟᱨ, ᱟᱨ ᱱᱚᱣᱟ ᱫᱚ ᱦᱩᱭᱩᱜ ᱠᱟᱱᱟ 30 ᱟᱨ᱾ ᱛᱟᱦᱞᱮ ᱥᱩᱫ ᱵᱟᱱᱟᱨ ᱜᱮᱵᱚᱱ ᱪᱤᱠᱟᱹᱭᱟᱵᱚᱱ? ᱡᱮᱦᱮᱛᱩ ᱵᱟᱱᱟᱨ ᱢᱮᱥᱟ ᱠᱟᱛᱮ ᱛᱤᱱᱟᱹᱜ ᱥᱩᱫ ᱮ ᱧᱟᱢ ᱮᱫᱟ? 900 ᱴᱟᱠᱟ᱾ ᱛᱟᱦᱚᱞᱮ 90 ᱟᱨ ᱥᱚᱢᱟᱱ ᱛᱤᱱᱟᱹᱜ ᱦᱩᱭᱩᱜ ᱠᱟᱱᱟ? 900 ᱴᱟᱠᱟ᱾ ᱛᱟᱦᱚᱞᱮ ᱟᱨ ᱥᱚᱢᱟᱱ ᱛᱤᱱᱟᱹᱜ ᱦᱩᱭᱩᱜ ᱠᱟᱱᱟ? 10%᱾ ᱛᱟᱦᱚᱞᱮ ᱥᱩᱫᱮᱨ ᱦᱟᱨ ᱦᱩᱭᱱᱟ 10%᱾ ᱵᱩᱡᱷᱟᱹᱣ ᱧᱟᱢ ᱠᱟᱱᱟ? ᱦᱳᱭ ᱜᱚᱢᱠᱮ᱾ ᱟᱪᱪᱷᱟ, ᱱᱚᱣᱟ ᱫᱚ ᱠᱚᱨᱟᱣ ᱠᱟᱛᱮ ᱞᱟᱹᱭ ᱛᱟᱵᱚᱱ ᱯᱮ᱾ সুদের হার 4% বৃদ্ধি পাওয়ায় 300 টাকার সরল সুদ 15 টাকা বৃদ্ধি পায়, তাহলে সময় নির্ণয় করো। ᱪᱮᱫ ᱢᱮᱱᱫᱟ ᱡᱮ ᱥᱩᱫᱮᱨ ᱦᱟᱨ 4% ᱵᱨᱤᱫᱫᱷᱤ ᱯᱟᱣᱟᱭ 300 ᱴᱟᱠᱟᱨ ᱥᱚᱨᱚᱞ ᱥᱩᱫ 15 ᱴᱟᱠᱟ ᱵᱨᱤᱫᱫᱷᱤ ᱯᱟᱭ, ᱛᱟᱦᱚᱞᱮ ᱥᱚᱢᱚᱭ ᱱᱤᱨᱱᱚᱭ ᱠᱚᱨᱚ᱾ ᱛᱟᱦᱚᱞᱮ ᱱᱚᱣᱟ ᱫᱚ ᱪᱮᱫ ᱞᱮᱠᱟ ᱵᱚᱱ ᱠᱚᱨᱟᱣᱟ? ᱡᱮ 4%, ᱛᱟᱦᱚᱞᱮ ᱱᱚᱣᱟ ᱫᱚ ᱰᱟᱭᱨᱮᱠᱴ ᱱᱤᱝᱠᱟ ᱦᱚᱸ ᱠᱚᱨᱟᱣ ᱜᱟᱱᱚᱜᱼᱟ ᱡᱮ ᱥᱩᱫ ᱥᱚᱢᱟᱱ PTR ᱵᱟᱭ 100᱾ ᱛᱟᱦᱚᱞᱮ ᱥᱩᱫ ᱛᱤᱱᱟᱹᱜ ᱦᱩᱭᱩᱜ ᱠᱟᱱᱟ? ᱥᱩᱫ ᱛᱤᱱᱟᱹᱜ ᱧᱟᱢ ᱮᱫᱟ? 15 ᱴᱟᱠᱟ᱾ ᱟᱥᱚᱞ ᱛᱤᱱᱟᱹᱜ ᱠᱟᱱᱟ? 300᱾ ᱟᱨ ᱪᱮᱫ ᱢᱮᱱᱫᱟᱭ? ᱡᱮ ᱥᱩᱫᱮᱨ ᱦᱟᱨ, ᱥᱩᱫᱮᱨ ᱦᱟᱨ ᱵᱨᱤᱫᱫᱷᱤ ᱢᱟᱱᱮ 4%, ᱛᱟᱦᱞᱮ ᱥᱩᱫᱮᱨ ᱦᱟᱨ ᱨᱮᱱᱟᱜ ᱡᱟᱦᱟᱸ ᱰᱤᱯᱷᱟᱨᱮᱱᱥ, ᱚᱱᱟ ᱫᱚ ᱦᱩᱭᱩᱜ ᱠᱟᱱᱟ, ᱛᱟᱦᱞᱮ ᱥᱚᱢᱚᱭ ᱜᱩᱱᱤᱛᱚ ᱥᱩᱫᱮᱨ ᱦᱟᱨ ᱨᱮᱱᱟᱜ ᱰᱤᱯᱷᱟᱨᱮᱱᱥ ᱛᱤᱱᱟᱹᱜ ᱠᱟᱱᱟ? 4%, ᱛᱟᱦᱞᱮ 4 ᱵᱟᱭ 100᱾ ᱛᱟᱦᱞᱮ 0 0 ᱠᱮᱱᱥᱮᱞ᱾ ᱟᱪᱪᱷᱟ, ᱱᱚᱰᱮ ᱢᱤᱫᱴᱮᱱ ᱞᱟᱹᱭ ᱫᱚᱦᱚ ᱠᱟᱱᱟ ᱡᱮ ᱥᱩᱫ ᱥᱚᱢᱟᱱ ᱪᱮᱫ ᱦᱩᱭᱩᱜᱼᱟ? ᱡᱮ ᱡᱩᱫᱤ ᱯᱨᱤᱱᱥᱤᱯᱟᱞ ᱨᱮᱱᱟᱜ ᱰᱤᱯᱷᱟᱨᱮᱱᱥ ᱦᱩᱭᱩᱜᱼᱟ, ᱛᱟᱦᱚᱞᱮ ᱠᱷᱟᱱ ᱫᱚ ᱱᱚᱰᱮ ᱟᱥᱚᱞ ᱨᱮᱱᱟᱜ, ᱱᱚᱰᱮ ᱥᱟᱵ ᱠᱟᱜ ᱢᱮ ᱡᱮ ᱯᱨᱚᱛᱷᱚᱢ ᱨᱮ ᱟᱥᱚᱞ P1 ᱛᱟᱦᱮᱸ ᱠᱟᱱᱟ, ᱯᱚᱨᱮ P2 ᱦᱩᱭ ᱠᱟᱱᱟ, ᱠᱤᱝᱵᱟ ᱥᱚᱢᱚᱭ ᱨᱮᱱᱟᱜ ᱰᱤᱯᱷᱟᱨᱮᱱᱥ, ᱯᱨᱚᱛᱷᱚᱢ ᱨᱮ T1 ᱛᱟᱦᱮᱸ ᱠᱟᱱᱟ, ᱛᱟᱨᱯᱚᱨᱮ T2 ᱦᱩᱭ ᱠᱟᱱᱟ, ᱠᱤᱝᱵᱟ ᱟᱨ ᱢᱟᱱᱮ ᱯᱟᱨᱥᱮᱱᱴᱮᱡᱽ ᱨᱮᱱᱟᱜ ᱰᱤᱯᱷᱟᱨᱮᱱᱥ, ᱢᱟᱱᱮ R1 ᱠᱷᱚᱱᱟᱜ R2 ᱦᱩᱭ ᱠᱟᱱᱟ᱾ ᱛᱟᱦᱚᱞᱮ ᱱᱤᱝᱠᱟ ᱨᱮᱫᱚ ᱛᱟᱦᱚᱞᱮ ᱯᱨᱚᱛᱷᱚᱢ ᱥᱩᱛᱨᱚ ᱡᱮᱢᱚᱱ ᱡᱩᱫᱤ ᱥᱩᱫ ᱨᱮᱱᱟᱜ ᱡᱩᱫᱤ ᱟᱥᱚᱞ ᱨᱮᱱᱟᱜ ᱰᱤᱯᱷᱟᱨᱮᱱᱥ ᱛᱟᱦᱮᱱᱟ, ᱛᱟᱦᱚᱞᱮ ᱡᱮᱢᱚᱱ ᱱᱤᱝᱠᱟ ᱦᱚᱸᱵᱚᱱ ᱠᱚᱨᱟᱣ ᱫᱟᱲᱮᱭᱟᱜᱼᱟ ᱡᱮ ᱥᱩᱫ ᱥᱚᱢᱟᱱ ᱪᱮᱫ, ᱡᱮ ᱟᱥᱚᱞ ᱨᱮᱱᱟᱜ ᱰᱤᱯᱷᱟᱨᱮᱱᱥ, ᱢᱟᱱᱮ P1 ᱟᱨ P2 ᱨᱮᱱᱟᱜ ᱡᱟᱦᱟᱸ ᱰᱤᱯᱷᱟᱨᱮᱱᱥ ᱜᱩᱱᱤᱛᱚ T ᱜᱩᱱᱤᱛᱚ R ᱵᱟᱭ 100, ᱱᱤᱝᱠᱟ ᱦᱚᱸᱵᱚᱱ ᱠᱚᱨᱟᱣ ᱫᱟᱲᱮᱭᱟᱜᱼᱟ᱾ ᱠᱤᱝᱵᱟ ᱥᱩᱫ ᱥᱚᱢᱟᱱ ᱪᱮᱫ ᱞᱮᱠᱟ ᱦᱩᱭᱩᱜᱼᱟ, ᱡᱮ ᱟᱥᱚᱞ ᱢᱚᱱᱮ ᱠᱚᱨᱚ ᱡᱮ ᱥᱮᱢ ᱜᱮ ᱢᱮᱱᱟᱜ ᱟᱠᱟᱫᱟ, ᱥᱚᱢᱚᱭ ᱨᱮᱱᱟᱜ ᱰᱤᱯᱷᱟᱨᱮᱱᱥ ᱢᱮᱱᱟᱜ ᱟᱠᱟᱫᱟ, ᱛᱟᱦᱚᱞᱮ T1 ᱟᱨ T2 ᱨᱮᱱᱟᱜ ᱰᱤᱯᱷᱟᱨᱮᱱᱥ ᱜᱩᱱᱤᱛᱚ R ᱵᱟᱭ 100, ᱱᱤᱝᱠᱟ ᱦᱚᱸᱵᱚᱱ ᱠᱚᱨᱟᱣ ᱫᱟᱲᱮᱭᱟᱜᱼᱟ᱾ ᱛᱟᱦᱚᱞᱮ ᱯᱨᱚᱛᱷᱚᱢ ᱥᱩᱛᱨᱚ, ᱫᱤᱛᱤᱭᱚ ᱠᱤᱝᱵᱟ ᱛᱨᱤᱛᱤᱭᱚ ᱨᱮ ᱪᱮᱫ ᱵᱚᱱ ᱚᱞ ᱫᱟᱲᱮᱭᱟᱜᱼᱟ? ᱥᱩᱫ ᱥᱚᱢᱟᱱ P into T into ᱡᱩᱫᱤ R, ᱢᱟᱱᱮ ᱯᱟᱨᱥᱮᱱᱴᱮᱡᱽ ᱨᱮᱱᱟᱜ ᱰᱤᱯᱷᱟᱨᱮᱱᱥ ᱡᱩᱫᱤ ᱛᱟᱦᱮᱱᱟ, ᱥᱩᱫᱮᱨ ᱦᱟᱨ ᱨᱮᱱᱟᱜ ᱰᱤᱯᱷᱟᱨᱮᱱᱥ, ᱛᱟᱦᱚᱞᱮ ᱵᱟᱭ 100, ᱱᱤᱝᱠᱟ ᱦᱚᱸᱵᱚᱱ ᱠᱚᱨᱟᱣ ᱫᱟᱲᱮᱭᱟᱜᱼᱟ ᱟᱨᱠᱤ᱾ ᱛᱟᱦᱚᱞᱮ ᱱᱚᱰᱮ ᱪᱮᱫ ᱢᱮᱱᱫᱟ, ᱛᱤᱱᱟᱹᱜ ᱦᱩᱭᱩᱜ ᱠᱟᱱᱟ ᱡᱮ ᱥᱩᱫ ᱛᱤᱱᱟᱹᱜ ᱮ ᱧᱟᱢ ᱮᱫᱟ? 15 ᱴᱟᱠᱟ᱾ ᱟᱥᱚᱞ ᱛᱤᱱᱟᱹᱜ ᱠᱟᱱᱟ? 300᱾ ᱥᱚᱢᱚᱭ ᱢᱮᱱᱟᱜ ᱟᱠᱟᱫᱟ, ᱛᱟᱦᱚᱞᱮ ᱥᱚᱢᱚᱭ ᱦᱩᱭᱩᱜ ᱠᱟᱱᱟ T᱾ ᱥᱩᱫᱮᱨ ᱦᱟᱨ ᱨᱮᱱᱟᱜ ᱯᱟᱨᱥᱮᱱᱴ ᱯᱟᱨᱛᱷᱚᱠᱠᱚ ᱦᱩᱭᱩᱜ ᱠᱟᱱᱟ 4᱾ ᱛᱟᱦᱚᱞᱮ ᱱᱚᱣᱟ 3 ᱫᱤᱭᱮ 3 5 15, ᱢᱟᱱᱮ 4T ᱥᱚᱢᱟᱱ ᱛᱤᱱᱟᱹᱜ ᱦᱩᱭᱩᱜ ᱠᱟᱱᱟ? 5᱾ ᱛᱟᱦᱚᱞᱮ T ᱥᱚᱢᱟᱱ ᱛᱤᱱᱟᱹᱜ ᱦᱩᱭᱩᱜᱼᱟ? 5 ᱵᱟᱭ 4᱾ 5 ᱵᱟᱭ 4 ᱢᱟᱱᱮ ᱛᱤᱱᱟᱹᱜ ᱦᱩᱭᱩᱜ ᱠᱟᱱᱟ? 1.1 ᱵᱟᱭ 4 ᱵᱚᱪᱷᱚᱨ᱾ ᱵᱩᱡᱷᱟᱹᱣ ᱧᱟᱢ ᱠᱮᱫᱟ ᱯᱮ ᱥᱮ ᱵᱟᱝ? ᱱᱟᱥᱮᱱᱟᱜ ᱚᱞ ᱢᱟ, ᱠᱤᱝᱵᱟ ᱟᱨᱚ ᱢᱤᱫᱴᱮᱱ ᱮᱴᱟᱜ ᱯᱨᱚᱥᱮᱥ ᱛᱮᱵᱚᱱ ᱠᱚᱨᱟᱣᱟ᱾ ᱵᱩᱡᱷᱟᱹᱣ ᱠᱟᱱᱟ ᱜᱚᱢᱠᱮ ᱱᱚᱣᱟ᱾ ᱡᱮᱢᱚᱱ ᱱᱚᱰᱮ ᱪᱮᱫ ᱢᱮᱱᱫᱟ ᱡᱮ 300 ᱴᱟᱠᱟ ᱨᱮᱱᱟᱜ ᱥᱩᱫ ᱛᱤᱱᱟᱹᱜ ᱧᱟᱢ ᱮᱫᱟ? 15 ᱴᱟᱠᱟ᱾ 300 ᱴᱟᱠᱟ ᱨᱮᱱᱟᱜ ᱥᱩᱫ ᱮ ᱧᱟᱢ ᱮᱫᱟ 15 ᱴᱟᱠᱟ, ᱟᱨ ᱥᱩᱫ ᱨᱮᱱᱟᱜ ᱦᱟᱨ ᱨᱮᱱᱟᱜ ᱯᱟᱨᱛᱷᱚᱠᱠᱚ ᱦᱩᱭᱩᱜ ᱠᱟᱱᱟ 4%᱾ ᱛᱟᱦᱚᱞᱮ ᱱᱚᱣᱟ ᱫᱚ ᱡᱩᱫᱤ ᱵᱚᱱ ᱠᱚᱨᱟᱣᱟ, ᱛᱟᱦᱚᱞᱮ ᱚᱱᱟ 300 ᱴᱟᱠᱟ ᱨᱮᱱᱟᱜ 15 ᱴᱟᱠᱟ ᱥᱩᱫ ᱡᱩᱫᱤ ᱧᱟᱢᱟ, ᱛᱟᱦᱚᱞᱮ ᱛᱤᱱᱟᱹᱜ ᱯᱟᱨᱥᱮᱱᱴ ᱦᱩᱭᱩᱜ ᱠᱟᱱᱟ? ᱡᱩᱫᱤ ᱵᱚᱱ ᱩᱰᱩᱠᱟ, 15 ᱴᱟᱠᱟ ᱥᱩᱫ ᱮ ᱧᱟᱢ ᱮᱫᱟ ᱛᱤᱱᱟᱹᱜ ᱨᱮ? 300 ᱨᱮ᱾ ᱛᱟᱦᱞᱮ ᱛᱤᱱᱟᱹᱜ ᱯᱟᱨᱥᱮᱱᱴ ᱦᱩᱭᱩᱜ ᱠᱟᱱᱟ? ᱛᱟᱦᱞᱮ ᱯᱟᱨᱥᱮᱱᱴᱮᱡᱽ ᱠᱷᱟᱹᱛᱤᱨ 100 ᱫᱤᱭᱮ ᱵᱚᱱ ᱜᱩᱱ ᱛᱟᱦᱮᱱᱟ᱾ ᱛᱟᱦᱞᱮ 0 0 ᱠᱮᱱᱥᱮᱞ, 0 0 ᱠᱮᱱᱥᱮᱞ, 3 5ᱮ 15, ᱢᱟᱱᱮ ᱛᱤᱱᱟᱹᱜ ᱯᱟᱨᱥᱮᱱᱴ ᱮ ᱧᱟᱢ ᱮᱫᱟ? 5%᱾ 5% ᱥᱩᱫ ᱮ ᱧᱟᱢ ᱮᱫᱟ᱾ ᱟᱪᱪᱷᱟ, ᱟᱨ ᱢᱤᱫᱴᱮᱱ ᱪᱮᱫ ᱵᱚᱱ ᱵᱟᱲᱟᱭᱟ ᱡᱮ 4% ᱠᱟᱛᱮ ᱛᱤᱱᱟᱹᱜ ᱵᱚᱪᱷᱚᱨ ᱨᱮ, ᱢᱟᱱᱮ ᱴᱳᱴᱟᱞ ᱥᱩᱫ ᱮ ᱧᱟᱢ ᱮᱫᱟ 5%, ᱢᱟᱱᱮ ᱴᱳᱴᱟᱞ ᱥᱩᱫ ᱛᱤᱱᱟᱹᱜ ᱧᱟᱢ ᱮᱫᱟ? 5%᱾ ᱡᱮᱦᱮᱛᱩ 300 ᱴᱟᱠᱟ ᱨᱮᱱᱟᱜ ᱥᱩᱫ ᱛᱤᱱᱟᱹᱜ ᱧᱟᱢ ᱮᱫᱟ? 15 ᱴᱟᱠᱟ ᱵᱟᱹᱲᱛᱤᱜ ᱠᱟᱱᱟ, ᱛᱟᱦᱚᱞᱮ ᱛᱤᱱᱟᱹᱜ ᱯᱟᱨᱥᱮᱱᱴ ᱦᱩᱭᱩᱜ ᱠᱟᱱᱟ? 5%᱾ ᱟᱨ ᱪᱮᱫ ᱵᱚᱱ ᱵᱟᱲᱟᱭᱟ ᱡᱮ ᱥᱚᱢᱚᱭ, ᱮᱭ ᱥᱚᱢᱚᱭ ᱤᱱᱴᱩ ᱯᱟᱨᱥᱮᱱᱴᱮᱡᱽ, ᱢᱟᱱᱮ ᱛᱤᱱᱟᱹᱜ ᱯᱟᱨᱥᱮᱱᱴ ᱦᱩᱭᱩᱜ ᱠᱟᱱᱟ? ᱡᱮᱦᱮᱛᱩ ᱥᱚᱢᱚᱭ ᱟᱨ ᱢᱟᱱᱮ ᱴᱤ ᱤᱱᱴᱩ ᱛᱤᱱᱟᱹᱜ ᱯᱟᱨᱥᱮᱱᱴ ᱵᱨᱤᱫᱽᱫᱷᱤᱜ ᱠᱟᱱᱟ? ᱴᱤ ᱤᱱᱴᱩ 4, ᱢᱟᱱᱮ ᱦᱩᱭᱩᱜ ᱠᱟᱱᱟ ᱮᱭ ᱡᱮ 4T, 4T%᱾ ᱟᱪᱪᱷᱟ, 4T% ᱥᱚᱢᱟᱱ ᱦᱩᱭᱩᱜ ᱠᱟᱱᱟ 5%᱾ ᱛᱟᱦᱚᱞᱮ 4T ᱚᱱᱟ ᱥᱚᱢᱟᱱ ᱛᱤᱱᱟᱹᱜ ᱦᱩᱭᱩᱜ ᱠᱟᱱᱟ? 5᱾ ᱛᱟᱦᱚᱞᱮ 4T ᱥᱚᱢᱟᱱ ᱡᱩᱫᱤ 5 ᱦᱩᱭᱩᱜᱼᱟ, ᱛᱟᱦᱚᱞᱮ ᱴᱤ ᱥᱚᱢᱟᱱ 5/4, ᱢᱟᱱᱮ ᱱᱚᱰᱮ ᱠᱷᱚᱱ ᱦᱚᱸ ᱩᱰᱩᱠ ᱜᱟᱱᱚᱜᱼᱟ 4.1 ᱵᱟᱭ, ᱳᱦ ᱥᱚᱨᱤ, 1.1/4 ᱵᱚᱪᱷᱚᱨ ᱦᱩᱭᱩᱜᱼᱟ᱾ ᱛᱟᱦᱞᱮ ᱱᱚᱝᱠᱟ ᱠᱟᱛᱮ ᱦᱚᱸ ᱥᱚᱦᱚᱡ ᱛᱮᱵᱚᱱ ᱩᱰᱩᱠ ᱫᱟᱲᱮᱭᱟᱜᱼᱟ ᱟᱨᱠᱤ᱾ আচ্ছা, সুদের হার 2% বাড়লে কত টাকার 4 বছরের সুদ 240 টাকা বেশি পাওয়া যাবে? ᱠᱚᱨᱟᱣ ᱢᱟᱵᱚᱱ ᱦᱟᱸᱜ ᱡᱮ ᱥᱩᱫ ᱛᱤᱱᱟᱹᱜ ᱵᱟᱹᱲᱛᱤ ᱧᱟᱢ ᱮᱫᱟᱭ? সুদের হার 2% বৃদ্ধি, 2% বাড়লে কত টাকার 4 বছরের সুদ 240 টাকা? ᱛᱟᱦᱚᱞᱮ ᱵᱚᱱ ᱪᱤᱠᱟᱹᱭᱟ ᱡᱮ ᱯᱷᱚᱨᱢᱩᱞᱟ ᱪᱮᱫ ᱵᱚᱱ ᱵᱟᱲᱟᱭᱟ ᱡᱮ ᱥᱩᱫ ᱥᱚᱢᱟᱱ PTR by 100᱾ ᱛᱟᱦᱚᱞᱮ 2% ᱵᱟᱲᱦᱟᱜ ᱠᱟᱱᱟ᱾ ᱥᱚᱢᱚᱭ ᱛᱤᱱᱟᱹᱜ ᱢᱮᱱᱟᱜ ᱟᱠᱟᱫᱟ? 4 ᱵᱚᱪᱷᱚᱨ᱾ ᱛᱟᱦᱞᱮ ᱟᱥᱚᱞ ᱩᱰᱩᱠ ᱮ ᱢᱮᱱᱫᱟ, ᱥᱩᱫ ᱛᱤᱱᱟᱹᱜ ᱮ ᱧᱟᱢ ᱮᱫᱟ? ᱥᱩᱫ ᱦᱩᱭᱩᱜ ᱠᱟᱱᱟ 240᱾ T ᱛᱤᱱᱟᱹᱜ ᱢᱮᱱᱟᱜ ᱟᱠᱟᱫᱟ? 4 ᱵᱚᱪᱷᱚᱨ᱾ ᱟᱨ ᱥᱩᱫᱮᱨ ᱦᱟᱨ ᱦᱩᱭᱩᱜ ᱠᱟᱱᱟ 2%, 2 ᱵᱟᱭ 100᱾ ᱛᱟᱦᱚᱞᱮ ᱡᱩᱫᱤ ᱵᱚᱱ ᱠᱟᱴᱟᱠᱟᱴᱤᱭᱟ, ᱛᱟᱦᱚᱞᱮ 4 25 100, ᱟᱨ 2 ᱫᱤᱭᱮ ᱡᱩᱫᱤ ᱵᱚᱱ ᱠᱟᱴᱟᱣᱟ, 120, ᱛᱟᱦᱚᱞᱮ P ᱥᱚᱢᱟᱱ ᱩᱰᱩᱠᱚᱜᱼᱟ 120 ᱤᱱᱴᱩ 25, ᱛᱟᱦᱚᱞᱮ 25 ᱤᱱᱴᱩ, ᱢᱟᱱᱮ 12 ᱫᱩᱜᱩᱱ 50, ᱟᱨ 25 ᱮᱠᱮ 25, 30᱾ ᱛᱟᱦᱞᱮ ᱟᱥᱚᱞ ᱦᱩᱭᱩᱜ ᱠᱟᱱᱟ 3000 ᱴᱟᱠᱟ᱾ ᱠᱤᱝᱵᱟ ᱱᱚᱣᱟ ᱫᱚ ᱟᱨᱚ ᱪᱮᱫ ᱞᱮᱠᱟᱛᱮ ᱵᱚᱱ ᱠᱚᱨᱟᱣ ᱫᱟᱲᱮᱭᱟᱜᱼᱟ? ᱛᱚ 4 ᱵᱚᱪᱷᱚᱨ ᱨᱮ ᱛᱤᱱᱟᱹᱜ ᱥᱩᱫ ᱮ ᱧᱟᱢ ᱮᱫᱟ? 4 ᱵᱚᱪᱷᱚᱨ ᱨᱮ 140 ᱴᱟᱠᱟ᱾ ᱛᱟᱦᱞᱮ 4 ᱵᱚᱪᱷᱚᱨ ᱨᱮ ᱡᱩᱫᱤ 140 ᱴᱟᱠᱟᱭ ᱧᱟᱢᱟ, ᱛᱟᱦᱞᱮ 4 ᱵᱚᱪᱷᱚᱨ ᱨᱮ ᱛᱤᱱᱟᱹᱜ ᱥᱩᱫ ᱮ ᱧᱟᱢ ᱮᱫᱟ? 240 ᱴᱟᱠᱟ᱾ 4 ᱵᱚᱪᱷᱚᱨ ᱨᱮ 240 ᱴᱟᱠᱟ, ᱛᱟᱦᱞᱮ 1 ᱵᱚᱪᱷᱚᱨ ᱨᱮ ᱛᱤᱱᱟᱹᱜ ᱮ ᱧᱟᱢᱟ? 240 ᱵᱟᱭ 4, ᱢᱟᱱᱮ 4 ᱪᱷᱚᱠ 24᱾ ᱛᱟᱦᱞᱮ 1 ᱵᱚᱪᱷᱚᱨ ᱨᱮ ᱛᱤᱱᱟᱹᱜ ᱮ ᱧᱟᱢ ᱮᱫᱟ? 60 ᱴᱟᱠᱟ᱾ ᱴᱷᱤᱠ ᱛᱚ? ᱛᱟᱦᱞᱮ 60 ᱴᱟᱠᱟ ᱦᱩᱭᱩᱜ ᱠᱟᱱᱟ 1 ᱵᱚᱪᱷᱚᱨ ᱨᱮᱱᱟᱜ ᱥᱩᱫ᱾ ᱟᱨ ᱪᱮᱫ ᱢᱮᱱ ᱠᱟᱫᱟ ᱡᱮ 2%, 2% ᱵᱟᱲᱦᱟᱣ ᱞᱮᱱᱠᱷᱟᱱ ᱛᱟᱦᱞᱮ 1 ᱵᱚᱪᱷᱚᱨ ᱨᱮ ᱛᱤᱱᱟᱹᱜ ᱵᱟᱹᱲᱛᱤ ᱧᱟᱢ ᱮᱫᱟ? 60 ᱴᱟᱠᱟ᱾ ᱛᱟᱦᱞᱮ ᱵᱚᱱ ᱢᱮᱱ ᱫᱟᱲᱮᱭᱟᱜᱼᱟ ᱡᱮ 2% ᱥᱚᱢᱟᱱ ᱦᱩᱭᱩᱜ ᱠᱟᱱᱟ ᱛᱤᱱᱟᱹᱜ? 60 ᱴᱟᱠᱟ ᱨᱮᱱᱟᱜ ᱥᱚᱢᱟᱱ᱾ ᱛᱟᱦᱞᱮ 2% ᱡᱩᱫᱤ 60 ᱴᱟᱠᱟ ᱨᱮᱱᱟᱜ ᱥᱚᱢᱟᱱ ᱦᱩᱭᱩᱜᱼᱟ, ᱛᱟᱦᱞᱮ 1% ᱛᱤᱱᱟᱹᱜ ᱦᱩᱭᱩᱜᱼᱟ? 1% ᱦᱩᱭᱩᱜ ᱛᱟᱵᱚᱱᱟ 60 ᱵᱟᱭ 2, ᱢᱟᱱᱮ 30᱾ ᱛᱟᱦᱞᱮ ᱢᱩᱞᱫᱷᱚᱱ ᱢᱟᱱᱮ 100%, ᱛᱟᱦᱞᱮ 100% ᱦᱩᱭᱩᱜᱼᱟ ᱛᱤᱱᱟᱹᱜ? 30 ᱜᱩᱱᱤᱛᱚ 3, ᱛᱟᱦᱞᱮ 1% ᱦᱩᱭᱩᱜ ᱠᱟᱱᱟ 30, ᱛᱟᱦᱞᱮ 100% ᱛᱤᱱᱟᱹᱜ ᱦᱩᱭᱩᱜ ᱠᱟᱱᱟ? 30, ᱢᱟᱱᱮ 100 ᱜᱩᱱᱤᱛᱚ 30, ᱢᱟᱱᱮ 3000 ᱴᱟᱠᱟ᱾ ᱵᱩᱡᱷᱟᱹᱣ ᱧᱟᱢ ᱠᱮᱫᱟ ᱯᱮ ᱥᱮ ᱵᱟᱝ? ᱱᱟᱥᱮ ᱞᱟᱹᱭ ᱛᱟᱵᱚᱱ ᱯᱮ᱾ ᱦᱳᱭ ᱜᱚᱢᱠᱮ᱾ ᱴᱷᱤᱠ᱾ ᱪᱮᱫ ᱢᱮᱱᱫᱟ ᱡᱮ ᱥᱩᱫᱮᱨ ᱦᱟᱨ 3% বাড়লে 5000 টাকার 2 বছরের সুদের পার্থক্য কত হবে? ᱪᱮᱫ ᱢᱮᱱᱫᱟ, সুদের হার যদি 3% বাড়লে 5000 টাকার 2 বছরের সুদের পার্থক্য কত হবে? ᱛᱟᱦᱚᱞᱮ ᱡᱮᱦᱮᱛᱩ 3% ᱠᱟᱛᱮ ᱵᱟᱲᱦᱟᱜ ᱠᱟᱱᱟ, ᱛᱟᱦᱚᱞᱮ 2 ᱵᱚᱪᱷᱚᱨ ᱨᱮ ᱴᱳᱴᱟᱞ ᱰᱤᱯᱷᱟᱨᱮᱱᱥ ᱛᱤᱱᱟᱹᱜ ᱦᱩᱭᱩᱜᱼᱟ? 2 ᱵᱚᱪᱷᱚᱨ ᱨᱮ ᱛᱤᱱᱟᱹᱜ ᱰᱤᱯᱷᱟᱨᱮᱱᱥ ᱦᱩᱭᱩᱜᱼᱟ? 3 ᱫᱩᱜᱩᱱᱮ 6%᱾ ᱛᱟᱦᱚᱞᱮ ᱱᱚᱣᱟ 6% ᱜᱮ ᱥᱩᱫ ᱨᱮᱱᱟᱜ ᱯᱟᱨᱛᱷᱚᱠᱠᱚ ᱦᱚᱸ ᱦᱩᱭᱩᱜᱼᱟ ᱛᱤᱱᱟᱹᱜ? 6% ᱜᱮ᱾ ᱛᱟᱦᱚᱞᱮ ᱰᱟᱭᱨᱮᱠᱴ ᱡᱩᱫᱤ ᱵᱚᱱ ᱠᱚᱨᱟᱣᱟ, ᱛᱟᱦᱚᱞᱮ 5000 ᱴᱟᱠᱟ ᱨᱮᱱᱟᱜ, 5000 ᱴᱟᱠᱟ ᱨᱮᱱᱟᱜ 6% ᱦᱩᱭᱩᱜᱼᱟ, ᱛᱟᱦᱚᱞᱮ 6 ᱵᱟᱭ 100᱾ ᱛᱟᱦᱚᱞᱮ ᱥᱩᱫ ᱨᱮᱱᱟᱜ ᱯᱟᱨᱛᱷᱚᱠᱠᱚ ᱱᱚᱣᱟ ᱜᱮ ᱦᱩᱭᱩᱜᱼᱟ, 5 ᱪᱷᱚᱠ 30, ᱢᱟᱱᱮ 300 ᱴᱟᱠᱟ᱾ ᱵᱩᱡᱷᱟᱹᱣ ᱧᱟᱢ ᱠᱟᱱᱟ? ᱦᱳᱭ᱾ ᱦᱳᱭ ᱜᱚᱢᱠᱮ᱾ আচ্ছা, এক ব্যক্তি কোনো ব্যাংকে 5 বছরের জন্য 1000 টাকা এবং 1500 টাকা আলাদা আলাদা খাতে রেখে দেখলেন যে সুদের পার্থক্য 250 টাকা, তাহলে সুদের হার কত? ᱥᱩᱫ ᱨᱮᱱᱟᱜ ᱡᱟᱦᱟᱸ ᱯᱟᱨᱛᱷᱚᱠᱠᱚ, ᱚᱱᱟ ᱛᱤᱱᱟᱹᱜ ᱦᱩᱭᱩᱜ ᱠᱟᱱᱟ? 250 ᱴᱟᱠᱟ᱾ ᱥᱚᱢᱚᱭ ᱛᱤᱱᱟᱹᱜ ᱢᱮᱱᱟᱜ ᱟᱠᱟᱫᱟ? 5 ᱵᱚᱪᱷᱚᱨ᱾ ᱛᱟᱦᱞᱮ 5 ᱵᱚᱪᱷᱚᱨ ᱨᱮᱱᱟᱜ 10% ᱦᱩᱭᱩᱜᱼᱟ ᱠᱤ? ᱟᱪᱪᱷᱟ, ᱧᱮᱞ ᱢᱮ᱾ ᱛᱟᱦᱞᱮ ᱥᱩᱫ ᱯᱨᱚᱛᱷᱚᱢ ᱠᱷᱮᱛᱨᱮ ᱨᱮ ᱛᱤᱱᱟᱹᱜ ᱦᱩᱭᱩᱜᱼᱟ? ᱡᱮ 1000 ᱴᱟᱠᱟ ᱨᱮᱱᱟᱜ, 1000 ᱴᱟᱠᱟ ᱨᱮᱱᱟᱜ 5 ᱵᱚᱪᱷᱚᱨ ᱨᱮ ᱵᱟ 100᱾ ᱟᱨ ᱫᱤᱛᱤᱭᱚ ᱠᱷᱮᱛᱨᱮ ᱨᱮ ᱛᱤᱱᱟᱹᱜ ᱦᱩᱭᱩᱜ ᱠᱟᱱᱟ? ᱡᱮ 1500 ᱜᱩᱱᱤᱛᱚ 5 ᱜᱩᱱᱤᱛᱚ ᱟᱨ ᱵᱟᱭ 100, 0 0 ᱠᱮᱱᱥᱮᱞ ᱠᱟᱜ ᱢᱮ᱾ ᱛᱟᱦᱚᱞᱮ ᱛᱤᱱᱟᱹᱜ ᱦᱩᱭᱩᱜ ᱠᱟᱱᱟ? 5 10 50 ᱟᱨ ᱱᱚᱣᱟ ᱫᱚ ᱦᱩᱭᱩᱜ ᱠᱟᱱᱟ 5 15 75 ᱟᱨ᱾ ᱛᱟᱦᱚᱞᱮ ᱰᱤᱯᱷᱟᱨᱮᱱᱥ ᱮ ᱢᱮᱱ ᱠᱟᱫᱟ ᱡᱮ ᱯᱟᱨᱛᱷᱚᱠᱠᱚ ᱛᱤᱱᱟᱹᱜ ᱦᱩᱭᱩᱜ ᱠᱟᱱᱟ? 250᱾ ᱛᱟᱦᱚᱞᱮ ᱱᱚᱰᱮ ᱫᱚ ᱯᱨᱚᱛᱷᱚᱢ ᱠᱷᱮᱛᱨᱮ ᱨᱮ ᱥᱩᱫ ᱮ ᱧᱟᱢ ᱮᱫᱟ 50 ᱟᱨ, ᱫᱤᱛᱤᱭᱚ ᱠᱷᱮᱛᱨᱮ ᱨᱮ ᱥᱩᱫ ᱮ ᱧᱟᱢ ᱮᱫᱟ 75 ᱟᱨ᱾ ᱛᱟᱦᱚᱞᱮ ᱰᱤᱯᱷᱟᱨᱮᱱᱥ ᱢᱟᱱᱮ 75 ᱢᱟᱭᱱᱟᱥ 50᱾ ᱰᱤᱯᱷᱟᱨᱮᱱᱥ ᱵᱚᱱ ᱩᱰᱩᱠᱟ, ᱢᱟᱱᱮ ᱱᱚᱣᱟ ᱫᱚ ᱦᱩᱭᱩᱜ ᱠᱟᱱᱟ 50 ᱟᱨ ᱮ ᱧᱟᱢ ᱮᱫᱟ ᱱᱚᱣᱟ 75 ᱟᱨ᱾ ᱛᱟᱦᱚᱞᱮ ᱰᱤᱯᱷᱟᱨᱮᱱᱥ ᱢᱟᱱᱮ ᱢᱟᱭᱱᱟᱥ ᱟᱵᱚᱱ ᱢᱟᱨᱟᱝ ᱟᱜ ᱠᱷᱚᱱᱟᱜ ᱠᱟᱹᱴᱤᱡᱟᱜ᱾ ᱛᱟᱦᱚᱞᱮ 75 ᱢᱟᱭᱱᱟᱥ 50 ᱢᱟᱱᱮ ᱛᱤᱱᱟᱹᱜ ᱦᱩᱭᱩᱜ ᱠᱟᱱᱟ? 75 ᱟᱨ ᱢᱟᱭᱱᱟᱥ 50 ᱟᱨ ᱢᱟᱱᱮ ᱦᱩᱭᱩᱜ ᱠᱟᱱᱟ 25 ᱟᱨ᱾ ᱛᱟᱦᱚᱞᱮ 25 ᱟᱨ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 250᱾ 25 ᱟᱨ ᱥᱚᱢᱟᱱ ᱦᱩᱭᱩᱜ ᱠᱟᱱᱟ 250᱾ ᱛᱟᱦᱚᱞᱮ ᱟᱨ ᱥᱚᱢᱟᱱ ᱛᱤᱱᱟᱹᱜ ᱦᱩᱭᱩᱜᱼᱟ? 250 ᱵᱟᱭ 25 ᱢᱟᱱᱮ 10᱾ ᱛᱟᱦᱚᱞᱮ ᱥᱩᱫᱮᱨ ᱦᱟᱨ ᱦᱩᱭᱩᱜ ᱠᱟᱱᱟ 10%᱾ ᱴᱷᱤᱠ ᱜᱮᱭᱟ᱾ নেক্সট ᱵᱚᱱ ᱧᱮᱞ ᱢᱟ যে এক ব্যক্তি কোনো ব্যাংকে 8% হারে 4 বছরের জন্য দুটি ভিন্ন অর্থ রেখে দেখলেন যে মেয়াদ শেষে সুদের পার্থক্য 160 টাকা হলে আসলের পার্থক্য কত টাকা? ᱪᱮᱫ ᱢᱮᱱᱫᱟ? ᱥᱩᱫᱮᱨ ᱯᱟᱨᱛᱷᱚᱠᱠᱚ ᱛᱤᱱᱟᱹᱜ ᱦᱩᱭᱩᱜ ᱠᱟᱱᱟ? 160 ᱴᱟᱠᱟ᱾ ᱛᱤᱱᱟᱹᱜ ᱯᱟᱨᱥᱮᱱᱴ ᱦᱟᱨ ᱨᱮ? 8% হারে 4 বছরের জন্য। ᱛᱟᱦᱞᱮ ᱥᱩᱫᱮᱨ ᱯᱟᱨᱛᱷᱚᱠᱠᱚ, ᱛᱟᱦᱞᱮ ᱱᱚᱣᱟ ᱦᱚᱸ ᱱᱤᱝᱠᱟ ᱜᱮᱵᱚᱱ ᱠᱚᱨᱟᱣ ᱫᱟᱲᱮᱭᱟᱜᱼᱟ᱾ ᱥᱩᱫ ᱨᱮᱱᱟᱜ ᱯᱟᱨᱛᱷᱚᱠᱠᱚ ᱛᱤᱱᱟᱹᱜ ᱦᱩᱭᱩᱜ ᱠᱟᱱᱟ? ᱡᱮ 160᱾ ᱱᱚᱣᱟ ᱟᱥᱚᱞ ᱨᱮᱱᱟᱜ ᱯᱟᱨᱛᱷᱚᱠᱠᱚ ᱢᱟᱱᱮ P1 minus P2, ᱱᱚᱣᱟ ᱫᱚ ᱩᱰᱩᱠ ᱞᱟᱜᱟᱣ ᱟᱵᱚᱱᱟ᱾ ᱛᱟᱦᱞᱮ ᱥᱚᱢᱚᱭ ᱢᱮᱱᱟᱜ ᱟᱠᱟᱫᱟ ᱛᱤᱱᱟᱹᱜ? ᱥᱚᱢᱚᱭ ᱢᱮᱱᱟᱜ ᱟᱠᱟᱫᱟ 4 ᱵᱚᱪᱷᱚᱨ, ᱟᱨ ᱥᱩᱫᱮᱨ ᱦᱟᱨ ᱢᱮᱱᱟᱜ ᱟᱠᱟᱫᱟ 8% ᱵᱟᱭ 100᱾ ᱱᱤᱛᱚᱜ ᱫᱚ ᱥᱩᱫ ᱨᱮᱱᱟᱜ ᱯᱟᱨᱛᱷᱚᱠᱠᱚ 160, ᱛᱟᱦᱞᱮ ᱟᱥᱚᱞ ᱨᱮᱱᱟᱜ ᱯᱟᱨᱛᱷᱚᱠᱠᱚ ᱛᱤᱱᱟᱹᱜ ᱦᱩᱭᱩᱜᱼᱟ? ᱱᱚᱣᱟ ᱡᱩᱫᱤ ᱵᱚᱱ ᱩᱰᱩᱠᱟ ᱡᱮ P1 minus P2 ᱠᱤᱝᱵᱟ P2 minus P1, ᱡᱮ ᱠᱳᱱᱳ ᱢᱤᱫ, ᱛᱟᱦᱞᱮ ᱛᱤᱱᱟᱹᱜ ᱦᱩᱭᱩᱜ ᱠᱟᱱᱟ? P1 minus P2, actually ᱟᱥᱚᱞ ᱨᱮᱱᱟᱜ ᱯᱟᱨᱛᱷᱚᱠᱠᱚ ᱡᱟᱦᱟᱸ ᱛᱤᱱᱟᱹᱜ ᱦᱩᱭᱩᱜ ᱠᱟᱱᱟ, ᱱᱚᱣᱟ 160 ᱥᱚᱸᱜᱮ 100 ᱜᱩᱱᱚᱜᱼᱟ, 160 ᱜᱩᱱᱤᱛᱚ 100 ᱟᱨ ᱵᱟᱭ 4 ᱜᱩᱱᱤᱛᱚ 8᱾ ᱛᱟᱦᱞᱮ 8 ᱫᱤᱭᱮ ᱡᱩᱫᱤ ᱵᱚᱱ ᱠᱟᱴᱟᱣᱟ, 8 ᱫᱩᱜᱩᱱᱮ 16, ᱢᱟᱱᱮ 20, ᱟᱨ 4 ᱯᱟᱸᱪᱮ 20, ᱚᱱᱟ ᱦᱩᱭᱩᱜ ᱠᱟᱱᱟ 500 ᱴᱟᱠᱟ᱾ ᱵᱩᱡᱷᱟᱹᱣ ᱧᱟᱢ ᱠᱟᱫᱟ ᱯᱮ? ᱦᱳᱭ ᱜᱚᱝᱠᱮ᱾ ᱜᱚᱝᱠᱮ, ᱚᱱᱟ P1 P2 ᱫᱚ ᱵᱟᱝ ᱵᱩᱡᱷᱟᱹᱜ ᱠᱟᱱᱟ, ᱥᱚᱨᱴᱠᱟᱴ ᱛᱮ ᱢᱟᱱᱮ ᱮᱴᱟᱜ ᱤᱭᱟᱹ ᱛᱤᱧ ᱠᱚᱨᱟᱣ ᱠᱟᱫᱟ᱾ ᱚᱱᱟ P1 P2 ᱠᱚᱫᱚ ᱤᱧ ᱵᱟᱹᱧ ᱵᱩᱡᱽ ᱞᱮᱫᱟ᱾ ᱟᱪᱪᱷᱟ, ᱱᱚᱣᱟ ᱫᱚ ᱮᱠᱪᱩᱭᱮᱞᱤ ᱢᱟᱱᱮ ᱡᱟᱦᱟᱸ ᱫᱚ ᱦᱩᱭᱩᱜ ᱠᱟᱱᱟ ᱥᱩᱫ ᱨᱮᱱᱟᱜ ᱯᱟᱨᱛᱷᱚᱠᱠᱚ, ᱥᱩᱫ ᱨᱮᱱᱟᱜ ᱯᱟᱨᱛᱷᱚᱠᱠᱚ ᱥᱚᱢᱟᱱ ᱪᱮᱫ ᱞᱮᱠᱟ ᱵᱚᱱ ᱠᱚᱨᱟᱣ ᱫᱟᱲᱮᱭᱟᱜᱼᱟ ᱡᱮ ᱟᱥᱚᱞ ᱨᱮᱱᱟᱜ ᱯᱟᱨᱛᱷᱚᱠᱠᱚ ᱤᱱᱴᱩ, ᱱᱚᱰᱮ ᱟᱥᱚᱞ ᱨᱮᱱᱟᱜ ᱯᱟᱨᱛᱷᱚᱠᱠᱚ ᱜᱩᱱᱤᱛᱚ ᱥᱚᱢᱚᱭ ᱜᱩᱱᱤᱛᱚ ᱟᱨ ᱵᱟᱭ 100, ᱱᱚᱣᱟ ᱵᱚᱱ ᱚᱞ ᱫᱟᱲᱮᱭᱟᱜᱼᱟ ᱡᱩᱫᱤ ᱟᱥᱚᱞ ᱨᱮᱱᱟᱜ ᱯᱟᱨᱛᱷᱚᱠᱠᱚ ᱮᱢ ᱛᱟᱦᱮᱱᱟ᱾ ᱟᱨ ᱱᱚᱛᱮ ᱦᱩᱭᱩᱜ ᱠᱟᱱᱟ ᱥᱩᱫ ᱨᱮᱱᱟᱜ ᱯᱟᱨᱛᱷᱚᱠᱠᱚ, ᱛᱟᱦᱞᱮ ᱥᱩᱫ ᱨᱮᱱᱟᱜ ᱯᱟᱨᱛᱷᱚᱠᱠᱚ, ᱱᱚᱣᱟ ᱫᱚ ᱦᱩᱭᱩᱜ ᱠᱟᱱᱟ ᱱᱚᱛᱮ ᱥᱩᱫ ᱨᱮᱱᱟᱜ ᱯᱟᱨᱛᱷᱚᱠᱠᱚ᱾ ᱡᱩᱫᱤ ᱟᱥᱚᱞ ᱫᱚ ᱥᱮᱢ ᱜᱮ ᱛᱟᱦᱮᱱᱟ ᱟᱨ ᱱᱚᱰᱮ ᱫᱚᱵᱚᱱ ᱡᱩᱫᱤ ᱥᱚᱢᱚᱭ ᱨᱮᱱᱟᱜ ᱯᱟᱨᱛᱷᱚᱠᱠᱚ ᱛᱟᱦᱮᱱᱟ, ᱛᱟᱦᱞᱮ ᱱᱚᱣᱟ ᱥᱚᱢᱚᱭ ᱨᱮᱱᱟᱜ ᱯᱟᱨᱛᱷᱚᱠᱠᱚ ᱜᱩᱱᱤᱛᱚ ᱟᱨ ᱵᱟᱭ 100᱾ ᱟᱨᱚ ᱡᱩᱫᱤ ᱱᱚᱛᱮ ᱥᱩᱫ ᱨᱮᱱᱟᱜ ᱯᱟᱨᱛᱷᱚᱠᱠᱚ ᱛᱟᱦᱮᱱᱟ, ᱡᱮ ᱡᱩᱫᱤ ᱟᱥᱚᱞ ᱫᱚ ᱥᱮᱢ ᱜᱮ ᱛᱟᱦᱮᱱᱟ ᱟᱨ ᱥᱚᱢᱚᱭ ᱦᱚᱸ ᱥᱮᱢ ᱜᱮ ᱛᱟᱦᱮᱱᱟ, ᱟᱨ ᱡᱩᱫᱤ ᱯᱟᱨᱥᱮᱱᱴᱮᱡᱽ ᱨᱮᱱᱟᱜ, ᱢᱟᱱᱮ ᱥᱩᱫᱮᱨ ᱦᱟᱨ ᱨᱮᱱᱟᱜ ᱯᱟᱨᱛᱷᱚᱠᱠᱚ ᱮᱢ ᱛᱟᱦᱮᱱᱟ, ᱛᱟᱦᱚᱞᱮ ᱯᱮᱭᱟ ᱥᱩᱛᱨᱚ, ᱱᱚᱜᱼᱚᱭ ᱱᱚᱣᱟ 1, 2 ᱟᱨ 3, ᱱᱚᱜᱼᱚᱭ ᱱᱚᱣᱟ ᱯᱮᱭᱟ ᱥᱩᱛᱨᱚ ᱵᱚᱱ ᱞᱟᱜᱟᱣ ᱫᱟᱲᱮᱭᱟᱜᱼᱟ ᱵᱚᱱ᱾ ᱚ, ᱟᱪᱪᱷᱟ, ᱴᱷᱤᱠ ᱜᱮᱭᱟ᱾ ᱢᱚᱱᱮ ᱠᱚᱨᱚ ᱡᱮ ᱥᱩᱫ ᱨᱮᱱᱟᱜ ᱯᱟᱨᱛᱷᱚᱠᱠᱚ ᱛᱤᱱᱟᱹᱜ, ᱥᱩᱫ ᱨᱮᱱᱟᱜ ᱯᱟᱨᱛᱷᱚᱠᱠᱚ ᱮᱢ ᱢᱮᱱᱟᱜ ᱟᱠᱟᱫᱟ, ᱟᱨ ᱱᱚᱛᱮ ᱪᱮᱫ ᱠᱷᱟᱹᱛᱤᱨ ᱯᱟᱨᱛᱷᱚᱠᱠᱚ ᱦᱩᱭᱩᱜ ᱠᱟᱱᱟ? ᱡᱮ ᱟᱥᱚᱞ ᱨᱮᱱᱟᱜ ᱯᱟᱨᱛᱷᱚᱠᱠᱚ ᱮᱢ ᱢᱮᱱᱟᱜ ᱟᱠᱟᱫᱟ, ᱚᱱᱟ ᱠᱷᱟᱹᱛᱤᱨ ᱥᱩᱫ ᱨᱮᱱᱟᱜ ᱯᱟᱨᱛᱷᱚᱠᱠᱚ ᱦᱩᱭᱩᱜ ᱠᱟᱱᱟ᱾ ᱥᱚᱢᱚᱭ ᱨᱮ, ᱢᱚᱱᱮ ᱠᱚᱨᱚ ᱡᱮ ᱟᱞᱟᱫᱟ ᱟᱞᱟᱫᱟ ᱥᱚᱢᱚᱭ ᱠᱷᱟᱹᱛᱤᱨ ᱡᱩᱫᱤ ᱠᱳᱱᱳ ᱢᱩᱞᱫᱷᱚᱱᱮᱢ ᱤᱱᱵᱷᱮᱥᱴᱟ, ᱛᱟᱦᱚᱞᱮ ᱠᱷᱟᱱ ᱫᱚ ᱟᱞᱟᱫᱟ ᱟᱞᱟᱫᱟ ᱥᱩᱫ ᱦᱚᱸᱢ ᱧᱟᱢᱟ᱾ ᱛᱟᱦᱚᱞᱮ ᱱᱚᱣᱟ ᱫᱚ ᱦᱩᱭᱩᱜ ᱠᱟᱱᱟ ᱥᱩᱫ ᱨᱮᱱᱟᱜ ᱯᱟᱨᱛᱷᱚᱠᱠᱚ᱾ ᱥᱩᱫ ᱨᱮᱱᱟᱜ ᱯᱟᱨᱛᱷᱚᱠᱠᱚ ᱦᱩᱭᱩᱜᱼᱟ ᱡᱩᱫᱤ ᱟᱥᱚᱞ ᱨᱮᱱᱟᱜ ᱯᱟᱨᱛᱷᱚᱠᱠᱚ ᱦᱩᱭᱩᱜᱼᱟ, ᱛᱟᱦᱚᱞᱮ ᱟᱥᱚᱞ ᱨᱮᱱᱟᱜ ᱯᱟᱨᱛᱷᱚᱠᱠᱚ, ᱱᱚᱣᱟ ᱫᱚ ᱡᱩᱫᱤ ᱥᱚᱢᱚᱭ ᱨᱮᱱᱟᱜ ᱯᱟᱨᱛᱷᱚᱠᱠᱚ ᱦᱩᱭᱩᱜᱼᱟ, ᱟᱨ ᱡᱩᱫᱤ ᱥᱩᱫᱮᱨ ᱦᱟᱨ ᱨᱮᱱᱟᱜ ᱯᱟᱨᱛᱷᱚᱠᱠᱚ ᱦᱩᱭᱩᱜᱼᱟ, ᱛᱟᱦᱚᱞᱮ ᱠᱷᱟᱱ ᱟᱵᱚ ᱫᱚ ᱱᱤᱝᱠᱟᱹ ᱵᱚᱱ ᱠᱚᱨᱟᱣ ᱫᱟᱲᱮᱭᱟᱜᱼᱟ ᱟᱨᱠᱤ᱾ ᱴᱷᱤᱠ ᱜᱮᱭᱟ? ᱦᱳᱭ ᱜᱚᱢᱠᱮ᱾ ᱟᱪᱪᱷᱟ, ᱪᱮᱫ ᱢᱮᱱᱫᱟ ᱡᱮ এক ব্যক্তি ব্যাংকে দুটি আলাদা খাতে 1000 টাকা করে যথাক্রমে, ᱱᱚᱜᱼᱚᱭ ᱡᱮᱢᱚᱱ ᱱᱚᱣᱟ ᱫᱚ ᱛᱤᱱᱟᱹᱜ ᱦᱩᱭᱩᱜ ᱠᱟᱱᱟ? 10 ᱵᱚᱪᱷᱚᱨ ᱟᱨ 12 ᱵᱚᱪᱷᱚᱨ এর জন্য জমা রাখলেন, তাহলে সুদের হার যদি 8% হলে সুদের পার্থক্য কত? ᱛᱟᱦᱚᱞᱮ ᱥᱩᱫ ᱨᱮᱱᱟᱜ ᱯᱟᱨᱛᱷᱚᱠᱠᱚ, ᱥᱩᱫ ᱨᱮᱱᱟᱜ ᱯᱟᱨᱛᱷᱚᱠᱠᱚ ᱵᱚᱱ ᱚᱞᱟ ᱱᱚᱛᱮ᱾ ᱪᱮᱫ ᱢᱮᱱᱟᱜ ᱟᱠᱟᱫᱟ? ᱟᱥᱚᱞ ᱫᱚ ᱮᱠᱤ ᱜᱮ ᱢᱮᱱᱟᱜ ᱟᱠᱟᱫᱟ, ᱛᱟᱦᱚᱞᱮ ᱟᱥᱚᱞ ᱫᱚ ᱦᱩᱭᱩᱜ ᱠᱟᱱᱟ 1000 ᱴᱟᱠᱟ᱾ ᱛᱟᱦᱚᱞᱮ ᱱᱚᱰᱮ ᱫᱚ ᱪᱮᱫ ᱢᱮᱱᱟᱜ ᱟᱠᱟᱫᱟ? ᱥᱚᱢᱚᱭ ᱨᱮᱱᱟᱜ ᱯᱟᱨᱛᱷᱚᱠᱠᱚ᱾ ᱱᱚᱣᱟ ᱦᱤᱞᱳᱜ ᱥᱚᱢᱚᱭ ᱨᱮᱱᱟᱜ ᱯᱟᱨᱛᱷᱚᱠᱠᱚ, ᱢᱟᱱᱮ ᱴᱳᱴᱟᱞ ᱛᱤᱱᱟᱹᱜ ᱦᱩᱭᱩᱜ ᱠᱟᱱᱟ ᱡᱮ 12 ᱢᱟᱭᱱᱟᱥ 10, ᱯᱟᱨᱛᱷᱚᱠᱠᱚ ᱢᱟᱱᱮ ᱡᱟᱦᱟᱸ ᱵᱮᱥᱤ ᱚᱱᱟ ᱠᱷᱚᱱᱟᱜ ᱠᱚᱢᱟᱜ ᱴᱟᱜ ᱵᱚᱱ ᱢᱟᱭᱱᱟᱥᱟ᱾ ᱛᱟᱦᱚᱞᱮ ᱱᱚᱣᱟ ᱫᱚ ᱦᱩᱭᱱᱟ ᱥᱚᱢᱚᱭ, ᱟᱨ ᱥᱩᱫᱮᱨ ᱦᱟᱨ ᱦᱩᱭᱩᱜ ᱠᱟᱱᱟ 8%, ᱢᱟᱱᱮ 8/100᱾ ᱛᱟᱦᱚᱞᱮ ᱛᱤᱱᱟᱹᱜ ᱦᱩᱭᱩᱜ ᱠᱟᱱᱟ? 1000 ᱜᱩᱱᱤᱛᱚ 2/8, ᱜᱩᱱᱤᱛᱚ 8/100᱾ ᱛᱟᱦᱚᱞᱮ ᱵᱚᱱ ᱡᱩᱫᱤ ᱵᱚᱱ ᱠᱟᱴᱟᱠᱟᱴᱤᱭᱟ, ᱛᱟᱦᱚᱞᱮ ᱛᱤᱱᱟᱹᱜ ᱦᱩᱭᱩᱜ ᱠᱟᱱᱟ? 8 ᱫᱩᱜᱩᱱᱮ 16, ᱢᱟᱱᱮ 160 ᱴᱟᱠᱟ᱾ ᱛᱟᱦᱚᱞᱮ ᱥᱩᱫ ᱨᱮᱱᱟᱜ ᱯᱟᱨᱛᱷᱚᱠᱠᱚ ᱛᱤᱱᱟᱹᱜ ᱦᱩᱭᱩᱜᱼᱟ? 160 ᱴᱟᱠᱟ᱾ ᱠᱤᱝᱵᱟ ᱱᱚᱣᱟ ᱫᱚ ᱱᱤᱝᱠᱟ ᱦᱚᱸᱵᱚᱱ ᱠᱚᱨᱟᱣ ᱫᱟᱲᱮᱭᱟᱜᱼᱟ᱾ ᱟᱪᱪᱷᱟ, ᱱᱤᱱᱟᱹᱜ ᱜᱟᱱ ᱵᱩᱡᱷᱟᱹᱣ ᱧᱟᱢ ᱠᱟᱱᱟ ᱱᱚᱣᱟ? ᱵᱩᱡᱽ ᱫᱟᱲᱮ ᱠᱟᱫᱟ ᱯᱮ? ᱦᱳᱭ, ᱦᱳᱭ ᱜᱚᱢᱠᱮ, ᱵᱩᱡᱷᱟᱹᱣ᱾ ᱟᱪᱪᱷᱟ᱾ ᱠᱤᱝᱵᱟ ᱡᱩᱫᱤ ᱵᱚᱱ ᱧᱮᱞᱟ ᱡᱮ 10 ᱵᱚᱪᱷᱚᱨ ᱨᱮ 8% ᱠᱟᱛᱮ ᱧᱟᱢᱟᱭ, ᱛᱟᱦᱞᱮ ᱛᱤᱱᱟᱹᱜ ᱮ ᱧᱟᱢᱟ? ᱛᱤᱱᱟᱹᱜ ᱯᱟᱨᱥᱮᱱᱴ ᱮ ᱧᱟᱢᱟ? 80 ᱦᱩᱭᱩᱜᱼᱟ᱾ 80%? ᱟᱪᱪᱷᱟ, ᱡᱩᱫᱤ 12 ᱵᱚᱪᱷᱚᱨ 8% ᱠᱟᱛᱮ ᱧᱟᱢᱟ, ᱛᱟᱦᱞᱮ ᱛᱤᱱᱟᱹᱜ ᱯᱟᱨᱥᱮᱱᱴ ᱮ ᱧᱟᱢᱟ? 96᱾ 8 12 96%᱾ ᱛᱟᱦᱚᱞᱮ ᱛᱤᱱᱟᱹᱜ ᱯᱟᱨᱥᱮᱱᱴ ᱨᱮᱱᱟᱜ ᱯᱟᱨᱛᱷᱚᱠᱠᱚ ᱦᱩᱭᱩᱜ ᱠᱟᱱᱟ? 16%᱾ 16%᱾ ᱛᱟᱦᱚᱞᱮ ᱯᱟᱨᱛᱷᱚᱠᱠᱚ ᱡᱩᱫᱤ ᱵᱚᱱ ᱩᱰᱩᱠᱟ, ᱛᱟᱦᱚᱞᱮ 96 ᱢᱟᱭᱱᱟᱥ 80 ᱢᱟᱱᱮ ᱦᱩᱭᱩᱜ ᱠᱟᱱᱟ 16%᱾ ᱛᱟᱦᱚᱞᱮ 16% ᱥᱩᱫ ᱨᱮᱱᱟᱜ ᱯᱟᱨᱛᱷᱚᱠᱠᱚ ᱦᱩᱭᱩᱜᱼᱟ, ᱴᱷᱤᱠ ᱛᱚ? ᱦᱮᱸ, 16%᱾ ᱛᱟᱦᱚᱞᱮ 1000 ᱴᱟᱠᱟ ᱛᱤᱱᱟᱹᱜ ᱢᱮᱱᱟᱜ ᱟᱠᱟᱫᱟ? ᱵᱟᱱᱟᱨ ᱠᱷᱮᱛᱨᱮ ᱨᱮᱫᱚ ᱟᱥᱚᱞ ᱛᱤᱱᱟᱹᱜ ᱢᱮᱱᱟᱜ ᱟᱠᱟᱫᱟ? 1000 ᱴᱟᱠᱟ᱾ ᱛᱟᱦᱚᱞᱮ 1000 ᱴᱟᱠᱟ ᱨᱮᱱᱟᱜ 16% ᱥᱩᱫ ᱧᱟᱢᱟ᱾ ᱛᱟᱦᱚᱞᱮ 16 ᱵᱟᱭ 100, ᱠᱟᱴᱟᱠᱟᱴᱤ ᱞᱮᱠᱷᱟᱱ ᱵᱚᱱ ᱛᱤᱱᱟᱹᱜ ᱦᱩᱭᱩᱜ ᱠᱟᱱᱟ? 60 ᱤᱱᱴᱩ 10 ᱢᱟᱱᱮ 160 ᱴᱟᱠᱟ᱾ ᱴᱷᱤᱠ ᱜᱮᱭᱟ? ᱦᱳᱭ ᱜᱚᱝᱠᱮ, ᱚᱱᱟ ᱱᱤᱭᱚᱢ ᱛᱮᱜᱮ ᱤᱧ ᱫᱚᱧ ᱠᱚᱨᱟᱣ ᱮᱫᱟ᱾ ᱟᱪᱪᱷᱟ᱾ এখানে যে এক ব্যক্তি কিছু টাকা একটি ব্যাংকে 8% হারে 5 বছরের জন্য এবং একই টাকা অপর একটি ব্যাংকে 10% হারে 6 বছরের জন্য রেখে দেখলেন যে সুদের পার্থক্য 400 টাকা, তাহলে প্রতিটি ব্যাংকে কত টাকা রেখেছিলেন? ᱛᱟᱦᱚᱞᱮ ᱱᱚᱣᱟ ᱦᱚᱸ ᱥᱮᱢ ᱚᱱᱠᱟ ᱡᱩᱫᱤ ᱵᱚᱱ ᱠᱚᱨᱟᱣᱟ, ᱛᱟᱦᱚᱞᱮ ᱠᱷᱟᱱ ᱫᱚ ᱛᱤᱱᱟᱹᱜ ᱦᱩᱭᱩᱜ ᱠᱟᱱᱟ? ᱡᱮ 5 ᱵᱚᱪᱷᱚᱨᱮᱨ ᱡᱚᱱᱱᱚ 8% ᱠᱟᱛᱮ, ᱛᱟᱦᱚᱞᱮ 5 ᱟᱴᱮ 40%, ᱟᱨ 10% ᱦᱟᱨᱮ 6 ᱵᱚᱪᱷᱚᱨᱮᱨ ᱡᱚᱱᱱᱚ ᱛᱤᱱᱟᱹᱜ ᱦᱩᱭᱩᱜ ᱠᱟᱱᱟ? 6 ᱫᱚᱥᱮ 60%᱾ ᱛᱟᱦᱚᱞᱮ ᱰᱤᱯᱷᱟᱨᱮᱱᱥ ᱛᱤᱱᱟᱹᱜ ᱦᱩᱭᱩᱜ ᱠᱟᱱᱟ? 60 ᱢᱟᱭᱱᱟᱥ 40᱾ 60 ᱢᱟᱭᱱᱟᱥ 40 ᱢᱟᱱᱮ ᱛᱤᱱᱟᱹᱜ ᱦᱩᱭᱩᱜ ᱠᱟᱱᱟ? 20᱾ 20% ᱨᱮᱱᱟᱜ ᱰᱤᱯᱷᱟᱨᱮᱱᱥ ᱦᱩᱭᱩᱜ ᱠᱟᱱᱟ᱾ ᱟᱨ 20%, ᱟᱪᱪᱷᱟ, 20%, ᱚᱱᱟ 20% ᱡᱟᱦᱟᱸ ᱯᱟᱨᱛᱷᱚᱠᱠᱚ, ᱚᱱᱟᱜᱮ ᱛᱤᱱᱟᱹᱜ ᱮ ᱢᱮᱱ ᱠᱟᱫᱟ? 400 ᱴᱟᱠᱟ᱾ ᱛᱟᱦᱞᱮ ᱠᱤᱝᱵᱟ 20% ᱱᱚᱝᱠᱟ ᱦᱚᱸᱵᱚᱱ ᱠᱚᱨᱟᱣ ᱫᱟᱲᱮᱭᱟᱜᱼᱟ᱾ 20% ᱢᱟᱱᱮ ᱛᱤᱱᱟᱹᱜ ᱦᱩᱭᱩᱜ ᱠᱟᱱᱟ? 1 ᱵᱟᱭ 5᱾ ᱛᱟᱦᱞᱮ ᱡᱩᱫᱤ ᱢᱩᱞᱫᱷᱚᱱ 5 ᱦᱩᱭᱩᱜᱼᱟ, ᱛᱟᱦᱞᱮ ᱚᱱᱟ ᱨᱮ ᱥᱩᱫ ᱮ ᱧᱟᱢ ᱮᱫᱟ 1 ᱚᱝᱥᱚ᱾ ᱛᱟᱦᱞᱮ 1 ᱤᱭᱩᱱᱤᱴ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 400 ᱴᱟᱠᱟ᱾ ᱛᱟᱦᱞᱮ 5 ᱤᱭᱩᱱᱤᱴ ᱛᱤᱱᱟᱹᱜ ᱦᱩᱭᱩᱜᱼᱟ? 400 ᱜᱩণᱤᱛ 5᱾ 4 5 20, ᱢᱟᱱᱮ 2000 ᱴᱟᱠᱟ᱾ ᱴᱷᱤᱠ ᱜᱮᱭᱟ? ᱦᱳᱭ ᱜᱚᱢᱠᱮ᱾ ᱟᱪᱪᱷᱟ, ᱪᱮᱫ ᱢᱮᱱᱫᱟ ᱡᱮ এক ব্যক্তি 5000 টাকা দুটি ব্যাংকে যথাক্রমে 8% হারে 4 বছরের জন্য এবং 10% হারে 5 বছরের জন্য জমা রাখে, তাহলে সুদের পার্থক্য কত? ᱱᱚᱣᱟ ᱥᱮᱢ ᱜᱮᱭᱟ᱾ ᱛᱟᱦᱞᱮ ᱛᱤᱱᱟᱹᱜ ᱦᱩᱭᱩᱜ ᱠᱟᱱᱟ? 4 8 32%, ᱟᱨ ᱱᱚᱣᱟ ᱦᱩᱭᱩᱜ ᱠᱟᱱᱟ 10 5 10 50᱾ ᱛᱟᱦᱞᱮ 32 ᱟᱨ 50, ᱢᱟᱱᱮ ᱛᱤᱱᱟᱹᱜ ᱯᱟᱨᱥᱮᱱᱴ ᱦᱩᱭᱩᱜ ᱠᱟᱱᱟ? ᱯᱟᱨᱛᱷᱚᱠᱠᱚ ᱛᱤᱱᱟᱹᱜ ᱦᱩᱭᱩᱜ ᱠᱟᱱᱟ? 18%᱾ 18%᱾ ᱛᱟᱦᱞᱮ 18%, ᱪᱮᱫ ᱢᱮᱱ ᱠᱟᱫᱟᱭ? ᱥᱩᱫ ᱨᱮᱱᱟᱜ ᱯᱟᱨᱛᱷᱚᱠᱠᱚ ᱛᱤᱱᱟᱹᱜ ᱦᱩᱭᱩᱜᱼᱟ? ᱛᱟᱦᱞᱮ ᱢᱩᱞᱫᱷᱚᱱ ᱛᱤᱱᱟᱹᱜ ᱢᱮᱱᱟᱜ ᱟᱠᱟᱫᱟ? ᱢᱩᱞᱫᱷᱚᱱ ᱢᱮᱱᱟᱜ ᱟᱠᱟᱫᱟ 5000 ᱴᱟᱠᱟ᱾ ᱛᱟᱦᱞᱮ 5000 ᱴᱟᱠᱟ ᱨᱮᱱᱟᱜ 18%, 18 ᱵᱟᱭ 100᱾ ᱛᱟᱦᱞᱮ 5 18 90, ᱢᱟᱱᱮ 900 ᱴᱟᱠᱟ᱾ ᱴᱷᱤᱠ ᱜᱮ ᱵᱩᱡᱷᱟᱹᱣ ᱧᱟᱢ ᱠᱟᱱᱟ? ᱦᱳᱭ ᱜᱚᱢᱠᱮ᱾ ᱱᱚᱜᱼᱚᱭ ᱞᱟᱝ ᱡᱮ 18%, ᱱᱚᱣᱟ 18% ᱫᱚ ᱚᱱᱟ ᱡᱮ ᱡᱟᱦᱟᱸ ᱥᱩᱫ ᱨᱮᱱᱟᱜ ᱯᱟᱨᱛᱷᱚᱠᱠᱚ, ᱚᱱᱟ ᱫᱚ ᱚᱠᱟ ᱨᱮᱱᱟᱜ ᱦᱩᱭᱩᱜ ᱠᱟᱱᱟ? ᱱᱚᱜᱼᱚᱭ ᱢᱩᱞᱫᱷᱚᱱ ᱨᱮᱱᱟᱜ 18% ᱵᱚᱱ ᱩᱰᱩᱠᱟ᱾ ᱛᱟᱦᱞᱮ ᱢᱩᱞᱫᱷᱚᱱ ᱮᱢ ᱢᱮᱱᱟᱜ ᱟᱠᱟᱫ ᱛᱤᱱᱟᱹᱜ? 5000, 5000 ᱨᱮᱱᱟᱜ 18% ᱢᱟᱱᱮ ᱥᱩᱫ ᱨᱮᱱᱟᱜ ᱯᱟᱨᱛᱷᱚᱠᱠᱚ ᱦᱩᱭᱩᱜ ᱠᱟᱱᱟ 900 ᱴᱟᱠᱟ᱾ ᱟᱪᱪᱷᱟ, ᱪᱮᱫ ᱢᱮᱱᱫᱟᱭ ᱡᱮ একই সরল সুদের হারে কোনো আসল 4 বছরে সুদে আসলে 1056 টাকা এবং 7 বছরে সুদে আসলে 1248 টাকা হলে সুদের হার এবং সময় নির্ণয় করো। ᱱᱚᱝᱠᱟᱱ ᱠᱚᱥᱪᱮᱱ ᱛᱟᱦᱮᱱ ᱠᱷᱟᱱ ᱵᱚᱱ ᱪᱮᱫ ᱞᱮᱠᱟᱛᱮ ᱵᱚᱱ ᱠᱚᱨᱟᱣ ᱫᱟᱲᱮᱭᱟᱜᱼᱟ? ᱡᱮ ᱱᱚᱜᱼᱚᱭ ᱞᱟᱝ ᱡᱮ 4 ᱵᱚᱪᱷᱚᱨᱮ ᱥᱩᱫᱮ ᱟᱥᱚᱞᱮ ᱛᱤᱱᱟᱹᱜ ᱦᱩᱭ ᱠᱟᱱᱟ? 1056 ᱴᱟᱠᱟ᱾ ᱟᱨ 7 ᱵᱚᱪᱷᱚᱨᱮ ᱥᱩᱫᱮ ᱟᱥᱚᱞ ᱦᱩᱭ ᱠᱟᱱᱟ 1248 ᱴᱟᱠᱟ᱾ ᱛᱟᱦᱚᱞᱮ ᱡᱮᱦᱮᱛᱩ ᱠᱳᱱᱳ ᱢᱩᱞᱫᱷᱚᱱ ᱢᱩᱞᱫᱷᱚᱱ ᱛᱚ ᱮᱠᱤ ᱜᱮ ᱢᱮᱱᱟᱜ ᱟᱠᱟᱫᱟ, ᱚᱱᱟᱜᱮ 4 ᱵᱚᱪᱷᱚᱨ ᱨᱮ ᱥᱩᱫᱮ ᱟᱥᱚᱞᱮ ᱦᱩᱭᱩᱜ ᱠᱟᱱᱟ 1056 ᱴᱟᱠᱟ, ᱟᱨ ᱚᱱᱟᱜᱮ 7 ᱵᱚᱪᱷᱚᱨ ᱨᱮ ᱦᱩᱭ ᱠᱟᱱᱟ 1248 ᱴᱟᱠᱟ᱾ ᱛᱟᱦᱚᱞᱮ ᱱᱚᱜᱼᱚᱭ ᱡᱮ 1056 ᱠᱷᱚᱱᱟᱜ 1248 ᱴᱟᱠᱟ ᱦᱩᱭ ᱠᱟᱱᱟ, ᱪᱮᱫ ᱠᱷᱟᱹᱛᱤᱨ ᱛᱮ ᱦᱩᱭ ᱠᱟᱱᱟ ᱚᱱᱟ ᱫᱚ? ᱱᱚᱣᱟ ᱡᱮᱦᱮᱛᱩ 3 ᱵᱚᱪᱷᱚᱨ ᱠᱷᱚᱱᱟᱜ 7 ᱵᱚᱪᱷᱚᱨ, ᱢᱟᱱᱮ ᱱᱚᱜᱼᱚᱭ ᱡᱮ 3 ᱵᱚᱪᱷᱚᱨ ᱡᱟᱦᱟᱸ ᱥᱩᱫ ᱮ ᱧᱟᱢ ᱟᱠᱟᱫᱟ, 3 ᱵᱚᱪᱷᱚᱨ ᱠᱷᱚᱱᱟᱜ 7 ᱵᱚᱪᱷᱚᱨ, ᱢᱟᱱᱮ 4 ᱵᱚᱪᱷᱚᱨ ᱠᱷᱚᱱᱟᱜ ᱛᱤᱱᱟᱹᱜ ᱦᱩᱭ ᱠᱟᱱᱟ? 7 ᱵᱚᱪᱷᱚᱨ᱾ ᱛᱟᱦᱞᱮ 3 ᱵᱚᱪᱷᱚᱨ ᱨᱮ ᱡᱟᱦᱟᱸ ᱥᱩᱫ, ᱚᱱᱟᱜᱮ ᱱᱚᱜᱼᱚ ᱱᱟ ᱰᱤᱯᱷᱟᱨᱮᱱᱥ ᱫᱚ᱾ ᱪᱮᱫ ᱤᱧ ᱢᱮᱱ ᱠᱮᱫᱟ, ᱵᱩᱡᱷᱟᱹᱣ ᱧᱟᱢ ᱠᱮᱫᱟ ᱯᱮ ᱥᱮ? ᱚᱱᱟ ᱥᱮᱱᱟᱜ ᱯᱮ ᱞᱟᱹᱭ ᱢᱮ᱾ ᱱᱚᱜᱼᱚᱭ ᱞᱟᱝ ᱡᱮ 4 ᱵᱚᱪᱷᱚᱨ ᱨᱮᱱᱟᱜ ᱥᱩᱫᱮ ᱟᱥᱚᱞᱮ ᱡᱟᱦᱟᱸ ᱦᱩᱭᱩᱜ ᱠᱟᱱᱟ 1056 ᱴᱟᱠᱟ, ᱟᱨ 7 ᱵᱚᱪᱷᱚᱨ ᱨᱮ ᱥᱩᱫᱮ ᱟᱥᱚᱞ ᱦᱩᱭ ᱠᱟᱱᱟ 1248 ᱴᱟᱠᱟ᱾ ᱛᱟᱦᱚᱞᱮ ᱱᱚᱜᱼᱚᱭ ᱡᱮ 4 ᱵᱚᱪᱷᱚᱨ ᱠᱷᱚᱱᱟᱜ 7 ᱵᱚᱪᱷᱚᱨ, ᱡᱮᱦᱮᱛᱩ ᱢᱩᱞᱫᱷᱚᱱ ᱛᱚ ᱮᱠᱤ ᱜᱮ ᱢᱮᱱᱟᱜ ᱟᱠᱟᱫᱟ, ᱚᱱᱟᱜᱮ 4 ᱵᱚᱪᱷᱚᱨ ᱨᱮ ᱥᱩᱫᱮ ᱟᱥᱚᱞ ᱨᱮᱱᱟᱜ ᱦᱩᱭ ᱠᱟᱱᱟ, ᱟᱨ ᱚᱱᱟ ᱴᱟᱠᱟ ᱜᱮ 1248 ᱴᱟᱠᱟ ᱦᱩᱭ ᱠᱟᱱᱟ᱾ ᱛᱟᱦᱚᱞᱮ ᱱᱚᱜᱼᱚᱭ ᱡᱮ ᱰᱤᱯᱷᱟᱨᱮᱱᱥ ᱫᱚ ᱪᱤᱠᱟᱹᱛᱮ ᱵᱟᱹᱲᱛᱤᱜ ᱠᱟᱱᱟ? ᱡᱮ ᱱᱚᱜᱼᱚᱭ ᱞᱟᱝ 4 ᱠᱷᱚᱱᱟᱜ 7 ᱵᱚᱪᱷᱚᱨ, ᱢᱟᱱᱮ 3 ᱵᱚᱪᱷᱚᱨ ᱨᱮᱱᱟᱜ ᱡᱟᱦᱟᱸ ᱰᱤᱯᱷᱟᱨᱮᱱᱥ, ᱚᱱᱟ 3 ᱵᱚᱪᱷᱚᱨ ᱨᱮ ᱡᱟᱦᱟᱸ ᱥᱩᱫ ᱮ ᱧᱟᱢ ᱟᱠᱟᱫᱟ, ᱚᱱᱟᱜᱮ ᱦᱩᱭᱩᱜ ᱠᱟᱱᱟ ᱱᱚᱣᱟ ᱨᱮᱱᱟᱜ ᱰᱤᱯᱷᱟᱨᱮᱱᱥ ᱫᱚ᱾ ᱛᱟᱦᱚᱞᱮ ᱪᱤᱠᱟᱹᱭᱟᱵᱚᱱ? 1248 ᱴᱟᱠᱟ ᱢᱟᱭᱱᱟᱥ 1056 ᱴᱟᱠᱟ᱾ ᱛᱟᱦᱚᱞᱮ ᱛᱤᱱᱟᱹᱜ ᱦᱩᱭᱩᱜ ᱠᱟᱱᱟ? 1056 ᱢᱟᱱᱮ ᱡᱩᱫᱤ ᱵᱚᱱ ᱢᱟᱭᱱᱟᱥᱟ, ᱛᱟᱦᱚᱞᱮ ᱛᱤᱱᱟᱹᱜ ᱦᱩᱭᱩᱜ ᱠᱟᱱᱟ? 192᱾ 192 ᱴᱟᱠᱟ᱾ ᱱᱚᱜᱼᱚᱭ ᱡᱮ 192 ᱴᱟᱠᱟ ᱫᱚ ᱪᱮᱫ ᱠᱟᱱᱟ ᱛᱟᱦᱞᱮ? 192 ᱴᱟᱠᱟ ᱫᱚ ᱦᱩᱭᱩᱜ ᱠᱟᱱᱟ 3 ᱵᱚᱪᱷᱚᱨ ᱨᱮᱱᱟᱜ ᱥᱩᱫ᱾ ᱛᱟᱦᱞᱮ ᱟᱥᱚᱞ ᱡᱩᱫᱤ ᱵᱚᱱ ᱩᱰᱩᱠᱟ, ᱛᱟᱦᱞᱮ ᱪᱤᱠᱟᱹ ᱛᱮᱵᱚᱱ ᱩᱰᱩᱠᱟ? ᱛᱟᱦᱞᱮ 3 ᱵᱚᱪᱷᱚᱨ ᱨᱮᱱᱟᱜ ᱥᱩᱫ, 3 ᱵᱚᱪᱷᱚᱨ ᱨᱮᱱᱟᱜ ᱥᱩᱫ ᱦᱩᱭᱩᱜ ᱠᱟᱱᱟ 192᱾ ᱛᱟᱦᱞᱮ 1 ᱵᱚᱪᱷᱚᱨ ᱨᱮᱱᱟᱜ ᱥᱩᱫ ᱛᱤᱱᱟᱹᱜ ᱦᱩᱭᱩᱜᱼᱟ? 192 ᱵᱟᱭ 3, ᱢᱟᱱᱮ ᱦᱩᱭᱩᱜ ᱠᱟᱱᱟ 3 ᱪᱷᱚᱠ 18 ᱟᱨ 3 ᱪᱟᱨᱮ 12᱾ ᱛᱟᱦᱞᱮ 1 ᱵᱚᱪᱷᱚᱨ ᱨᱮᱱᱟᱜ ᱥᱩᱫ ᱦᱩᱭᱩᱜ ᱠᱟᱱᱟ 64 ᱴᱟᱠᱟ᱾ 1 ᱵᱚᱪᱷᱚᱨ ᱨᱮᱱᱟᱜ ᱥᱩᱫ ᱦᱩᱭᱩᱜ ᱠᱟᱱᱟ 64᱾ ᱛᱟᱦᱚᱞᱮ ᱪᱤᱠᱟᱹ ᱛᱮᱵᱚᱱ ᱩᱰᱩᱠᱟ ᱡᱮ ᱚᱱᱟ 4 ᱵᱚᱪᱷᱚᱨ ᱨᱮ ᱛᱤᱱᱟᱹᱜ ᱦᱩᱭ ᱠᱟᱱᱟ? 1056 ᱴᱟᱠᱟ᱾ ᱛᱟᱦᱞᱮ 1 ᱵᱚᱪᱷᱚᱨ ᱨᱮ ᱥᱩᱫ ᱛᱤᱱᱟᱹᱜ ᱮ ᱧᱟᱢ ᱮᱫᱟ? 64 ᱴᱟᱠᱟ᱾ ᱛᱟᱦᱞᱮ 4 ᱵᱚᱪᱷᱚᱨ ᱨᱮ ᱥᱩᱫ ᱛᱤᱱᱟᱹᱜ ᱮ ᱧᱟᱢᱟ? ᱛᱟᱦᱞᱮ 64 ᱜᱩণᱤᱛᱚ 4, 4 4 16 ᱟᱨ 4 ᱪᱚᱠ 24 ᱠᱮ 25, 256 ᱴᱟᱠᱟ᱾ ᱛᱟᱦᱞᱮ 4 ᱵᱚᱪᱷᱚᱨ ᱨᱮᱱᱟᱜ ᱥᱩᱫ ᱦᱩᱭᱩᱜ ᱠᱟᱱᱟ 256 ᱴᱟᱠᱟ᱾ ᱟᱨ ᱥᱩᱫᱮ ᱟᱥᱚᱞᱮ, ᱛᱟᱦᱞᱮ 4 ᱵᱚᱪᱷᱚᱨ ᱨᱮᱱᱟᱜ ᱥᱩᱫ ᱡᱩᱫᱤ 256 ᱴᱟᱠᱟ ᱧᱟᱢ ᱠᱟᱫᱟ, ᱟᱨ ᱥᱩᱫᱮ ᱟᱥᱚᱞᱮ ᱛᱤᱱᱟᱹᱜ ᱦᱩᱭ ᱠᱟᱱᱟ? 1056 ᱴᱟᱠᱟ᱾ ᱛᱟᱦᱞᱮ ᱥᱩᱫ ᱫᱚ ᱛᱤᱱᱟᱹᱜ ᱦᱩᱭᱩᱜᱼᱟ? ᱵᱟᱝ, ᱟᱥᱚᱞ ᱮᱠᱪᱩᱭᱮᱞᱤ ᱛᱤᱱᱟᱹᱜ ᱦᱩᱭᱩᱜᱼᱟ? ᱡᱮ ᱱᱚᱣᱟ 1056 ᱴᱟᱠᱟ ᱫᱚ ᱛᱤᱱᱟᱹᱜ? 1056 ᱴᱟᱠᱟ, ᱱᱚᱣᱟ ᱫᱚ 4 ᱵᱚᱪᱷᱚᱨ ᱨᱮ, 4 ᱵᱚᱪᱷᱚᱨ ᱨᱮ ᱥᱩᱫ ᱯᱞᱟᱥ ᱟᱥᱚᱞ, ᱟᱥᱚᱞ ᱯᱞᱟᱥ ᱥᱩᱫ ᱠᱟᱱᱟ, 4 ᱵᱚᱪᱷᱚᱨ ᱨᱮ ᱟᱥᱚᱞ ᱯᱞᱟᱥ ᱥᱩᱫ ᱦᱩᱭᱩᱜ ᱠᱟᱱᱟ 1056 ᱴᱟᱠᱟ᱾ ᱟᱨ 4 ᱵᱚᱪᱷᱚᱨ ᱨᱮᱱᱟᱜ ᱥᱩᱫ ᱦᱩᱭᱩᱜ ᱠᱟᱱᱟ 256᱾ ᱛᱟᱦᱞᱮ ᱱᱚᱰᱮ ᱠᱷᱚᱱᱟᱜ ᱡᱩᱫᱤ 256 ᱴᱟᱠᱟ ᱵᱚᱱ ᱵᱟᱫ ᱠᱟᱜᱼᱟ, ᱛᱟᱦᱞᱮ ᱠᱷᱟᱱ ᱫᱚ ᱟᱥᱚᱞ ᱩᱰᱩᱠᱚᱜᱼᱟ᱾ ᱛᱟᱦᱞᱮ ᱛᱤᱱᱟᱹᱜ ᱦᱩᱭᱩᱜ ᱠᱟᱱᱟ? 800 ᱴᱟᱠᱟ᱾ ᱛᱟᱦᱞᱮ ᱟᱥᱚᱞ ᱫᱚ ᱛᱤᱱᱟᱹᱜ ᱦᱩᱭᱱᱟ? ᱟᱥᱚᱞ ᱦᱩᱭᱩᱜ ᱠᱟᱱᱟ 800 ᱴᱟᱠᱟ᱾ ᱟᱨ ᱡᱩᱫᱤ ᱵᱚᱱ ᱢᱮᱱᱟ ᱡᱮ ᱥᱩᱫᱮᱨ ᱦᱟᱨ, ᱛᱟᱦᱞᱮ ᱥᱩᱫᱮᱨ ᱦᱟᱨ ᱫᱚ ᱛᱤᱱᱟᱹᱜ ᱦᱩᱭᱩᱜᱼᱟ? ᱡᱮᱦᱮᱛᱩ 1 ᱵᱚᱪᱷᱚᱨ ᱨᱮ ᱥᱩᱫ ᱛᱤᱱᱟᱹᱜ ᱮ ᱧᱟᱢ ᱮᱫᱟ? 64 ᱴᱟᱠᱟ᱾ ᱛᱟᱦᱞᱮ 1 ᱵᱚᱪᱷᱚᱨ ᱨᱮ ᱥᱩᱫ ᱨᱮ ᱧᱟᱢ ᱮᱫᱟ 64 ᱴᱟᱠᱟ᱾ ᱟᱥᱚᱞ ᱛᱤᱱᱟᱹᱜ ᱠᱟᱱᱟ? 800 ᱴᱟᱠᱟ᱾ ᱟᱨ ᱥᱩᱫᱮᱨ, ᱢᱟᱱᱮ ᱟᱥᱚᱞ ᱨᱮ ᱥᱩᱫ ᱮ ᱧᱟᱢ ᱮᱫᱟ ᱛᱤᱱᱟᱹᱜ? 64᱾ ᱟᱨ ᱯᱟᱨᱥᱮᱱᱴᱮᱡᱽ ᱠᱷᱟᱹᱛᱤᱨ ᱵᱚᱱ ᱪᱤᱠᱟᱹᱭᱟᱵᱚᱱ? 100 ᱫᱤᱭᱮ ᱵᱚᱱ ᱜᱩᱱ᱾ ᱛᱟᱦᱞᱮ 0 0 ᱠᱮᱱᱥᱮᱞ, 8 ᱟᱴᱷᱮ 64, ᱢᱟᱱᱮ ᱛᱤᱱᱟᱹᱜ ᱯᱟᱨᱥᱮᱱᱴ ᱦᱩᱭᱩᱜᱼᱟ? 8%᱾ ᱵᱩᱡᱷᱟᱹᱣ ᱧᱟᱢ ᱠᱮᱫᱟ ᱯᱮ ᱥᱮ? ᱱᱟᱥᱮᱱᱟᱜ ᱞᱟᱹᱭ ᱛᱟᱵᱚᱱ ᱢᱮ᱾ ᱦᱳᱭ ᱜᱚᱝᱠᱮ, ᱵᱩᱡᱷᱟᱹᱣ ᱠᱟᱱᱟ᱾ ᱟᱪᱪᱷᱟ, ᱱᱚᱣᱟᱴᱟᱜ ᱠᱚᱨᱟᱣ ᱠᱟᱛᱮ ᱞᱟᱹᱭ ᱛᱟᱵᱚᱱ ᱯᱮ ᱛᱤᱱᱟᱹᱜ ᱦᱩᱭᱩᱜᱼᱟ᱾ কোনো টাকা 5 বছরে এবং 8 বছরে সুদে আসলে যথাক্রমে 8000 টাকা এবং 9800 টাকা হলে আসল এবং সুদের হার কত? ᱛᱟᱦᱞᱮ 5 ᱵᱚᱪᱷᱚᱨ ᱨᱮ ᱥᱩᱫᱮ ᱟᱥᱚᱞᱮ ᱛᱤᱱᱟᱹᱜ ᱦᱩᱭ ᱠᱟᱱᱟ? 8000 ᱴᱟᱠᱟ ᱦᱩᱭ ᱠᱟᱱᱟ᱾ ᱟᱨ 8 ᱵᱚᱪᱷᱚᱨ ᱨᱮ ᱥᱩᱫᱮ ᱟᱥᱚᱞᱮ ᱦᱩᱭ ᱠᱟᱱᱟ 9800 ᱴᱟᱠᱟ᱾ ᱛᱟᱦᱞᱮ 8000 ᱠᱷᱚᱱᱟᱜ 9800 ᱴᱟᱠᱟ ᱦᱩᱭ ᱠᱟᱱᱟ᱾ ᱪᱮᱫ ᱠᱷᱟᱹᱛᱤᱨ? ᱱᱚᱜᱼᱚᱭ ᱡᱮ 5 ᱵᱚᱪᱷᱚᱨ ᱠᱷᱚᱱᱟᱜ 8 ᱵᱚᱪᱷᱚᱨ ᱦᱩᱭ ᱠᱟᱱᱟ, ᱢᱟᱱᱮ 3 ᱵᱚᱪᱷᱚᱨ ᱨᱮᱱᱟᱜ ᱡᱟᱦᱟᱸ ᱥᱩᱫ, ᱛᱟᱦᱞᱮ 3 ᱵᱚᱪᱷᱚᱨ ᱨᱮᱱᱟᱜ ᱥᱩᱫ ᱛᱤᱱᱟᱹᱜ ᱦᱩᱭᱩᱜ ᱠᱟᱱᱟ? 9800 ᱢᱟᱭᱱᱟᱥ 8000, 9800 ᱢᱟᱭᱱᱟᱥ 8000, ᱢᱟᱱᱮ 1800 ᱴᱟᱠᱟ ᱦᱩᱭᱩᱜ ᱠᱟᱱᱟ᱾ ᱛᱟᱦᱞᱮ 3ᱵᱚᱪᱷᱚᱨ ᱨᱮᱱᱟᱜ ᱥᱩᱫ ᱛᱤᱱᱟᱹᱜ ᱦᱩᱭᱩᱜ ᱠᱟᱱᱟ? 1800᱾ ᱜᱚᱢᱠᱮ, 5000 ᱟᱨ 12%᱾ ᱟᱪᱪᱷᱟ, ᱛᱟᱦᱞᱮ 1 ᱵᱚᱪᱷᱚᱨ ᱨᱮᱱᱟᱜ ᱥᱩᱫ ᱛᱤᱱᱟᱹᱜ ᱦᱩᱭᱩᱜ ᱠᱟᱱᱟ? 1 ᱵᱚᱪᱷᱚᱨ ᱨᱮᱱᱟᱜ ᱥᱩᱫ ᱦᱩᱭᱩᱜ ᱠᱟᱱᱟ 1800 ᱵᱟᱭ 3, ᱢᱟᱱᱮ ᱦᱩᱭᱩᱜ ᱠᱟᱱᱟ 600 ᱴᱟᱠᱟ᱾ ᱟᱪᱪᱷᱟ, ᱛᱟᱦᱞᱮ 5 ᱵᱚᱪᱷᱚᱨ ᱨᱮᱱᱟᱜ ᱛᱤᱱᱟᱹᱜ ᱦᱩᱭᱩᱜᱼᱟ? ᱟᱥᱚᱞ ᱵᱚᱱ ᱩᱰᱩᱠ ᱞᱮᱠᱷᱟᱱ ᱫᱚ ᱚᱱᱟ ᱫᱚ ᱡᱮᱦᱮᱛᱩ 5 ᱵᱚᱪᱷᱚᱨ ᱨᱮᱱᱟᱜ ᱮᱢ ᱢᱮᱱᱟᱜ ᱟᱠᱟᱫᱟ, ᱠᱤᱝᱵᱟ 8 ᱵᱚᱪᱷᱚᱨ, ᱡᱟᱦᱟᱸᱴᱟᱜ ᱠᱷᱚᱱᱟᱜ ᱜᱮᱢ ᱩᱰᱩᱠᱟ, ᱡᱮᱦᱮᱛᱩ ᱜᱩᱱ ᱟᱢ ᱜᱮ ᱠᱚᱨᱟᱣ ᱞᱟᱜᱟᱣ ᱟᱢᱟ, 8 ᱵᱚᱪᱷᱚᱨ ᱠᱷᱚᱱᱟᱜ ᱦᱚᱸ ᱩᱰᱩᱠᱚᱜᱼᱟ, ᱭᱟ 5 ᱵᱚᱪᱷᱚᱨ ᱠᱷᱚᱱᱟᱜ ᱦᱚᱸᱢ ᱩᱰᱩᱠ ᱫᱟᱲᱮᱭᱟᱜᱼᱟ᱾ ᱛᱟᱦᱞᱮ 5 5 ᱪᱷᱚᱠ 30, ᱢᱟᱱᱮ 5 ᱵᱚᱪᱷᱚᱨ ᱨᱮᱱᱟᱜ, 1 ᱵᱚᱪᱷᱚᱨ ᱨᱮᱱᱟᱜ ᱥᱩᱫ ᱡᱩᱫᱤ 600 ᱴᱟᱠᱟ ᱦᱩᱭᱩᱜᱼᱟ, ᱛᱟᱦᱞᱮ 5 ᱵᱚᱪᱷᱚᱨ ᱨᱮᱱᱟᱜ ᱥᱩᱫ ᱦᱩᱭᱩᱜ ᱠᱟᱱ ᱛᱟᱢᱟ 5 ᱪᱷᱚᱠ 30, ᱢᱟᱱᱮ 3000 ᱴᱟᱠᱟ᱾ ᱛᱟᱦᱞᱮ ᱟᱥᱚᱞ ᱵᱚᱱ ᱩᱰᱩᱠ ᱠᱷᱟᱱ ᱫᱚ 8000 ᱠᱷᱚᱱᱟᱜ 3000 ᱵᱚᱱ ᱢᱟᱭᱱᱟᱥᱟ, ᱛᱟᱦᱞᱮ ᱟᱥᱚᱞ ᱥᱚᱢᱟᱱ ᱦᱩᱭᱩᱜ ᱠᱟᱱᱟ 8000 ᱢᱟᱭᱱᱟᱥ 3000, ᱢᱟᱱᱮ ᱟᱥᱚᱞ ᱦᱩᱭᱩᱜ ᱠᱟᱱᱟ 5000 ᱴᱟᱠᱟ᱾ ᱛᱟᱦᱞᱮ ᱟᱥᱚᱞ ᱦᱩᱭᱩᱜ ᱠᱟᱱᱟ 5000᱾ ᱛᱟᱦᱞᱮ ᱥᱩᱫᱮᱨ ᱦᱟᱨ ᱛᱤᱱᱟᱹᱜ ᱦᱩᱭᱩᱜᱼᱟ? 12%᱾ ᱛᱟᱦᱞᱮ ᱰᱟᱭᱨᱮᱠᱴ ᱱᱚᱣᱟ ᱵᱟᱹᱲᱛᱤᱭᱮᱫ ᱫᱚ ᱪᱮᱫᱟᱜ ᱵᱚᱱ ᱠᱚᱨᱟᱣᱟ? 3 ᱵᱚᱪᱷᱚᱨ ᱭᱟ 5 ᱵᱚᱪᱷᱚᱨ ᱨᱮ ᱛᱤᱱᱟᱹᱜ ᱦᱩᱭ ᱠᱟᱱᱟ ᱚᱱᱟ ᱫᱚ ᱵᱟᱝ᱾ ᱛᱟᱦᱞᱮ 1 ᱵᱚᱪᱷᱚᱨ ᱨᱮ ᱡᱮᱦᱮᱛᱩ ᱵᱚᱱ ᱩᱰᱩᱠ ᱟᱠᱟᱫᱟ ᱛᱤᱱᱟᱹᱜ? 1 ᱵᱚᱪᱷᱚᱨ ᱦᱩᱭᱩᱜ ᱠᱟᱱᱟ, ᱥᱩᱫ ᱦᱩᱭᱩᱜ ᱠᱟᱱᱟ 600 ᱴᱟᱠᱟ, ᱟᱨ ᱟᱥᱚᱞ ᱦᱩᱭᱩᱜ ᱠᱟᱱᱟ ᱛᱤᱱᱟᱹᱜ? 5000᱾ ᱛᱟᱦᱞᱮ 600 ᱵᱟᱭ 5000, ᱟᱨ ᱥᱩᱫᱮᱨ ᱦᱟᱨ ᱯᱟᱨᱥᱮᱱᱴᱮᱡᱽ ᱠᱷᱟᱹᱛᱤᱨ 100 ᱫᱤᱭᱮ ᱜᱩᱱ ᱞᱟᱜᱟᱜᱼᱟ᱾ 0 0 ᱠᱮᱱᱥᱮᱞ, 5 ᱫᱩᱜᱩᱱᱮ 10, ᱢᱟᱱᱮ 6 ᱫᱩᱜᱩᱱᱮ 12%᱾ ᱴᱷᱤᱠ ᱜᱮᱭᱟ᱾ আচ্ছা, ᱪᱮᱫ ᱢᱮᱱᱫᱟᱭ? যদি 900 টাকা 4 বছরের সুদে আসলে এত টাকা হয়, তবে কত টাকা 5 বছরের সুদে আসলে ᱮᱛᱚ ᱴᱟᱠᱟ ᱦᱚᱸ, 1275 ᱴᱟᱠᱟ ᱦᱚᱸ᱾ ᱞᱟᱹᱭ ᱢᱟᱵᱚᱱ ᱠᱚᱨᱟᱣ ᱠᱟᱛᱮ ᱦᱟᱸᱜ᱾ ᱪᱮᱫ ᱢᱮᱱᱫᱟ, ᱡᱩᱫᱤ 900 ᱴᱟᱠᱟ 4 ᱵᱚᱪᱷᱚᱨᱮ ᱥᱩᱫᱮ ᱟᱥᱚᱞᱮ 1080 ᱴᱟᱠᱟ হয়, তাহলে কত টাকা 5 বছরে সুদে আসলে 1275 টাকা হবে? ᱱᱚᱣᱟ ᱫᱚ ᱪᱮᱫ ᱞᱮᱠᱟ ᱵᱚᱱ ᱠᱚᱨᱟᱣᱟ? ᱛᱚ ᱯᱨᱚᱛᱷᱚᱢ ᱨᱮ ᱱᱚᱜᱼᱚᱭ ᱡᱮᱢᱚᱱ 900 ᱴᱟᱠᱟ ᱛᱤᱱᱟᱹᱜ ᱦᱩᱭ ᱠᱟᱱᱟ? ᱡᱮ 1080 ᱴᱟᱠᱟ᱾ ᱛᱤᱱᱟᱹᱜ ᱨᱮ? 4 ᱵᱚᱪᱷᱚᱨ ᱨᱮ᱾ ᱛᱟᱦᱚᱞᱮ ᱠᱷᱟᱱ ᱫᱚ ᱥᱩᱫᱮᱨ ᱦᱟᱨ ᱯᱨᱚᱛᱷᱚᱢ ᱵᱚᱱ ᱩᱰᱩᱠ ᱢᱟ, ᱡᱮ ᱛᱤᱱᱟᱹᱜ ᱦᱩᱭᱩᱜ ᱠᱟᱱᱟ ᱥᱩᱫᱮᱨ ᱦᱟᱨ? 900 ᱴᱟᱠᱟ ᱠᱷᱚᱱᱟᱜ 1080 ᱴᱟᱠᱟ ᱦᱩᱭ ᱠᱟᱱᱟ, ᱢᱟᱱᱮ ᱥᱩᱫ ᱛᱤᱱᱟᱹᱜ ᱮ ᱧᱟᱢ ᱮᱫᱟ? 1080 ᱢᱟᱭᱱᱟᱥ 900᱾ ᱛᱟᱦᱚᱞᱮ ᱥᱩᱫ ᱛᱤᱱᱟᱹᱜ ᱦᱩᱭᱩᱜ ᱠᱟᱱᱟ? ᱥᱩᱫ ᱦᱩᱭᱩᱜ ᱠᱟᱱᱟ 180 ᱴᱟᱠᱟ᱾ ᱛᱟᱦᱚᱞᱮ ᱥᱩᱫ ᱦᱩᱭᱩᱜ ᱠᱟᱱᱟ 180 ᱴᱟᱠᱟ᱾ ᱛᱟᱦᱚᱞᱮ 180 ᱴᱟᱠᱟ ᱥᱚᱢᱟᱱ ᱛᱤᱱᱟᱹᱜ ᱦᱩᱭᱩᱜᱼᱟ? P ᱦᱩᱭᱩᱜ ᱠᱟᱱᱟ 900 ᱴᱟᱠᱟ, T ᱦᱩᱭᱩᱜ ᱠᱟᱱᱟ 4 ᱵᱚᱪᱷᱚᱨ, ᱟᱨ R ᱫᱚ ᱡᱮᱦᱮᱛᱩ ᱵᱟᱲᱟᱭ ᱵᱟᱹᱱᱩᱜᱼᱟ, ᱛᱟᱦᱚᱞᱮ R ᱵᱟᱭ 100᱾ ᱛᱟᱦᱚᱞᱮ 0 0 ᱠᱮᱱᱥᱮᱞ, 0 0 ᱠᱮᱱᱥᱮᱞ, 9 ᱫᱩᱜᱩᱱᱮ 18, ᱢᱟᱱᱮ ᱦᱩᱭᱩᱜ ᱠᱟᱱᱟ 20, ᱟᱨ 4 ᱯᱟᱸᱪᱮ 20, ᱢᱟᱱᱮ R ᱥᱚᱢᱟᱱ ᱦᱩᱭᱩᱜ ᱠᱟᱱᱟ 5%᱾ ᱛᱟᱦᱚᱞᱮ R ᱦᱩᱭᱱᱟ 5%᱾ ᱟᱨ ᱟᱥᱚᱞ ᱦᱩᱭᱩᱜ ᱠᱟᱱᱟ ᱛᱤᱱᱟᱹᱜ? 900 ᱴᱟᱠᱟ᱾ ᱛᱟᱦᱚᱞᱮ 5 ᱵᱚᱪᱷᱚᱨ ᱛᱮ ᱛᱤᱱᱟᱹᱜ ᱦᱩᱭ ᱠᱟᱱᱟ? 1275᱾ ᱟᱥᱚᱞ ᱡᱮᱦᱮᱛᱩ ᱛᱤᱱᱟᱹᱜ ᱢᱮᱱᱟᱜ ᱟᱠᱟᱫᱟ? 900 ᱴᱟᱠᱟ᱾ ᱟᱨ 5 ᱵᱚᱪᱷᱚᱨ ᱨᱮ ᱥᱩᱫᱮ ᱟᱥᱚᱞᱮ ᱛᱤᱱᱟᱹᱜ ᱦᱩᱭ ᱠᱟᱱᱟ? 1275 ᱴᱟᱠᱟ᱾ ᱛᱟᱦᱚᱞᱮ ᱥᱩᱫ ᱛᱤᱱᱟᱹᱜ ᱧᱟᱢ ᱟᱠᱟᱫᱟ? 1275 ᱢᱟᱭᱱᱟᱥ 900᱾ ᱛᱟᱦᱚᱞᱮ ᱛᱤᱱᱟᱹᱜ ᱦᱩᱭᱩᱜ ᱠᱟᱱᱟ? 5 7 375᱾ ᱛᱟᱦᱚᱞᱮ ᱥᱩᱫ ᱥᱚᱢᱟᱱ ᱛᱤᱱᱟᱹᱜ ᱦᱩᱭᱩᱜ ᱠᱟᱱᱟ? 375᱾ ᱥᱚᱢᱟᱱ ᱛᱤᱱᱟᱹᱜ ᱦᱩᱭᱩᱜᱼᱟ? ᱟᱥᱚᱞ ᱢᱮᱱᱟᱜ ᱟᱠᱟᱫᱟ 900, ᱥᱩᱫᱮᱨ ᱦᱟᱨ ᱵᱚᱱ ᱩᱰᱩᱠ ᱠᱮᱫᱟ ᱛᱤᱱᱟᱹᱜ? 5%᱾ ᱟᱪᱪᱷᱟ, ᱥᱚᱢᱚᱭ ᱩᱰᱩᱠ ᱮ ᱢᱮᱱ ᱟᱠᱟᱫᱟ, ᱛᱟᱦᱞᱮ T ᱜᱩᱱᱤᱛᱚ R ᱢᱮᱱᱟᱜ ᱟᱠᱟᱫᱟ ᱛᱤᱱᱟᱹᱜ? 5 ᱵᱟᱭ 100᱾ ᱛᱟᱦᱞᱮ 0 0 ᱠᱮᱱᱥᱮᱞ, 5 ᱫᱤᱭᱮ ᱡᱩᱫᱤ ᱵᱚᱱ ᱠᱟᱴᱟᱣᱟ, 5 ᱥᱟᱛᱮ 35, 5 ᱥᱟᱛᱮ 5 5 ᱜᱚᱝᱠᱮ, ᱱᱚᱰᱮ ᱠᱚᱛᱚ ᱴᱟᱠᱟᱭ ᱞᱟᱹᱭ ᱠᱟᱱᱟ? ᱛᱚᱵᱮ কত টাকা 5 বছরের সুদে আসলে এত টাকা হবে। ওকে, সরি, সরি। ᱟᱪᱪᱷᱟ, ᱛᱟᱦᱞᱮ ᱥᱩᱫ ᱛᱤᱱᱟᱹᱜ ᱮ ᱧᱟᱢ ᱮᱫᱟ 1 ᱵᱚᱪᱷᱚᱨ ᱨᱮᱱᱟᱜ? ᱟᱪᱪᱷᱟ, ᱚᱱᱛᱮ ᱦᱮᱡ ᱮᱱᱟ᱾ 4 ᱵᱚᱪᱷᱚᱨ᱾ ᱢᱮᱱᱫᱟ ᱡᱮ ᱡᱩᱫᱤ 900 ᱴᱟᱠᱟ 4 ᱵᱚᱪᱷᱚᱨᱮ ᱥᱩᱫᱮ ᱟᱥᱚᱞᱮ ᱮᱛᱚ ᱴᱟᱠᱟ ᱦᱚᱭ, ᱛᱟᱦᱞᱮ ᱠᱚᱛᱚ ᱴᱟᱠᱟ 5 ᱵᱚᱪᱷᱚᱨᱮ? ᱟᱪᱪᱷᱟ, 4 ᱵᱚᱪᱷᱚᱨ ᱨᱮ 900 ᱴᱟᱠᱟ ᱛᱤᱱᱟᱹᱜ ᱦᱩᱭ ᱠᱟᱱᱟ? 1080 ᱴᱟᱠᱟ᱾ ᱥᱩᱫᱮᱨ ᱦᱟᱨ 5᱾ ᱟᱪᱪᱷᱟ, ᱧᱮᱞ ᱛᱟᱵᱚᱱ ᱯᱮ ᱡᱮ ᱛᱤᱱᱟᱹᱜ ᱯᱟᱨᱥᱮᱱᱴ ᱦᱩᱭᱱᱟ ᱛᱟᱦᱚᱞᱮ? 5%, ᱴᱷᱤᱠ ᱛᱚ? ᱱᱤᱱᱟᱹᱜ ᱫᱷᱟᱹᱵᱤᱡ ᱫᱚ ᱴᱷᱤᱠ ᱜᱮᱭᱟ? ᱵᱩᱡᱷᱟᱹᱣ ᱧᱟᱢ ᱠᱟᱱᱟ? ᱦᱳᱭ᱾ ᱛᱟᱦᱞᱮ 5%, 5% ᱠᱟᱛᱮ, ᱢᱟᱱᱮ ᱥᱩᱫᱮᱨ ᱦᱟᱨ ᱦᱩᱭᱩᱜ ᱠᱟᱱᱟ 5%᱾ ᱛᱟᱦᱞᱮ 5% ᱠᱟᱛᱮ 5 ᱵᱚᱪᱷᱚᱨ, 5% ᱠᱟᱛᱮ ᱡᱩᱫᱤ ᱥᱩᱫᱮ ᱧᱟᱢᱟ, ᱛᱟᱦᱞᱮ 5 ᱵᱚᱪᱷᱚᱨ ᱨᱮ ᱛᱤᱱᱟᱹᱜ ᱯᱟᱨᱥᱮᱱᱴ ᱥᱩᱫᱮ ᱧᱟᱢᱟ ᱞᱟᱹᱭ ᱛᱟᱵᱚᱱ ᱯᱮ? ᱛᱤᱱᱟᱹᱜ ᱯᱟᱨᱥᱮᱱᱴ ᱮ ᱧᱟᱢᱟ? 5% ᱠᱟᱛᱮ 5 ᱵᱚᱪᱷᱚᱨ ᱨᱮ ᱛᱤᱱᱟᱹᱜ ᱯᱟᱨᱥᱮᱱᱴ ᱥᱩᱫᱮ ᱧᱟᱢᱟ? 5 5ᱮ 25%᱾ 5 5ᱮ 25%᱾ ᱟᱪᱪᱷᱟ, 25% ᱥᱚᱢᱟᱱ ᱪᱮᱫ ᱵᱚᱱ ᱵᱟᱲᱟᱭᱟ? 1/4᱾ ᱴᱷᱤᱠ ᱛᱚ? ᱛᱟᱦᱚᱞᱮ ᱟᱥᱚᱞ ᱡᱩᱫᱤ 4 ᱦᱩᱭᱩᱜᱼᱟ, ᱛᱟᱦᱚᱞᱮ 4 ᱨᱮᱱᱟᱜ 25%, ᱛᱟᱦᱚᱞᱮ 4 ᱨᱮᱱᱟᱜ 25% ᱥᱩᱫ ᱢᱟᱱᱮ 1 ᱨᱮᱱᱟᱜ ᱥᱩᱫ ᱮ ᱧᱟᱢ ᱮᱫᱟ᱾ ᱛᱟᱦᱚᱞᱮ ᱟᱥᱚᱞ ᱡᱩᱫᱤ 4 ᱛᱟᱦᱮᱸ ᱠᱟᱱᱟ, ᱛᱟᱦᱚᱞᱮ 4 ᱨᱮᱱᱟᱜ ᱥᱩᱫ 1 ᱮ ᱧᱟᱢ ᱮᱫᱟ, ᱛᱟᱦᱚᱞᱮ ᱥᱩᱫᱮ ᱟᱥᱚᱞᱮ ᱛᱤᱱᱟᱹᱜ ᱦᱩᱭᱩᱜ ᱠᱟᱱᱟ? 4 ᱟᱨ 1ᱮ 5᱾ ᱴᱷᱤᱠ ᱛᱚ? ᱛᱟᱦᱚᱞᱮ 5 ᱤᱭᱩᱱᱤᱴ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? ᱥᱩᱫᱮ ᱟᱥᱚᱞᱮ ᱛᱤᱱᱟᱹᱜ ᱦᱩᱭᱩᱜ ᱠᱟᱱᱟ? 1275 ᱴᱟᱠᱟ᱾ ᱛᱟᱦᱚᱞᱮ 5 ᱤᱭᱩᱱᱤᱴ ᱦᱩᱭᱩᱜ ᱠᱟᱱᱟ 1275 ᱴᱟᱠᱟ᱾ ᱛᱟᱦᱚᱞᱮ ᱪᱮᱫ ᱠᱷᱚᱡ ᱠᱟᱱᱟᱭ? ᱡᱮ ᱟᱥᱚᱞ ᱛᱤᱱᱟᱹᱜ ᱠᱟᱱᱟ? ᱟᱥᱚᱞ ᱛᱤᱱᱟᱹᱜ ᱠᱟᱱᱟ? ᱛᱟᱦᱚᱞᱮ 5 ᱤᱭᱩᱱᱤᱴ, ᱛᱟᱦᱚᱞᱮ ᱛᱤᱱᱟᱹᱜ ᱦᱩᱭᱩᱜᱼᱟ? ᱛᱟᱦᱚᱞᱮ 5 ᱫᱩᱜᱩᱱᱮ 10, 5 5ᱮ 25, 5 5ᱮ 25᱾ ᱛᱟᱦᱚᱞᱮ 4 ᱜᱩণᱤᱛᱚ 255᱾ ᱛᱟᱦᱚᱞᱮ 5 4ᱮ 20, 5 4ᱮ 20 ᱟᱨ 2 22, 4 ᱫᱩᱜᱩᱱᱮ 8, 9, 10᱾ ᱛᱟᱦᱚᱞᱮ ᱛᱤᱱᱟᱹᱜ ᱦᱩᱭᱩᱜ ᱠᱟᱱᱟ? 1020 ᱴᱟᱠᱟ᱾ ᱵᱩᱡᱷᱟᱹᱣ ᱧᱟᱢ ᱠᱮᱫᱟ ᱯᱮ ᱥᱮ? ᱱᱟᱥᱮᱱᱟᱜ ᱞᱟᱹᱭ ᱛᱟᱵᱚᱱ ᱯᱮ᱾ ᱪᱮᱫ ᱢᱮᱱᱫᱟᱭ ᱡᱮ এক ব্যক্তি ব্যাংকে 8% হারে 5 বছরের জন্য কিছু টাকা রাখলেন, ব্যাংকে 10% হারে সুদ দিলে তার আয় 4050 টাকা বাড়ে, তিনি কত টাকা রেখেছিলেন? ᱪᱮᱫ ᱞᱮᱠᱟ ᱵᱚᱱ ᱠᱚᱨᱟᱣᱟ? ᱡᱮ 8% ᱦᱟᱨᱮ 5 ᱵᱚᱪᱷᱚᱨᱮᱨ ᱡᱚᱱᱱᱚ ᱠᱤᱪᱷᱩ ᱴᱟᱠᱟ ᱡᱚᱢᱟ ᱨᱟᱠᱷᱮᱱ, ᱛᱟᱦᱞᱮ 10% ᱦᱟᱨ, 10% ᱡᱩᱫᱤ ᱥᱩᱫᱮ ᱧᱟᱢᱟ, ᱛᱟᱦᱚᱞᱮ ᱠᱷᱟᱱ ᱫᱚ ᱛᱤᱱᱟᱹᱜ ᱵᱟᱹᱲᱛᱤ ᱧᱟᱢᱮᱫ ᱛᱟᱦᱮᱱᱮ? 400, ᱵᱟᱝ, 4050 ᱴᱟᱠᱟ᱾ ᱥᱮᱢ ᱯᱨᱚᱛᱷᱚᱢ ᱞᱮᱠᱟᱜᱮ, ᱡᱮ ᱡᱩᱫᱤ 8% ᱠᱟᱛᱮ ᱧᱟᱢᱟᱭ, ᱛᱟᱦᱞᱮ 8% ᱠᱟᱛᱮ ᱡᱩᱫᱤ ᱧᱟᱢᱟᱭ 5 ᱵᱚᱪᱷᱚᱨ, ᱛᱟᱦᱞᱮ 5 8ᱮ ᱛᱤᱱᱟᱹᱜ ᱯᱟᱨᱥᱮᱱᱴ ᱮ ᱧᱟᱢ ᱮᱫᱟ? 40%᱾ ᱠᱤᱱᱛᱩ ᱱᱤᱛᱚᱜ ᱛᱤᱱᱟᱹᱜ ᱯᱟᱨᱥᱮᱱᱴ ᱵᱟᱹᱲᱛᱤ ᱧᱟᱢ ᱮᱫᱟ? 10%, ᱠᱤᱝᱵᱟ ᱰᱟᱭᱨᱮᱠᱴ ᱱᱚᱝᱠᱟ ᱦᱚᱸᱵᱚᱱ ᱠᱚᱨᱟᱣ ᱫᱟᱲᱮᱭᱟᱜ ᱜᱮᱭᱟ ᱡᱮ 8 ᱠᱷᱚᱱᱟᱜ 10, 8 ᱠᱷᱚᱱᱟᱜ 10 ᱢᱟᱱᱮ ᱛᱤᱱᱟᱹᱜ ᱯᱟᱨᱥᱮᱱᱴ, ᱰᱤᱯᱷᱟᱨᱮᱱᱥ ᱛᱤᱱᱟᱹᱜ ᱦᱩᱭᱩᱜ ᱠᱟᱱᱟ? 8 ᱠᱷᱚᱱᱟᱜ 10, 2% ᱰᱤᱯᱷᱟᱨᱮᱱᱥ ᱦᱩᱭᱩᱜ ᱠᱟᱱᱟ᱾ 2% ᱛᱤᱱᱟᱹᱜ ᱵᱚᱪᱷᱚᱨ ᱨᱮ? 5 ᱵᱚᱪᱷᱚᱨ ᱨᱮ᱾ ᱢᱟᱱᱮ 5 ᱫᱩᱜᱩᱱᱟ 10% ᱨᱮᱱᱟᱜ ᱰᱤᱯᱷᱟᱨᱮᱱᱥ᱾ ᱛᱟᱦᱚᱞᱮ ᱠᱷᱟᱱ ᱫᱚ ᱪᱮᱫ ᱢᱮᱱᱫᱟᱭ ᱡᱮ ᱵᱮᱝᱠᱮ ᱮᱛᱚ ᱴᱟᱠᱟ᱾ ᱛᱟᱦᱚᱞᱮ ᱴᱳᱴᱟᱞ ᱛᱤᱱᱟᱹᱜ ᱰᱤᱯᱷᱟᱨᱮᱱᱥ ᱦᱩᱭᱩᱜ ᱠᱟᱱᱟ? ᱮᱭ 10%᱾ ᱛᱟᱦᱚᱞᱮ 10% ᱡᱟᱭᱜᱟ ᱨᱮ ᱛᱤᱱᱟᱹᱜ ᱢᱮᱱᱟᱜ ᱟᱠᱟᱫᱟ? ᱱᱚᱣᱟ ᱡᱟᱦᱟᱸ 10%, ᱢᱟᱱᱮ ᱞᱟᱦᱟᱛᱮ 8% ᱠᱟᱛᱮ ᱧᱟᱢᱮᱫ ᱛᱟᱦᱮᱱᱟ 5 ᱵᱚᱪᱷᱚᱨ, ᱠᱤᱱᱛᱩ ᱡᱩᱫᱤ 10% ᱠᱟᱛᱮ ᱧᱟᱢ ᱠᱮ 5 ᱵᱚᱪᱷᱚᱨ, ᱛᱟᱦᱚᱞᱮ ᱛᱤᱱᱟᱹᱜ ᱰᱤᱯᱷᱟᱨᱮᱱᱥ ᱦᱩᱭᱩᱜ ᱠᱟᱱᱟ? 10% ᱨᱮᱱᱟᱜ ᱰᱤᱯᱷᱟᱨᱮᱱᱥ ᱦᱩᱭᱩᱜ ᱠᱟᱱᱟ᱾ ᱢᱟᱱᱮ 8 ᱠᱷᱚᱱᱟᱜ 10, ᱢᱟᱱᱮ 1 ᱵᱚᱪᱷᱚᱨ ᱨᱮ ᱛᱚ 2% ᱨᱮᱱᱟᱜ ᱰᱤᱯᱷᱟᱨᱮᱱᱥ ᱦᱩᱭᱩᱜ ᱠᱟᱱᱟ᱾ ᱛᱟᱦᱚᱞᱮ 5 ᱵᱚᱪᱷᱚᱨ ᱨᱮ ᱛᱤᱱᱟᱹᱜ ᱦᱩᱭᱩᱜ ᱠᱟᱱᱟ? 2% ᱜᱩᱱᱤᱛᱚ 5, ᱢᱟᱱᱮ ᱴᱳᱴᱟᱞ ᱰᱤᱯᱷᱟᱨᱮᱱᱥ ᱦᱩᱭᱩᱜ ᱠᱟᱱᱟ ᱛᱤᱱᱟᱹᱜ? 10%᱾ ᱟᱨ 10% ᱡᱟᱭᱜᱟ ᱨᱮ ᱛᱟᱦᱚᱞᱮ ᱛᱤᱱᱟᱹᱜ ᱵᱟᱹᱲᱛᱤ ᱧᱟᱢᱮᱫ ᱛᱟᱦᱮᱱᱟ? ᱡᱮ 4050 ᱴᱟᱠᱟ᱾ ᱛᱟᱦᱚᱞᱮ 10% ᱥᱚᱢᱟᱱ ᱛᱤᱱᱟᱹᱜ ᱵᱚᱱ ᱚᱞ ᱫᱟᱲᱮᱭᱟᱜᱼᱟ? 4050 ᱴᱟᱠᱟ᱾ ᱛᱟᱦᱚᱞᱮ 1% ᱛᱤᱱᱟᱹᱜ ᱦᱩᱭᱩᱜᱼᱟ? 4050 ᱵᱟᱭ 10, ᱛᱟᱦᱚᱞᱮ 100% ᱛᱤᱱᱟᱹᱜ ᱦᱩᱭᱩᱜᱼᱟ? 4050 ᱵᱟᱭ 10 ᱜᱩᱱᱤᱛᱚ 100᱾ ᱛᱟᱦᱚᱞᱮ 0 ᱫᱤᱭᱮ 0 ᱠᱮᱱᱥᱮᱞ, ᱛᱟᱦᱚᱞᱮ 40500 ᱴᱟᱠᱟ᱾ কিছু টাকা 6% হারে 8 বছরের জন্য সুদে আসলে 17,760 টাকা হলে কত বছরে সুদে আসলে তা 21,360 টাকা হবে? ᱟᱪᱪᱷᱟ, ᱱᱚᱣᱟ ᱫᱚ ᱪᱮᱫ ᱞᱮᱠᱟ ᱵᱚᱱ ᱠᱚᱨᱟᱣᱟ? 6% ᱦᱟᱨᱮ 8 ᱵᱚᱪᱷᱚᱨ ᱨᱮ ᱥᱩᱫᱮ ᱟᱥᱚᱞᱮ ᱛᱤᱱᱟᱹᱜ ᱦᱩᱭᱩᱜ ᱠᱟᱱᱟ? 17,760 ᱴᱟᱠᱟ᱾ ᱛᱟᱦᱚᱞᱮ ᱠᱚᱛᱚ ᱵᱚᱪᱷᱚᱨ ᱨᱮ ᱥᱩᱫᱮ ᱟᱥᱚᱞᱮ ᱛᱟ 21,360 ᱴᱟᱠᱟ ᱦᱚᱵᱮ? ᱟᱪᱪᱷᱟ, 6% ᱦᱟᱨᱮ 8 ᱵᱚᱪᱷᱚᱨᱮᱨ ᱡᱚᱱᱱᱚ, ᱛᱟᱦᱞᱮ ᱛᱤᱱᱟᱹᱜ ᱯᱟᱨᱥᱮᱱᱴ ᱮ ᱧᱟᱢ ᱮᱫᱟ? 6% ᱦᱟᱨᱮ 8 ᱵᱚᱪᱷᱚᱨ, ᱢᱟᱱᱮ 6 ᱟᱴᱮ ᱦᱩᱭᱩᱜ ᱠᱟᱱᱟ 48%᱾ ᱛᱟᱦᱞᱮ 48% ᱡᱩᱫᱤ ᱵᱷᱚᱜᱽᱱᱟᱝᱥᱚ ᱨᱮᱵᱚᱱ ᱟᱹᱜᱩᱭᱟ, ᱛᱟᱦᱞᱮ ᱛᱤᱱᱟᱹᱜ ᱦᱩᱭᱩᱜᱼᱟ? 48 ᱵᱟᱭ 100᱾ 4 25 100, 4 12 48᱾ ᱛᱟᱦᱞᱮ 48% ᱡᱩᱫᱤ, ᱡᱮᱦᱮᱛᱩ 6% ᱦᱟᱨᱮ 8 ᱵᱚᱪᱷᱚᱨᱮᱨ ᱡᱚᱱᱱᱚ ᱛᱤᱱᱟᱹᱜ ᱯᱟᱨᱥᱮᱱᱴ ᱦᱩᱭᱩᱜ ᱠᱟᱱᱟ? 48%᱾ ᱟᱨ 48% ᱡᱩᱫᱤ ᱟᱵᱚ ᱫᱚ ᱵᱷᱚᱜᱽᱱᱟᱝᱥᱚ ᱨᱮᱵᱚᱱ ᱠᱚᱱᱵᱷᱟᱨᱴᱟ, ᱛᱟᱦᱞᱮ ᱛᱤᱱᱟᱹᱜ ᱦᱩᱭᱮᱱᱟ? 48% ᱦᱩᱭᱩᱜ ᱠᱟᱱᱟ 12 ᱵᱟᱭ 25᱾ ᱛᱟᱦᱞᱮ 48% ᱥᱚᱢᱟᱱ ᱛᱤᱱᱟᱹᱜ ᱦᱩᱭᱮᱱᱟ? 12 ᱵᱟᱭ 25᱾ ᱛᱟᱦᱞᱮ ᱥᱩᱫᱮ ᱟᱥᱚᱞᱮ ᱛᱤᱱᱟᱹᱜ ᱮ ᱢᱮᱱ ᱠᱟᱫᱟ? ᱛᱟᱦᱞᱮ 25 ᱡᱩᱫᱤ ᱟᱥᱚᱞ ᱦᱩᱭᱩᱜᱼᱟ, 25 ᱡᱩᱫᱤ ᱟᱥᱚᱞ ᱦᱩᱭᱩᱜᱼᱟ, ᱛᱟᱦᱞᱮ 25 ᱨᱮᱱᱟᱜ 48% ᱦᱩᱭᱩᱜ ᱠᱟᱱᱟ 12᱾ ᱛᱟᱦᱞᱮ ᱥᱩᱫᱮ ᱟᱥᱚᱞᱮ ᱛᱤᱱᱟᱹᱜ ᱦᱩᱭᱩᱜ ᱠᱟᱱᱟ? 25 ᱯᱞᱟᱥ 12, ᱢᱟᱱᱮ ᱦᱩᱭᱩᱜ ᱠᱟᱱᱟ 37᱾ ᱛᱤᱱᱟᱹᱜ ᱜᱟᱱ ᱵᱩᱡᱷᱟᱹᱣ ᱧᱟᱢ ᱠᱟᱱᱟ ᱡᱮ ᱥᱩᱫ ᱪᱮᱫ ᱢᱮᱱᱫᱟ ᱡᱮ 6% ᱦᱟᱨᱮ 8 ᱵᱚᱪᱷᱚᱨᱮᱨ ᱡᱚᱱᱱᱚ ᱥᱩᱫᱮ ᱟᱥᱚᱞᱮ ᱛᱤᱱᱟᱹᱜ ᱦᱩᱭ ᱠᱟᱱᱟ? 17,760᱾ ᱛᱟᱦᱚᱞᱮ ᱪᱤᱠᱟᱹ ᱠᱮᱫᱟ ᱵᱚᱱ ᱱᱚᱰᱮ? ᱯᱨᱚᱛᱷᱚᱢ ᱨᱮ ᱱᱚᱣᱟ 48% ᱵᱷᱚᱜᱽᱱᱟᱝᱥᱚ ᱵᱚᱱ ᱠᱚᱱᱵᱷᱟᱨᱴ ᱠᱮᱫᱟ, ᱛᱟᱦᱞᱮ ᱛᱤᱱᱟᱹᱜ ᱦᱩᱭᱱᱟ? 12 ᱵᱟᱭ 25᱾ ᱛᱟᱦᱚᱞᱮ 12 ᱵᱟᱭ 25, ᱛᱟᱦᱞᱮ ᱚᱱᱟ 25 ᱡᱩᱫᱤ ᱢᱩᱞᱫᱷᱚᱱ ᱦᱩᱭᱩᱜᱼᱟ, ᱛᱟᱦᱞᱮ ᱢᱩᱞᱫᱷᱚᱱ ᱨᱮᱱᱟᱜ 48% ᱥᱩᱫ ᱢᱟᱱᱮ 12 ᱴᱟᱠᱟ ᱨᱮᱱᱟᱜ ᱥᱩᱫᱮ ᱧᱟᱢ ᱮᱫᱟ᱾ ᱛᱟᱦᱞᱮ ᱥᱩᱫᱮ ᱟᱥᱚᱞᱮ ᱛᱤᱱᱟᱹᱜ ᱦᱩᱭᱩᱜ ᱠᱟᱱᱟ? 25 ᱯᱞᱟᱥ 12 ᱢᱟᱱᱮ ᱦᱩᱭᱩᱜ ᱠᱟᱱᱟ 37 ᱤᱭᱩᱱᱤᱴ᱾ ᱛᱟᱦᱞᱮ 37 ᱤᱭᱩᱱᱤᱴ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? ᱚᱸᱰᱮ ᱥᱩᱫᱮ ᱟᱥᱚᱞᱮ ᱛᱤᱱᱟᱹᱜ ᱦᱩᱭ ᱠᱟᱱᱟ? 17,760᱾ ᱛᱟᱦᱞᱮ 1 ᱤᱭᱩᱱᱤᱴ ᱛᱤᱱᱟᱹᱜ ᱦᱩᱭᱩᱜ ᱠᱟᱱᱟ? 17,760᱾ 60 ᱵᱟᱭ 37᱾ ᱛᱟᱦᱞᱮ ᱱᱚᱣᱟ ᱡᱩᱫᱤ ᱵᱚᱱ ᱠᱟᱴᱟᱠᱟᱴᱤᱭᱟ, 37, ᱛᱤᱱᱟᱹᱜ ᱦᱩᱭᱩᱜ ᱠᱟᱱᱟ? 480᱾ 480᱾ 480 ᱛᱚ? ᱦᱳᱭ ᱜᱚᱢᱠᱮ᱾ ᱟᱪᱪᱷᱟ, ᱛᱟᱦᱞᱮ ᱟᱥᱚᱞ ᱛᱤᱱᱟᱹᱜ ᱦᱩᱭᱩᱜ ᱠᱟᱱᱟ? 1 ᱤᱭᱩᱱᱤᱴ ᱡᱩᱫᱤ ᱤᱱᱟᱹ ᱦᱩᱭᱩᱜᱼᱟ, ᱛᱟᱦᱞᱮ ᱟᱥᱚᱞ ᱛᱤᱱᱟᱹᱜ ᱦᱩᱭᱩᱜ ᱠᱟᱱᱟ? ᱡᱮ 25 ᱜᱩণᱤᱛᱚ 480, ᱛᱟᱦᱞᱮ 25, 8 25 ᱦᱩᱭᱩᱜ ᱠᱟᱱᱟ 200, ᱟᱨ 25 4 25 100, ᱟᱨ 20, 120, ᱟᱨ 0, 12,000 ᱴᱟᱠᱟ᱾ ᱟᱥᱚᱞ ᱦᱩᱭᱩᱜ ᱠᱟᱱᱟ ᱛᱤᱱᱟᱹᱜ? 12,000᱾ ᱛᱟᱦᱞᱮ ᱠᱚᱛᱚ ᱵᱚᱪᱷᱚᱨᱮ ᱥᱩᱫᱮ ᱟᱥᱚᱞᱮ ᱮᱛᱚ ᱴᱟᱠᱟ ᱦᱚᱵᱮ? ᱟᱪᱪᱷᱟ, ᱟᱥᱚᱞ ᱦᱩᱭᱱᱟ 12,000, ᱟᱨ ᱥᱩᱫᱮ ᱟᱥᱚᱞᱮ ᱛᱤᱱᱟᱹᱜ ᱦᱩᱭ ᱠᱟᱱᱟ? 21,360᱾ ᱛᱟᱦᱞᱮ ᱥᱩᱫ ᱛᱤᱱᱟᱹᱜ ᱦᱩᱭᱩᱜ ᱠᱟᱱᱟ? ᱚᱸᱰᱮ ᱠᱷᱚᱱᱟᱜ ᱩᱰᱩᱠ ᱢᱟᱵᱚᱱ ᱦᱟᱸᱜ᱾ 21,360, ᱟᱨ ᱚᱸᱰᱮ ᱠᱷᱚᱱᱟᱜ ᱡᱩᱫᱤ ᱵᱚ 12,000 ᱢᱟᱭᱱᱟᱥᱟ, ᱛᱟᱦᱞᱮ ᱛᱚ ᱱᱚᱣᱟ ᱫᱚ ᱦᱩᱭᱩᱜ ᱠᱟᱱᱟ ᱥᱩᱫ᱾ ᱟᱨ ᱱᱚᱰᱮ ᱠᱷᱚᱱᱟᱜ ᱥᱩᱫ ᱩᱰᱩᱠᱚᱜᱼᱟ, ᱛᱤᱱᱟᱹᱜ ᱦᱩᱭᱩᱜ ᱠᱟᱱᱟ? 0639᱾ ᱛᱟᱦᱞᱮ ᱥᱩᱫ ᱦᱩᱭᱩᱜ ᱠᱟᱱᱟ 9,360, ᱟᱥᱚᱞ ᱦᱩᱭᱩᱜ ᱠᱟᱱᱟ 12,000, ᱥᱩᱫᱮᱨ ᱦᱟᱨ ᱢᱮᱱᱟᱜ ᱟᱠᱟᱫᱟ 6%, ᱛᱟᱦᱞᱮ ᱥᱚᱢᱚᱭ ᱩᱰᱩᱠ ᱜᱟᱱᱚᱜᱼᱟ᱾ ᱛᱟᱦᱞᱮ ᱥᱩᱫ ᱥᱚᱢᱟᱱ ᱛᱤᱱᱟᱹᱜ ᱦᱩᱭᱩᱜ ᱠᱟᱱᱟ? 9,360᱾ ᱥᱩᱫ ᱥᱚᱢᱟᱱ ᱪᱮᱫ ᱵᱚᱱ ᱵᱟᱲᱟᱭᱟ? ᱡᱮ 12,000, ᱴᱟᱭᱤᱢ ᱴᱟᱜ ᱫᱚ ᱩᱰᱩᱠ ᱞᱟᱜᱟᱜᱼᱟ, ᱤᱱᱴᱩ ᱥᱩᱫᱮᱨ ᱦᱟᱨ ᱛᱤᱱᱟᱹᱜ ᱢᱮᱱᱟᱜ ᱟᱠᱟᱫᱟ? 6% ᱵᱟᱭ 100᱾ ᱛᱟᱦᱞᱮ 0 0 ᱠᱮᱱᱥᱮᱞ᱾ ᱟᱪᱪᱷᱟ, 0 ᱫᱤᱭᱮ 0 ᱠᱮᱱᱥᱮᱞ᱾ 6 ᱫᱤᱭᱮ 6 ᱮᱠᱮ 6, 5 ᱪᱷᱚᱠ 30, 6 ᱪᱷᱚᱠ 36᱾ 12 ᱫᱤᱭᱮ ᱡᱩᱫᱤ ᱵᱚᱱ ᱠᱟᱴᱟᱣᱟ, 12 ᱮᱠᱮ 12, 3 12 36, ᱢᱟᱱᱮ T ᱥᱚᱢᱟᱱ ᱛᱤᱱᱟᱹᱜ ᱦᱩᱭᱩᱜ ᱠᱟᱱᱟ? 13 ᱵᱚᱪᱷᱚᱨ᱾ ᱴᱷᱤᱠ ᱜᱮᱭᱟ, ᱵᱩᱡᱷᱟᱹᱣ ᱧᱟᱢ ᱠᱮᱫᱟ ᱯᱮ ᱥᱮ? ᱞᱟᱹᱭ ᱛᱟᱵᱚᱱ ᱢᱮ᱾ ᱯᱨᱚᱛᱷᱚᱢ ᱨᱮᱵᱚᱱ ᱪᱤᱠᱟᱹ ᱠᱮᱫᱟ ᱡᱮ 6% ᱦᱟᱨᱮ 8 ᱵᱚᱪᱷᱚᱨ ᱨᱮᱱᱟᱜ ᱢᱟᱱᱮ ᱛᱤᱱᱟᱹᱜ ᱦᱩᱭᱩᱜ ᱠᱟᱱᱟ? 6 ᱟᱴᱷᱮ 48%᱾ ᱛᱟᱦᱞᱮ 48% ᱥᱚᱢᱟᱱ ᱛᱤᱱᱟᱹᱜ ᱦᱩᱭᱱᱟ? 12 ᱵᱟᱭ 25᱾ ᱛᱟᱦᱞᱮ ᱴᱳᱴᱟᱞ ᱦᱩᱭᱩᱜ ᱠᱟᱱᱟ 12 ᱯᱞᱟᱥ 25, ᱥᱩᱫᱮ ᱟᱥᱚᱞᱮ ᱛᱤᱱᱟᱹᱜ ᱦᱩᱭᱩᱜ ᱠᱟᱱᱟ? 37᱾ ᱛᱟᱦᱞᱮ 37 ᱤᱭᱩᱱᱤᱴ ᱦᱩᱭᱩᱜ ᱠᱟᱱ ᱛᱟᱵᱚᱱᱟ, ᱮᱢ ᱢᱮᱱᱟᱜ ᱟᱠᱟᱫᱟ 17,760᱾ ᱛᱟᱦᱞᱮ 37 ᱤᱭᱩᱱᱤᱴ ᱦᱩᱭᱩᱜ ᱠᱟᱱᱟ ᱱᱤᱱᱟᱹᱜ᱾ ᱛᱟᱦᱞᱮ 1 ᱤᱭᱩᱱᱤᱴ ᱦᱩᱭᱩᱜ ᱠᱟᱱᱟ ᱛᱤᱱᱟᱹᱜ? ᱟᱨ ᱡᱮᱦᱮᱛᱩ ᱟᱥᱚᱞ ᱵᱚᱱ ᱥᱟᱵ ᱠᱟᱫᱟ ᱛᱤᱱᱟᱹᱜ? 25 ᱤᱭᱩᱱᱤᱴ᱾ ᱛᱟᱦᱞᱮ 25 ᱤᱭᱩᱱᱤᱴ ᱱᱚᱰᱮ ᱠᱷᱚᱱ ᱵᱚᱱ ᱩᱰᱩᱠ ᱠᱮᱫᱟ, ᱛᱤᱱᱟᱹᱜ ᱦᱩᱭᱱᱟ? 12,000᱾ ᱛᱟᱦᱞᱮ ᱴᱳᱴᱟᱞ ᱛᱤᱱᱟᱹᱜ ᱢᱮᱱ ᱠᱟᱫᱟ ᱡᱮ 21,360 ᱡᱩᱫᱤ ᱦᱩᱭᱩᱜᱼᱟ, ᱛᱟᱦᱞᱮ ᱥᱩᱫ ᱛᱤᱱᱟᱹᱜ ᱮ ᱧᱟᱢ ᱮᱫᱟ? ᱩᱰᱩᱠ ᱠᱮᱫᱟ ᱵᱚᱱ 9,360᱾ ᱛᱟᱦᱞᱮ ᱥᱩᱫ ᱥᱚᱢᱟᱱ ᱪᱮᱫ ᱵᱚᱱ ᱵᱟᱲᱟᱭᱟ? ᱟᱥᱚᱞ ᱜᱩণᱤᱛᱚ ᱥᱚᱢᱚᱭ ᱜᱩণᱤᱛᱚ ᱥᱩᱫᱮᱨ ᱦᱟᱨ ᱵᱟᱭ 100᱾ ᱱᱚᱰᱮ ᱠᱷᱚᱱᱟᱜ T ᱨᱮᱱᱟᱜ ᱢᱟᱱ ᱩᱰᱩᱠ ᱮᱱᱟ ᱛᱤᱱᱟᱹᱜ? 13 ᱵᱚᱪᱷᱚᱨ᱾ 1000 টাকা দুইটি অংশে ভাগ করে ব্যাংকে 8% হারে 5 বছরের জন্য এবং পোস্ট অফিসে 10% হারে 6 বছরের জন্য এমন ভাগে রাখলেন যে মেয়াদ শেষে সুদে আসলে সমান টাকা পাবেন, তাহলে তিনি ব্যাংকে কত টাকা রেখেছিলেন? ᱛᱟᱦᱞᱮ ᱱᱤᱭᱟᱹ ᱞᱟᱦᱟ ᱫᱚᱵᱚᱱ ᱠᱚᱨᱟᱣ ᱞᱮᱫᱟ ᱡᱮ ᱡᱩᱫᱤ ᱥᱩᱫ ᱥᱚᱢᱟᱱ ᱦᱩᱭᱩᱜᱼᱟ, ᱱᱚᱰᱮ ᱫᱚ ᱪᱮᱫ ᱢᱮᱱᱫᱟᱭ ᱡᱮ ᱥᱩᱫᱮ ᱟᱥᱚᱞᱮ ᱡᱩᱫᱤ ᱥᱚᱢᱟᱱ ᱦᱩᱭᱩᱜᱼᱟ, ᱛᱟᱦᱚᱞᱮ ᱠᱷᱟᱱ ᱫᱚ ᱪᱮᱫ ᱞᱮᱠᱟ ᱵᱚᱱ ᱠᱚᱨᱟᱣᱟ? ᱥᱩᱫᱮ ᱟᱥᱚᱞᱮ ᱡᱩᱫᱤ ᱥᱚᱢᱟᱱ ᱦᱩᱭᱩᱜᱼᱟ, ᱛᱟᱦᱞᱮ ᱯᱨᱚᱛᱷᱚᱢ ᱚᱝᱥᱚ ᱡᱩᱫᱤ ᱵᱚᱱ ᱥᱟᱵᱟ, ᱟᱥᱚᱞ ᱥᱚᱢᱟᱱ P1, ᱛᱟᱦᱚᱞᱮ 8% ᱦᱟᱨᱮ 5 ᱵᱚᱪᱷᱚᱨᱮᱨ ᱥᱩᱫ, ᱛᱟᱦᱞᱮ P1 ᱨᱮᱱᱟᱜ ᱢᱟᱱᱮ ᱟᱥᱚᱞ ᱥᱩᱫᱮ ᱟᱥᱚᱞᱮ ᱢᱟᱱᱮ P1 plus P1 into, ᱢᱟᱱᱮ ᱟᱥᱚᱞ ᱫᱚᱧ ᱥᱟᱵ ᱠᱟᱫᱟ P1, ᱛᱟᱦᱞᱮ ᱥᱩᱫᱮ ᱟᱥᱚᱞᱮ ᱢᱟᱱᱮ ᱦᱩᱭᱩᱜ ᱠᱟᱱᱟ ᱟᱥᱚᱞ ᱯᱞᱟᱥ ᱥᱩᱫ᱾ ᱛᱟᱦᱞᱮ ᱥᱩᱫ ᱫᱚ ᱛᱤᱱᱟᱹᱜ ᱦᱩᱭᱩᱜᱼᱟ 5 ᱵᱚᱪᱷᱚᱨ ᱨᱮ? 5 ᱜᱩণᱤᱛᱚ 8 ᱵᱟᱭ 100᱾ ᱵᱩᱡᱷᱟᱹᱣ ᱧᱟᱢ ᱠᱟᱱᱟ ᱥᱮ ᱵᱟᱝ? ᱱᱟᱥᱮ ᱞᱟᱹᱭ ᱛᱟᱵᱚᱱ ᱯᱮ᱾ ᱡᱮ ᱡᱩᱫᱤ ᱵᱚᱱ ᱥᱟᱵᱟ ᱟᱥᱚᱞ ᱢᱮᱱᱟᱜ ᱟᱠᱟᱫᱟ P1, ᱛᱟᱦᱞᱮ P1 ᱟᱥᱚᱞᱤᱧ ᱥᱟᱵ ᱮᱫᱟ P1, ᱯᱨᱚᱛᱷᱚᱢ ᱠᱷᱮᱛᱨᱮ ᱨᱮᱫᱚ P1 ᱠᱤᱝᱵᱟ ᱥᱟᱵ ᱮᱫᱟᱹᱧ ᱡᱮ ᱯᱨᱚᱛᱷᱚᱢ ᱠᱷᱮᱛᱨᱮ ᱵᱟᱨ ᱵᱷᱟᱜᱽ ᱡᱮᱦᱮᱛᱩ ᱵᱚᱱ ᱦᱟᱹᱴᱤᱧ ᱮᱫᱟ, ᱛᱟᱦᱞᱮ ᱯᱨᱚᱛᱷᱚᱢ ᱦᱩᱭᱩᱜ ᱠᱟᱱᱟ A ᱨᱮᱱᱟᱜ 8% ᱦᱟᱨᱮ 5 ᱵᱚᱪᱷᱚᱨ ᱨᱮᱱᱟᱜ ᱥᱩᱫ᱾ ᱛᱟᱦᱞᱮ A ᱴᱟᱠᱟ ᱨᱮᱱᱟᱜ ᱥᱩᱫ ᱛᱤᱱᱟᱹᱜ ᱦᱩᱭᱩᱜᱼᱟ 5 ᱵᱚᱪᱷᱚᱨ ᱨᱮ 8% ᱦᱟᱨᱮ, ᱢᱟᱱᱮ 8 ᱵᱟᱭ 100᱾ ᱥᱩᱫᱮ ᱟᱥᱚᱞᱮ ᱡᱮᱦᱮᱛᱩ ᱢᱮᱱ ᱠᱟᱫᱟ ᱥᱚᱢᱟᱱ, ᱛᱟᱦᱚᱞᱮ ᱫᱤᱛᱤᱭᱚ ᱚᱝᱥᱚ ᱫᱚᱧ ᱥᱟᱵ ᱮᱫᱟ B᱾ ᱛᱟᱦᱞᱮ B ᱨᱮᱱᱟᱜ, B ᱫᱚ ᱦᱩᱭᱩᱜ ᱠᱟᱱᱟ ᱢᱩᱞᱫᱷᱚᱱ, ᱟᱨ ᱥᱩᱫ ᱮ ᱧᱟᱢ ᱮᱫᱟ B ᱨᱮᱱᱟᱜ ᱛᱤᱱᱟᱹᱜ ᱯᱟᱨᱥᱮᱱᱴ ᱠᱟᱛᱮ? 10% ᱠᱟᱛᱮ 6 ᱵᱚᱪᱷᱚᱨ ᱨᱮ᱾ ᱛᱟᱦᱞᱮ 6 ᱵᱚᱪᱷᱚᱨ ᱨᱮ 10% ᱠᱟᱛᱮ 100᱾ ᱛᱟᱦᱞᱮ ᱱᱚᱣᱟ ᱫᱚ ᱦᱩᱭᱩᱜ ᱠᱟᱱᱟ ᱟᱥᱚᱞ ᱟᱨ ᱱᱚᱣᱟ ᱫᱚ ᱦᱩᱭᱩᱜ ᱠᱟᱱᱟ ᱥᱩᱫ᱾ ᱛᱟᱦᱞᱮ ᱵᱟᱱᱟᱨ ᱡᱮᱦᱮᱛᱩ ᱥᱚᱢᱟᱱᱚᱜ ᱠᱟᱱᱟ, ᱥᱩᱫᱮ ᱟᱥᱚᱞᱮ ᱪᱮᱫ ᱢᱮᱱ ᱠᱟᱫᱟ ᱡᱮ ᱵᱟᱱᱟᱨ ᱥᱚᱢᱟᱱ ᱥᱚᱢᱟᱱ ᱡᱩᱫᱤ ᱦᱩᱭᱩᱜᱼᱟ, ᱛᱟᱦᱞᱮ ᱪᱮᱫ ᱵᱚᱱ ᱠᱚᱨᱟᱣ ᱫᱟᱲᱮᱭᱟᱜᱼᱟ ᱡᱮ ᱱᱚᱰᱮ ᱠᱷᱚᱱᱟᱜ ᱪᱮᱫ ᱠᱚᱢᱚᱱ ᱪᱟᱞᱟᱜ ᱠᱟᱱᱟ? ᱵᱟᱱᱟᱨ ᱨᱮᱜᱮ ᱢᱮᱱᱟᱜ ᱟᱠᱟᱫᱟ A, ᱛᱟᱦᱞᱮ A common ᱡᱩᱫᱤᱧ ᱥᱟᱵᱟ, ᱛᱟᱦᱞᱮ 1 ᱯᱞᱟᱥ 5 ᱜᱩণᱤᱛᱚ 8 ᱵᱟᱭ 100᱾ ᱛᱟᱦᱞᱮ ᱱᱤᱭᱟᱹ ᱥᱚᱢᱟᱱ ᱪᱮᱫ ᱦᱩᱭᱩᱜ ᱠᱟᱱᱟ? B ᱜᱩণᱤᱛᱚ, ᱱᱚᱰᱮ ᱠᱷᱚᱱᱟᱜ ᱡᱩᱫᱤ, ᱡᱮᱦᱮᱛᱩ ᱵᱟᱱᱟᱨ ᱥᱚᱢᱟᱱ ᱥᱚᱢᱟᱱ ᱜᱮᱭᱟ, ᱡᱮ ᱥᱩᱫ ᱯᱞᱟᱥ ᱟᱥᱚᱞ, ᱥᱩᱫᱮ ᱟᱥᱚᱞ ᱡᱩᱫᱤ ᱥᱚᱢᱟᱱ ᱥᱚᱢᱟᱱ ᱦᱩᱭᱩᱜᱼᱟ, ᱛᱟᱦᱞᱮ B, ᱢᱟᱱᱮ 1 ᱯᱞᱟᱥ 6 ᱜᱩণᱤᱛᱚ 10 ᱵᱟᱭ 100᱾ ᱛᱟᱦᱚᱞᱮ ᱱᱚᱛᱮ ᱡᱩᱫᱤ ᱵᱚᱱ ᱡᱳᱜᱽ ᱠᱟᱜᱼᱟ, ᱛᱟᱦᱚᱞᱮ ᱛᱤᱱᱟᱹᱜ ᱦᱩᱭᱩᱜ ᱠᱟᱱᱟ? A ᱜᱩণᱤᱛᱚ 100, ᱛᱟᱦᱚᱞᱮ 100 ᱯᱞᱟᱥ 5 ᱟᱴᱷᱮ 40 ᱥᱚᱢᱟᱱ B ᱜᱩণᱤᱛᱚ ᱛᱤᱱᱟᱹᱜ ᱦᱩᱭᱩᱜ ᱠᱟᱱᱟ? ᱞᱟᱛᱟᱨ ᱨᱮ ᱦᱩᱭᱩᱜ ᱠᱟᱱᱟ 100, ᱛᱟᱦᱚᱞᱮ 100 ᱯᱞᱟᱥ 6 ᱫᱚᱥᱮ 60᱾ ᱛᱟᱦᱚᱞᱮ 100 100 ᱵᱟᱱᱟᱨ ᱥᱮᱱ ᱢᱮᱱᱟᱜ ᱟᱠᱟᱫᱟ, ᱛᱟᱦᱚᱞᱮ ᱠᱮᱱᱥᱮᱞᱚᱜ ᱠᱟᱱᱟ᱾ ᱛᱟᱦᱚᱞᱮ ᱛᱤᱱᱟᱹᱜ ᱵᱚᱱ ᱚᱞ ᱫᱟᱲᱮᱭᱟᱜᱼᱟ? A ᱜᱩণᱤᱛᱚ ᱛᱤᱱᱟᱹᱜ ᱦᱩᱭᱩᱜ ᱠᱟᱱᱟ? 100 ᱯᱞᱟᱥ 40 ᱢᱟᱱᱮ 140 ᱥᱚᱢᱟᱱ B ᱜᱩণᱤᱛᱚ ᱛᱤᱱᱟᱹᱜ ᱦᱩᱭᱩᱜ ᱠᱟᱱᱟ? 100 ᱯᱞᱟᱥ 60 ᱢᱟᱱᱮ 160᱾ ᱜᱚᱝᱠᱮᱧ ᱞᱟᱹᱭᱫᱟ, ᱚᱱᱟ ᱫᱚ ᱰᱟᱭᱨᱮᱠᱴ ᱠᱚᱨᱟᱣ ᱞᱮᱠᱷᱟᱱ ᱜᱮ ᱛᱚ ᱚᱸᱰᱮ ᱜᱮ ᱩᱰᱩᱠ ᱠᱚ ᱵᱟᱝ ᱜᱟᱱ ᱠᱚᱜᱼᱟ? ᱜᱟᱱᱚᱜ ᱜᱮᱭᱟ ᱚᱱᱠᱟ ᱦᱚᱸ᱾ ᱟᱪᱪᱷᱟ, A by B ᱥᱚᱢᱟᱱ ᱛᱤᱱᱟᱹᱜ ᱦᱩᱭᱩᱜ ᱠᱟᱱᱟ? ᱛᱟᱦᱞᱮ 160 ᱵᱟᱭ 140, ᱚᱱᱟ ᱡᱩᱫᱤ ᱵᱚᱱ ᱠᱟᱴᱟᱠᱟᱴᱤ ᱠᱟᱜᱼᱟ, ᱛᱟᱦᱞᱮ ᱛᱤᱱᱟᱹᱜ ᱦᱩᱭᱩᱜ ᱠᱟᱱᱟ? 7 ᱫᱩᱜᱩᱱᱮ 14, 8 ᱫᱩᱜᱩᱱᱮ 16, ᱛᱟᱦᱞᱮ A by B ᱥᱚᱢᱟᱱ ᱦᱩᱭᱩᱜ ᱠᱟᱱᱟ 8 ᱵᱟᱭ 7᱾ ᱛᱟᱦᱞᱮ 8 ᱵᱟᱭ 7 ᱢᱟᱱᱮ ᱴᱳᱴᱟᱞ ᱛᱤᱱᱟᱹᱜ ᱦᱩᱭᱩᱜ ᱠᱟᱱᱟ? 8 ᱟᱨ 7, 15 ᱤᱭᱩᱱᱤᱴ᱾ ᱛᱟᱦᱞᱮ 15 ᱤᱭᱩᱱᱤᱴ ᱵᱚᱱ ᱦᱩᱭᱩᱜ ᱠᱟᱱᱟ, ᱱᱚᱰᱮ ᱛᱤᱱᱟᱹᱜ ᱢᱮᱱᱟᱜ ᱟᱠᱟᱫᱟ? 30,000᱾ ᱛᱟᱦᱞᱮ 15 ᱤᱭᱩᱱᱤᱴ ᱦᱩᱭᱩᱜ ᱠᱟᱱᱟ ᱛᱤᱱᱟᱹᱜ? 15 ᱤᱭᱩᱱᱤᱴ ᱦᱩᱭᱩᱜ ᱠᱟᱱᱟ 30,000᱾ ᱛᱟᱦᱞᱮ ᱮᱠ ᱮᱠ ᱤᱭᱩᱱᱤᱴ ᱦᱩᱭᱩᱜᱼᱟ ᱛᱤᱱᱟᱹᱜ? ᱮᱠ ᱮᱠ ᱤᱭᱩᱱᱤᱴ 15 ᱫᱩᱜᱩᱱᱮ 30᱾ ᱮᱠ ᱤᱭᱩᱱᱤᱴ ᱦᱩᱭᱩᱜ ᱠᱟᱱᱟ 2,000᱾ ᱛᱟᱦᱞᱮ 7 ᱤᱭᱩᱱᱤᱴ, 8 ᱤᱭᱩᱱᱤᱴ ᱦᱩᱭᱩᱜᱼᱟ 8 ᱤᱱᱴᱩ 2,000, ᱢᱟᱱᱮ 8 ᱫᱩᱜᱩᱱᱮ 16,000 ᱟᱨ 7 ᱫᱩᱜᱩᱱᱮ 14,000᱾ ᱚᱠᱟᱴᱟᱜ ᱞᱟᱹᱭ ᱢᱮ ᱦᱟᱸᱜ? ᱟᱪᱪᱷᱟ, ᱱᱚᱣᱟ ᱫᱚ ᱱᱟᱥᱮᱱᱟᱜ ᱡᱩᱫᱤ ᱵᱚᱱ ᱠᱚᱨᱟᱣᱟ, ᱱᱤᱝᱠᱟᱱᱟᱜ ᱡᱩᱫᱤ ᱠᱚᱥᱪᱮᱱ ᱛᱟᱦᱮᱱᱟ, ᱛᱟᱦᱚᱞᱮ ᱠᱷᱟᱱ ᱥᱚᱨᱴᱠᱟᱴ ᱠᱤᱝᱵᱟ ᱚᱱᱩᱯᱟᱛ ᱪᱤᱠᱟᱹᱛᱮ ᱪᱟᱬ ᱛᱮᱵᱚᱱ ᱩᱰᱩᱠᱟ? ᱜᱚᱝᱠᱮ, ᱮᱱᱥᱟᱨ ᱫᱚ ᱚᱠᱟᱴᱟᱜ ᱦᱩᱭᱱᱟ ᱛᱟᱦᱚᱞᱮ? তাহলে ᱪᱮᱫ ᱢᱮᱱᱫᱟ, তিনি ব্যাংকে, ᱛᱟᱦᱚᱞᱮ ᱵᱮᱝᱠ ᱡᱩᱫᱤ 1, ᱵᱮᱝᱠ ᱫᱚ 1 ᱵᱚᱱ ᱥᱟᱵ ᱟᱠᱟᱫᱟ, ᱛᱟᱦᱚᱞᱮ ᱵᱮᱝᱠᱮ ᱠᱚᱛᱚ ᱴᱟᱠᱟ? ᱛᱟᱦᱚᱞᱮ ᱵᱮᱝᱠ ᱨᱮᱫᱚ ᱦᱩᱭᱩᱜᱼᱟ 16,000 ᱴᱟᱠᱟ᱾ ᱟᱨ ᱯᱳᱥᱴ ᱚᱯᱷᱤᱥ ᱨᱮᱫᱚ ᱛᱤᱱᱟᱹᱜ ᱦᱩᱭ ᱠᱚᱜ ᱠᱮᱭᱟ? ᱯᱳᱥᱴ ᱚᱯᱷᱤᱥ ᱫᱚ 14,000 ᱴᱟᱠᱟ᱾ ᱚ, ᱟᱪᱪᱷᱟ, ᱚᱱᱟ ᱵᱮᱝᱠ ᱨᱮᱱᱟᱜ ᱛᱮ ᱩᱰᱩᱠ ᱦᱩᱭᱩᱜᱼᱟ ᱵᱟᱝ? ᱦᱮᱸ᱾ 16,000᱾ ᱟᱪᱪᱷᱟ, ᱡᱩᱫᱤ ᱱᱚᱝᱠᱟᱱ ᱠᱚᱥᱪᱮᱱ ᱛᱟᱦᱮᱱᱟ, ᱛᱟᱦᱚᱞᱮ ᱠᱷᱟᱱ ᱫᱚ ᱥᱚᱨᱴᱠᱟᱴ ᱪᱤᱠᱟᱹ ᱛᱮᱵᱚᱱ ᱠᱚᱨᱟᱣᱟ ᱵᱚᱱ, ᱡᱮ ᱚᱱᱟ ᱡᱮᱦᱮᱛᱩ ᱛᱤᱱᱟᱹᱜ ᱡᱮ ᱵᱟᱨ ᱵᱷᱟᱜᱽ ᱨᱮ ᱦᱟᱹᱴᱤᱧ ᱢᱮᱱᱟᱜ ᱟᱠᱟᱫᱟ, ᱟᱨ ᱡᱩᱫᱤ ᱵᱟᱱᱟᱨ ᱠᱷᱮᱛᱨᱮ ᱨᱮ ᱥᱩᱫᱮ ᱟᱥᱚᱞ ᱨᱮᱱᱟᱜ ᱡᱩᱫᱤ ᱥᱚᱢᱟᱱ ᱥᱚᱢᱟᱱᱮ ᱠᱷᱚᱡᱚᱜᱼᱟ, ᱛᱟᱦᱚᱞᱮ ᱠᱷᱟᱱ ᱫᱚ ᱚᱱᱟ ᱨᱮᱱᱟᱜ ᱚᱱᱩᱯᱟᱛ ᱪᱮᱫ ᱞᱮᱠᱟ ᱛᱮᱵᱚᱱ ᱠᱚᱨᱟᱣᱟ? ᱡᱩᱫᱤ ᱯᱨᱚᱛᱷᱚᱢ ᱚᱝᱥᱚ ᱨᱮ ᱦᱩᱭᱩᱜ ᱠᱟᱱᱟ P1, ᱡᱮᱢᱚᱱ ᱵᱚᱱ ᱥᱟᱵ ᱮᱫᱟ P1, ᱱᱚᱣᱟ ᱡᱩᱫᱤ ᱥᱩᱫ ᱦᱩᱭᱩᱜᱼᱟ, ᱵᱟᱝ, ᱱᱚᱣᱟ ᱡᱩᱫᱤ ᱟᱥᱚᱞ ᱦᱩᱭᱩᱜᱼᱟ, ᱟᱨ ᱛᱟᱦᱚᱞᱮ ᱢᱚᱱᱮ ᱠᱚᱨᱚ ᱡᱮ ᱯᱨᱚᱛᱷᱚᱢ ᱠᱷᱮᱛᱨᱮ ᱨᱮ ᱟᱥᱚᱞ ᱢᱮᱱᱟᱜ ᱟᱠᱟᱫᱟ P1, ᱥᱚᱢᱚᱭ ᱢᱮᱱᱟᱜ ᱟᱠᱟᱫᱟ T1, ᱟᱨ ᱥᱩᱫᱮᱨ ᱦᱟᱨ ᱢᱮᱱᱟᱜ ᱟᱠᱟᱫᱟ R1%᱾ ᱟᱨ ᱫᱤᱛᱤᱭᱚ ᱠᱷᱮᱛᱨᱮ ᱨᱮᱵᱚᱱ ᱡᱩᱫᱤ ᱵᱚᱱ ᱥᱟᱵᱟ ᱡᱮ ᱟᱥᱚᱞ ᱵᱚᱱ ᱥᱟᱵ ᱟᱠᱟᱫᱟ P2, ᱥᱚᱢᱚᱭ ᱦᱩᱭᱩᱜ ᱠᱟᱱᱟ T2, ᱟᱨ ᱥᱩᱫᱮᱨ ᱦᱟᱨ ᱦᱩᱭᱩᱜ ᱠᱟᱱᱟ R2᱾ ᱛᱟᱦᱚᱞᱮ ᱱᱚᱣᱟ ᱠᱷᱮᱛᱨᱮ ᱨᱮ ᱡᱩᱫᱤ ᱥᱩᱫᱮ ᱟᱥᱚᱞ ᱨᱮ ᱡᱩᱫᱤ ᱵᱟᱱᱟᱨ ᱜᱮ ᱥᱚᱢᱟᱱ ᱦᱩᱭᱩᱜᱼᱟ, ᱛᱟᱦᱚᱞᱮ ᱚᱱᱟ ᱟᱥᱚᱞ ᱨᱮᱱᱟᱜ ᱚᱱᱩᱯᱟᱛ ᱪᱤᱠᱟᱹ ᱛᱮᱵᱚᱱ ᱠᱚᱨᱟᱣᱟ? ᱢᱟᱱᱮ ᱟᱹᱰᱤ ᱥᱚᱦᱚᱡ ᱛᱮ ᱪᱤᱠᱟᱹ ᱛᱮᱵᱚᱱ ᱩᱰᱩᱠᱟ ᱟᱨᱠᱤ᱾ ᱛᱟᱦᱚᱞᱮ P1 plus ᱛᱤᱱᱟᱹᱜ ᱦᱩᱭᱩᱜ ᱠᱟᱱᱟ? ᱡᱮ P1 into T1 into R1 by 100 ᱥᱚᱢᱟᱱ ᱡᱮᱦᱮᱛᱩ ᱪᱮᱫ P2 plus P2 into T2 R2 by 100, ᱡᱮᱦᱮᱛᱩ ᱵᱟᱱᱟᱨ ᱵᱚᱱ ᱥᱚᱢᱟᱱ ᱜᱮᱭᱟ, ᱛᱟᱦᱚᱞᱮ P1 ᱱᱚᱰᱮ ᱠᱷᱚᱱᱟᱜ ᱠᱚᱢᱚᱱ ᱵᱚᱱ ᱦᱟᱛᱟᱣ ᱮᱫᱟ, ᱛᱚᱠᱷᱚᱱ ᱥᱟᱨᱮᱡᱚᱜ ᱠᱟᱱᱟ 1 plus T1 R1 by 100 ᱥᱚᱢᱟᱱ P2 1 plus T2 R2 by 100᱾ ᱛᱟᱦᱚᱞᱮ P1 ᱥᱚᱢᱟᱱ ᱡᱚᱠᱷᱚᱱ ᱵᱚᱱ ᱠᱚᱨᱟᱣᱟ, ᱛᱟᱦᱞᱮ ᱛᱤᱱᱟᱹᱜ ᱦᱩᱭᱩᱜ ᱠᱟᱱᱟ? 100 ᱯᱞᱟᱥ P1 R1 ᱵᱟᱭ ᱞᱟᱛᱟᱨ ᱦᱩᱭᱩᱜ ᱠᱟᱱᱟ 100 ᱤᱱᱴᱩ P2 into ᱛᱤᱱᱟᱹᱜ, ᱱᱚᱣᱟ ᱡᱩᱫᱤ ᱵᱚᱱ ᱡᱳᱜᱽ ᱠᱷᱟᱱ ᱫᱚ ᱦᱩᱭᱩᱜ ᱠᱟᱱᱟ 100, ᱞᱟᱛᱟᱨ ᱦᱩᱭᱩᱜ ᱠᱟᱱᱟ ᱞᱚᱥᱟᱜᱩ 100 ᱦᱩᱭᱩᱜᱼᱟ, ᱛᱟᱦᱞᱮ 100 ᱯᱞᱟᱥ T2 R2᱾ ᱛᱟᱦᱞᱮ ᱵᱟᱱᱟᱨ ᱨᱮᱜᱮ 100 100 ᱢᱮᱱᱟᱜᱼᱟ, ᱛᱟᱦᱞᱮ 100 100 ᱠᱮᱱᱥᱮᱞᱚᱜᱼᱟ᱾ ᱛᱟᱦᱞᱮ P1 ᱟᱨ P2 ᱨᱮᱱᱟᱜ ᱚᱱᱩᱯᱟᱛ ᱫᱚ ᱛᱤᱱᱟᱹᱜ ᱦᱩᱭᱩᱜᱼᱟ? P1 ᱵᱟᱭ P2 ᱥᱚᱢᱟᱱ ᱛᱤᱱᱟᱹᱜ ᱦᱩᱭᱩᱜᱼᱟ? 100 ᱛᱟᱦᱞᱮ ᱱᱚᱰᱮ ᱫᱚ ᱥᱟᱨᱮᱡᱚᱜ ᱠᱟᱱᱟ ᱛᱤᱱᱟᱹᱜ? P1 ᱵᱟᱭ P2 ᱡᱩᱫᱤ ᱵᱚᱱ ᱠᱚᱨᱟᱣᱟ, ᱛᱟᱦᱞᱮ 100 ᱯᱞᱟᱥ T2 R2, 100, ᱟᱪᱪᱷᱟ, P1 ᱵᱟᱭ P2 ᱥᱚᱢᱟᱱ ᱛᱤᱱᱟᱹᱜ ᱥᱟᱨᱮᱡᱚᱜ ᱠᱟᱱᱟ? ᱡᱮ 100 ᱯᱞᱟᱥ T2 R2 ᱵᱟᱭ 100 ᱯᱞᱟᱥ T1 R1᱾ ᱡᱮᱢᱚᱱ ᱯᱚᱨᱮ ᱠᱷᱮᱛᱨᱮ ᱨᱮ ᱡᱩᱫᱤ ᱵᱚᱱ ᱧᱮᱞᱟ, ᱪᱮᱫ ᱢᱮᱱᱫᱟ ᱡᱮ ᱮᱠ ᱵᱮᱠᱛᱤ ᱛᱟᱨ 14 ᱵᱚᱪᱷᱚᱨ, 12 ᱵᱚᱪᱷᱚᱨ ᱮᱵᱚᱝ 10 ᱵᱚᱪᱷᱚᱨᱮᱨ ᱛᱤᱱ ᱯᱩᱛᱨᱚᱠᱮ ᱮᱛᱚ ᱴᱟᱠᱟ ᱮᱢᱚᱱ ᱵᱷᱟᱵᱮ ᱵᱷᱟᱜᱽ ᱠᱚᱨᱮ ᱫᱤᱞᱮᱱ ᱡᱮ ᱛᱟᱨ 3 ᱵᱚᱪᱷᱚᱨᱮᱨ ᱯᱩᱛᱨᱮᱨ ᱯᱨᱚত্যᱮᱠকে 18 ᱵᱚᱪᱷᱚᱨ ᱵᱚᱭᱚᱥᱮ সাবালক হলে 5% হারে সরল সুদের হারে সুদ সমেত একই টাকা পাবেন। ᱛᱟᱦᱞᱮ ᱯᱨᱚᱛᱷᱚᱢ ᱠᱷᱮᱛᱨᱮ ᱡᱚᱠᱷᱚᱱ 14 ᱵᱚᱪᱷᱚᱨ ᱢᱮᱱᱟᱭᱟ, ᱛᱟᱦᱞᱮ 14 ᱵᱚᱪᱷᱚᱨ ᱠᱷᱚᱱᱟᱜ 18 ᱵᱚᱪᱷᱚᱨ, ᱢᱟᱱᱮ ᱥᱚᱢᱚᱭ ᱛᱤᱱᱟᱹᱜ ᱮ ᱧᱟᱢ ᱮᱫᱟ? ᱯᱨᱚᱛᱷᱚᱢ ᱠᱷᱮᱛᱨᱮ ᱨᱮ ᱥᱚᱢᱚᱭ ᱫᱚ ᱦᱩᱭᱩᱜ ᱠᱟᱱᱟ 4 ᱵᱚᱪᱷᱚᱨ᱾ ᱫᱤᱛᱤᱭᱚ ᱠᱷᱮᱛᱨᱮ ᱡᱟᱦᱟᱸᱭ 12 ᱵᱚᱪᱷᱚᱨ ᱢᱮᱱᱟᱜ ᱟᱠᱟᱫ ᱛᱟᱭᱟ, ᱩᱱᱤ ᱫᱚ 18 ᱵᱚᱪᱷᱚᱨ ᱛᱮ ᱛᱤᱱᱟᱹᱜ ᱥᱚᱢᱚᱭ? ᱛᱟᱦᱞᱮ T2 ᱦᱩᱭᱩᱜ ᱠᱟᱱ ᱛᱟᱢᱟ ᱛᱤᱱᱟᱹᱜ ᱵᱚᱪᱷᱚᱨ? 12 ᱠᱷᱚᱱᱟᱜ 18 ᱢᱟᱱᱮ ᱫᱤᱛᱤᱭᱚ ᱠᱷᱮᱛᱨᱮ ᱨᱮᱫᱚ 6 ᱵᱚᱪᱷᱚᱨ, ᱟᱨ ᱛᱨᱤᱛᱤᱭᱚ ᱡᱟᱦᱟᱸᱭ 10 ᱵᱚᱪᱷᱚᱨ ᱢᱮᱱᱟᱜ ᱛᱟᱭᱟ ᱩᱱᱤ 18 ᱵᱚᱪᱷᱚᱨ, ᱢᱟᱱᱮ T3 ᱫᱚ ᱦᱩᱭᱩᱜ ᱠᱟᱱᱟ 8 ᱵᱚᱪᱷᱚᱨ᱾ ᱥᱩᱫᱮᱨ ᱦᱟᱨ ᱥᱟᱱᱟᱢ ᱠᱷᱮᱛᱨᱮ ᱨᱮᱜᱮ ᱛᱤᱱᱟᱹᱜ ᱢᱮᱱᱟᱜ ᱟᱠᱟᱫᱟ? 5000 ᱴᱟᱠᱟ᱾ ᱟᱪᱪᱷᱟ, ᱥᱩᱫᱮᱨ ᱦᱟᱨ ᱦᱩᱭᱩᱜ ᱠᱟᱱᱟ 5%᱾ ᱛᱟᱦᱚᱞᱮ ᱠᱷᱟᱱ ᱫᱚ ᱪᱮᱫ ᱞᱮᱠᱟ ᱵᱚᱱ ᱠᱚᱨᱟᱣᱟ? ᱡᱮ ᱛᱟᱦᱞᱮ ᱯᱨᱚᱛᱷᱚᱢ ᱡᱩᱫᱤ ᱮ ᱴᱟᱠᱟ ᱵᱚᱱ ᱥᱟᱵᱟ, ᱡᱮ ᱯᱨᱚᱛᱷᱚᱢ ᱡᱟᱦᱟᱸᱭ 14 ᱵᱚᱪᱷᱚᱨ ᱵᱚᱭᱚᱥ, ᱩᱱᱤ ᱠᱷᱮᱛᱨᱮ ᱨᱮ ᱡᱩᱫᱤ ᱟᱥᱚᱞ ᱵᱚᱱ ᱥᱟᱵᱟ ᱮ ᱴᱟᱠᱟ, ᱛᱟᱦᱞᱮ ᱮ ᱯᱞᱟᱥ ᱮ ᱤᱱᱴᱩ ᱥᱚᱢᱚᱭ ᱦᱩᱭᱩᱜ ᱠᱟᱱᱟ 4 ᱤᱱᱴᱩ 5% ᱵᱟᱭ 100 ᱥᱚᱢᱟᱱ ᱦᱩᱭᱩᱜ ᱠᱟᱱᱟ ᱛᱤᱱᱟᱹᱜ? ᱵᱤ ᱯᱞᱟᱥ ᱵᱤ ᱤᱱᱴᱩ ᱛᱤᱱᱟᱹᱜ ᱦᱩᱭᱩᱜ ᱠᱟᱱᱟ? 6 ᱜᱩᱱᱤᱛᱚ 5 ᱵᱟᱭ 100 ᱥᱚᱢᱟᱱ ᱛᱤᱱᱟᱹᱜ ᱦᱩᱭᱩᱜᱼᱟ? ᱥᱤ ᱯᱞᱟᱥ ᱥᱤ ᱜᱩᱱᱤᱛᱚ ᱛᱤᱱᱟᱹᱜ ᱵᱚᱪᱷᱚᱨ? ᱛᱨᱤᱛᱤᱭᱚ ᱠᱷᱮᱛᱨᱮ ᱨᱮᱫᱚ 8 ᱵᱚᱪᱷᱚᱨ ᱤᱱᱴᱩ ᱛᱤᱱᱟᱹᱜ ᱯᱟᱨᱥᱮᱱᱴ? 5% ᱵᱟᱭ 100᱾ ᱱᱤᱝᱠᱟ ᱦᱚᱸᱵᱚᱱ ᱠᱚᱨᱟᱣ ᱫᱟᱲᱮᱭᱟᱜᱼᱟ᱾ ᱛᱟᱦᱚᱞᱮ ᱥᱩᱫᱮ ᱟᱥᱚᱞᱮ ᱛᱤᱱᱟᱹᱜ ᱦᱩᱭ ᱠᱟᱱᱟ? ᱮ ᱯᱞᱟᱥ, ᱟᱪᱪᱷᱟ, ᱱᱚᱣᱟ ᱡᱩᱫᱤ ᱵᱚᱱ ᱠᱟᱴᱟᱠᱟᱴᱤ ᱛᱟᱦᱚᱞᱮ ᱛᱤᱱᱟᱹᱜ ᱦᱩᱭᱩᱜᱼᱟ? 4 25ᱮ 100, ᱟᱨ 4, ᱱᱚᱣᱟ ᱛᱤᱱᱟᱹᱜ ᱦᱩᱭᱩᱜ ᱠᱟᱱᱟ? 5 20 100, 10, ᱚᱱᱟ 3, 4 ᱫᱩᱜᱩᱱ 8, 4 25ᱮ 100, ᱟᱨ 5, 5 25᱾ ᱛᱟᱦᱚᱞᱮ ᱱᱚᱰᱮ ᱛᱤᱱᱟᱹᱜ ᱦᱩᱭᱱᱟ? ᱡᱮ ᱮ ᱯᱞᱟᱥ A ᱵᱟᱭ 5 ᱥᱚᱢᱟᱱ B plus 3B by 10 plus, ᱥᱚᱢᱟᱱ C plus, ᱢᱟᱱᱮ 2C by 5᱾ ᱱᱚᱰᱮ ᱠᱷᱚᱱᱟᱜ A, B ᱟᱨ C ᱨᱮᱱᱟᱜ ᱚᱱᱩᱯᱟᱛ ᱵᱚᱱ ᱩᱰᱩᱠᱟ᱾ ᱟᱪᱪᱷᱟ, ᱛᱤᱱᱟᱹᱜ ᱦᱩᱭᱩᱜ ᱠᱟᱱᱟ? 5 ᱮᱠᱮ 5, ᱢᱟᱱᱮ 5A plus A ᱥᱚᱢᱟᱱ 10B plus 3B by 10 ᱥᱚᱢᱟᱱ ᱛᱤᱱᱟᱹᱜ ᱦᱩᱭᱩᱜᱼᱟ? 5᱾ ᱛᱟᱦᱞᱮ 5C plus 2C᱾ ᱛᱟᱦᱚᱞᱮ ᱛᱤᱱᱟᱹᱜ ᱦᱩᱭᱱᱟ? 6A by 5 ᱥᱚᱢᱟᱱ 13B by 10 ᱥᱚᱢᱟᱱ ᱦᱩᱭᱩᱜ ᱠᱟᱱᱟ 5 ᱟᱨ 2, 7C by 5᱾ ᱛᱟᱦᱞᱮ ᱥᱟᱱᱟᱢ ᱜᱮ ᱯᱨᱚᱛᱷᱚᱢ ᱫᱚ 10 ᱫᱤᱭᱮ ᱵᱚᱱ ᱜᱩᱱ ᱠᱟᱜ, ᱢᱟᱱᱮ 5 ᱱᱚᱰᱮ ᱢᱮᱱᱟᱜ ᱟᱠᱟᱫᱟ, ᱱᱚᱰᱮ 10 ᱢᱮᱱᱟᱜ ᱟᱠᱟᱫᱟ, ᱱᱚᱰᱮ 5 ᱢᱮᱱᱟᱜ ᱟᱠᱟᱫᱟ᱾ ᱛᱟᱦᱞᱮ 5 ᱫᱤᱭᱮ ᱥᱟᱱᱟᱢ ᱠᱚᱣᱟᱜ ᱵᱚᱱ ᱜᱩᱱ ᱠᱟᱜ ᱢᱟ᱾ 10 ᱫᱤᱭᱮ ᱵᱚᱱ ᱡᱩᱫᱤ ᱵᱚᱱ ᱜᱩᱱ ᱠᱟᱜᱼᱟ, ᱛᱟᱦᱞᱮ ᱱᱚᱣᱟ ᱦᱚᱸ ᱡᱩᱫᱤ 10 ᱫᱤᱭᱮ ᱵᱚᱱ ᱜᱩᱱᱟ, ᱱᱚᱣᱟ ᱦᱚᱸ ᱡᱩᱫᱤ 10 ᱫᱤᱭᱮ ᱵᱚᱱ ᱜᱩᱱᱟ, ᱟᱨ ᱱᱚᱣᱟ ᱦᱚᱸ ᱡᱩᱫᱤ 10 ᱫᱤᱭᱮ ᱵᱚᱱ ᱜᱩᱱᱟ, ᱛᱟᱦᱞᱮ ᱛᱤᱱᱟᱹᱜ ᱦᱩᱭᱩᱜ ᱠᱟᱱᱟ? 5 ᱫᱩᱜᱩᱱᱮ 10, 10 10 ᱠᱮᱱᱥᱮᱞᱚᱜᱼᱟ, 5 ᱫᱩᱜᱩᱱᱮ 10, ᱢᱟᱱᱮ ᱛᱤᱱᱟᱹᱜ ᱦᱩᱭᱩᱜᱼᱟ? 6 ᱫᱩᱜᱩᱱᱮ 12A ᱥᱚᱢᱟᱱ 13B ᱥᱚᱢᱟᱱ ᱦᱩᱭᱩᱜ ᱠᱟᱱᱟ 14C᱾ ᱱᱚᱰᱮ ᱠᱷᱚᱱᱟᱜ A, B, C ᱨᱮᱱᱟᱜ ᱚᱱᱩᱯᱟᱛ ᱵᱚᱱ ᱠᱚᱨᱟᱣ ᱢᱟ᱾ ᱟᱪᱪᱷᱟ, ᱱᱤᱱᱟᱹᱜ ᱜᱟᱱ ᱵᱩᱡᱷᱟᱹᱣ ᱧᱟᱢ ᱠᱟᱱᱟ ᱥᱮ ᱵᱟᱝ, ᱱᱟᱥᱮᱱᱟᱜ ᱞᱟᱹᱭ ᱢᱟᱵᱚᱱ ᱦᱟᱸᱜ᱾ ᱦᱮᱞᱳ᱾ ᱵᱩᱡᱷᱟᱹᱣ ᱠᱟᱱᱟ ᱜᱚᱝᱠᱮ᱾ ᱟᱪᱪᱷᱟ, 12A ᱥᱚᱢᱟᱱ 13B ᱥᱚᱢᱟᱱ 14C ᱦᱩᱭᱮᱱᱟ᱾ ᱛᱟᱦᱚᱞᱮ ᱱᱚᱰᱮ ᱠᱷᱚᱱᱟᱜ ᱚᱱᱩᱯᱟᱛ ᱵᱚᱱ ᱠᱚᱨᱟᱣ ᱢᱟ, ᱛᱤᱱᱟᱹᱜ ᱦᱩᱭᱩᱜᱼᱟ? A, B R C ᱨᱮᱱᱟᱜ ᱚᱱᱩᱯᱟᱛ᱾ 12A ᱥᱚᱢᱟᱱ 13B ᱥᱚᱢᱟᱱ 14C ᱡᱩᱫᱤ ᱦᱩᱭᱩᱜᱼᱟ, ᱛᱟᱦᱚᱞᱮ 12, 13 ᱟᱨ 14 ᱨᱮᱱᱟᱜ ᱞᱚᱥᱟᱜᱩ ᱵᱚᱱ ᱠᱚᱨᱟᱣ ᱢᱟ᱾ 12, 13 ᱟᱨ 14 ᱨᱮᱱᱟᱜ ᱞᱚᱥᱟᱜᱩ᱾ ᱱᱟᱥᱮᱱᱟᱜ ᱞᱟᱹᱴᱩᱜ ᱠᱟᱱᱟ ᱦᱚᱭᱛᱚ᱾ 6 ᱫᱩᱜᱩᱱᱮ 12, 13 ᱟᱨ 7᱾ ᱛᱟᱦᱚᱞᱮ ᱛᱤᱱᱟᱹᱜ ᱦᱩᱭᱩᱜ ᱠᱟᱱᱟ? 6 ᱫᱩᱜᱩᱱᱮ 12, ᱛᱟᱦᱚᱞᱮ 7 12 84 ᱜᱩᱱᱤᱛᱚ 13᱾ ᱟᱪᱪᱷᱟ, ᱠᱤᱝᱵᱟ ᱱᱚᱣᱟ ᱜᱮ ᱛᱟᱦᱮᱱ ᱦᱚᱪᱚᱜ ᱢᱟ, 12 ᱜᱩᱱᱤᱛᱚ 13 ᱜᱩᱱᱤᱛᱚ 7᱾ ᱛᱟᱦᱚᱞᱮ 12 ᱜᱩᱱᱤᱛᱚ 13 ᱜᱩᱱᱤᱛᱚ 7, ᱞᱚᱥᱟᱜᱩ ᱛᱤᱱᱟᱹᱜ ᱦᱩᱭ ᱦᱤᱡᱩᱜ ᱠᱟᱱᱟ? 12 ᱜᱩᱱᱤᱛᱚ 13 ᱜᱩᱱᱤᱛᱚ 7᱾ ᱛᱟᱦᱚᱞᱮ 12 ᱡᱮᱦᱮᱛᱩ ᱢᱮᱱᱟᱜ ᱟᱠᱟᱫᱟ, ᱛᱟᱦᱚᱞᱮ 12 ᱜᱩᱱᱤᱛᱚ 13 ᱜᱩᱱᱤᱛᱚ 7 ᱦᱩᱭᱩᱜ ᱠᱟᱱ ᱛᱟᱵᱚᱱᱟ ᱞᱚᱥᱟᱜᱩ᱾ ᱛᱟᱦᱚᱞᱮ ᱡᱮᱦᱮᱛᱩ ᱚᱞᱨᱮᱰᱤ ᱱᱚᱰᱮ 12 ᱢᱮᱱᱟᱜ ᱟᱠᱟᱫᱟ, ᱛᱟᱦᱚᱞᱮ ᱠᱷᱟᱱ ᱫᱚ ᱟᱨ ᱛᱤᱱᱟᱹᱜ ᱫᱤᱭᱮ ᱵᱚᱱ ᱜᱩᱱ ᱞᱮᱠᱷᱟᱱ ᱥᱚᱢᱟᱱ ᱥᱚᱢᱟᱱ ᱦᱩᱭᱩᱜᱼᱟ? ᱛᱟᱦᱚᱞᱮ 12 ᱡᱮᱦᱮᱛᱩ ᱢᱮᱱᱟᱜᱼᱟ, ᱛᱟᱦᱚᱞᱮ ᱵᱚᱱ 13 ᱜᱩᱱᱤᱛᱚ 7, ᱢᱟᱱᱮ A ᱥᱚᱢᱟᱱ ᱛᱤᱱᱟᱹᱜ ᱦᱩᱭᱩᱜᱼᱟ? 13 ᱜᱩᱱᱤᱛᱚ 7, ᱢᱟᱱᱮ 7 13 91᱾ ᱟᱪᱪᱷᱟ, B ᱨᱮᱱᱟᱜ ᱢᱟᱱ ᱛᱤᱱᱟᱹᱜ ᱦᱩᱭᱩᱜᱼᱟ? ᱛᱟᱦᱚᱞᱮ 13 ᱡᱮᱦᱮᱛᱩ ᱢᱮᱱᱟᱜ ᱟᱠᱟᱫᱟ, ᱛᱟᱦᱚᱞᱮ 13 ᱢᱮᱱᱟᱜ ᱟᱠᱟᱫᱟ ᱠᱷᱟᱱ ᱫᱚ ᱵᱟᱹᱠᱤ ᱡᱟᱦᱟᱸᱴᱟᱜ ᱥᱟᱨᱮᱡᱚᱜ ᱠᱟᱱᱟ ᱚᱱᱟ ᱛᱮᱵᱚᱱ ᱜᱩᱱ ᱠᱟᱜ ᱢᱟ ᱦᱟᱸᱜ᱾ ᱛᱟᱦᱚᱞᱮ 12 ᱜᱩᱱᱤᱛᱚ 7, ᱢᱟᱱᱮ 7 12 84᱾ ᱟᱪᱪᱷᱟ, ᱱᱚᱰᱮ ᱫᱚ ᱛᱤᱱᱟᱹᱜ ᱦᱩᱭᱩᱜᱼᱟ? 14, ᱢᱟᱱᱮ 7 ᱫᱩᱜᱩᱱᱮ 7, ᱟᱨ ᱱᱚᱰᱮ ᱠᱷᱚᱱᱟᱜ 12 ᱢᱮᱱᱟᱜ ᱟᱠᱟᱫᱟ, ᱛᱟᱦᱚᱞᱮ ᱱᱚᱰᱮ, ᱛᱟᱦᱚᱞᱮ 6 ᱜᱩᱱᱤᱛᱚ 2 ᱜᱩᱱᱤᱛᱚ 13 ᱜᱩᱱᱤᱛᱚ 7, ᱛᱟᱦᱞᱮ 7 ᱫᱩᱜᱩᱱᱮ 14, ᱢᱟᱱᱮ 7 ᱟᱨ 2 ᱱᱚᱣᱟ ᱵᱚᱱ ᱵᱟᱫ ᱠᱟᱜ ᱢᱟ, ᱛᱟᱦᱞᱮ 6 ᱤᱱᱴᱩ 13᱾ ᱛᱟᱦᱞᱮ 6 ᱤᱱᱴᱩ 13 ᱛᱤᱱᱟᱹᱜ ᱦᱩᱭᱩᱜ ᱠᱟᱱᱟ? 13, 78᱾ ᱛᱟᱦᱞᱮ ᱴᱳᱴᱟᱞ ᱛᱤᱱᱟᱹᱜ ᱦᱩᱭᱩᱜ ᱠᱟᱱᱟ? ᱴᱳᱴᱟᱞ ᱱᱚᱣᱟ ᱠᱚᱵᱚᱱ ᱡᱳᱜᱽ ᱠᱟᱜ ᱢᱟ, ᱡᱳᱜᱽ ᱞᱮᱠᱷᱟᱱ ᱛᱤᱱᱟᱹᱜ ᱦᱩᱭᱩᱜᱼᱟ? ᱧᱮᱞ ᱢᱟᱵᱚᱱ ᱦᱟᱸᱜ, 200, ᱛᱤᱱᱟᱹᱜ ᱦᱩᱭᱩᱜ ᱠᱟᱱᱟ? 253᱾ ᱟᱨ 253 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 25300᱾ ᱛᱟᱦᱞᱮ 1 ᱤᱭᱩᱱᱤᱴ ᱦᱩᱭᱩᱜ ᱛᱟᱵᱚᱱᱟ, 1 ᱤᱭᱩᱱᱤᱴ ᱦᱩᱭᱩᱜᱼᱟ 100 ᱴᱟᱠᱟ᱾ ᱛᱟᱦᱚᱞᱮ ᱪᱮᱫ ᱠᱷᱚᱡ ᱠᱟᱱᱟ? ᱡᱮ ᱢᱚᱫᱽᱫᱷᱚᱢ ᱯᱩᱛᱨᱚᱠᱮ ᱠᱚᱛᱚ ᱴᱟᱠᱟ ᱫᱤᱪᱪᱷᱮ? ᱛᱟᱦᱞᱮ ᱢᱚᱫᱽᱫᱷᱚᱢ ᱯᱩᱛᱨᱚ ᱦᱩᱭᱩᱜ ᱠᱟᱱᱟ 84 ᱴᱟᱠᱟ, 84 ᱤᱭᱩᱱᱤᱴ᱾ ᱛᱟᱦᱞᱮ 84 ᱤᱱᱴᱩ 100, ᱢᱟᱱᱮ 8400 ᱴᱟᱠᱟ ᱦᱩᱭᱩᱜᱼᱟ᱾ ᱵᱩᱡᱷᱟᱹᱣ ᱧᱟᱢ ᱠᱟᱱᱟ? ᱱᱟᱥᱮᱱᱟᱜ ᱡᱩᱫᱤ ᱚᱝᱠᱚᱴᱟ ᱫᱚ ᱞᱟᱹᱴᱩ ᱜᱮᱭᱟ᱾ ᱴᱷᱤᱠ ᱜᱮᱭᱟ, ᱛᱚᱵᱮ ᱠᱷᱟᱱ ᱛᱮᱦᱮᱧᱟᱜ ᱚᱝᱠᱚ ᱫᱚ ᱱᱚᱰᱮ ᱜᱮᱵᱚᱱ ᱢᱩᱪᱟᱹᱫᱟ᱾